ᱥᱤᱥᱤᱨ ᱡᱟᱞᱮ ᱥᱤᱨᱡᱚᱱᱤᱭᱟᱹᱣᱟᱜ ᱥᱤᱨᱡᱟᱹᱣ, ᱵᱤᱨ ᱵᱩᱨᱩ ᱫᱟᱨᱮ ᱱᱟᱹᱲᱤ ᱩᱡᱟᱹᱲᱚᱜ ᱠᱟᱱ, ᱟᱡᱚᱫᱤᱭᱟᱹ ᱵᱩᱨᱩ ᱨᱮ ᱥᱮᱸᱜᱮᱞ ᱡᱩᱞᱩᱜ ᱠᱟᱱ, ᱟᱵᱚᱨᱮᱱ ᱯᱚᱝ ᱯᱚᱝᱲᱟ ᱠᱚᱣᱟᱜ ᱪᱮᱫ ᱢᱩᱦᱤᱢ ᱦᱩᱭ ᱟᱠᱟᱱ? ᱪᱮᱫᱟᱜ ᱟᱵᱚᱣᱟᱜ ᱞᱟᱭ ᱞᱟᱠᱪᱟᱨ ᱟᱫ ᱪᱟᱵᱟᱜ ᱠᱟᱱᱟ? ᱪᱮᱫᱟᱜ ᱟᱵᱚᱣᱟᱜ ᱦᱟᱴ ᱯᱟᱛᱟ ᱚᱠᱟ ᱴᱷᱟᱶ ᱨᱮᱵᱚᱱ ᱥᱮᱴᱮᱨ ᱟᱠᱟᱫᱟ? ᱪᱮᱫᱟᱜ ᱛᱮᱦᱮᱧ ᱟᱵᱚ ᱥᱟᱱᱛᱟᱲ ᱡᱟᱹᱛ ᱨᱮᱱ MA BA ᱰᱤᱜᱽᱨᱤᱭᱟᱱ ᱯᱟᱹᱴᱷᱩᱣᱟᱹ ᱛᱟᱦᱮᱱ ᱛᱮ ᱪᱟᱹᱠᱨᱤ ᱵᱟᱝ ᱠᱚ ᱧᱟᱢ ᱮᱫᱟ? ᱪᱮᱫᱟᱜ ᱛᱮᱦᱮᱧ ᱟᱵᱚ ᱥᱟᱱᱛᱟᱲ ᱡᱟᱹᱛ ᱨᱮᱱ ᱛᱤᱨᱞᱟᱹ ᱦᱚᱯᱚᱱᱟᱜ ᱥᱮᱪᱮᱫ ᱥᱤᱠᱷᱱᱟᱹᱛ ᱞᱟᱵᱩᱲᱚᱜ ᱠᱟᱱᱟ? ᱪᱮᱫᱟᱜ ᱛᱮᱦᱮᱧ ᱟᱵᱚ ᱥᱟᱱᱛᱟᱲ ᱡᱟᱹᱛᱤ ᱨᱮᱱ ᱛᱤᱨᱞᱟᱹ ᱦᱚᱯᱚᱱᱟᱜ ᱥᱟᱹᱲᱤ ᱟᱧᱪᱟᱨ ᱰᱟᱦᱟᱨ ᱫᱷᱩᱲᱤ ᱨᱮ ᱞᱩᱥᱩ ᱯᱩᱸᱰᱩᱜ ᱠᱟᱱᱟ? ᱱᱚᱜᱼᱚᱭ ᱱᱚᱝᱠᱟᱱᱟᱜ ᱟᱭᱢᱟ ᱠᱩᱠᱞᱤ ᱨᱮᱱᱟᱜ ᱛᱮᱞᱟ ᱟᱛᱮᱫ ᱜᱮ ᱩᱪᱷᱟᱹᱱ ᱥᱟᱹᱨᱤᱭᱮᱱᱟ ᱱᱚᱣᱟ ᱪᱟᱸᱫᱚᱠᱤᱭᱟᱹ ᱥᱟᱶᱦᱮᱫ ᱥᱟᱠᱟᱢ ᱢᱟᱨᱥᱟᱞ ᱰᱟᱦᱟᱨ ᱯᱚᱛᱨᱤᱠᱟ᱾ ᱜᱚᱱᱚᱝ 20 ᱴᱟᱠᱟ, 20 ᱴᱟᱠᱟ, 20 ᱴᱟᱠᱟ, 20 ᱴᱟᱠᱟ, 20 ᱴᱟᱠᱟ ᱛᱮᱜᱮ ᱧᱟᱢᱚᱜ ᱠᱟᱱᱟ ᱱᱚᱣᱟ ᱢᱟᱨᱥᱟᱞ ᱰᱟᱦᱟᱨ ᱯᱚᱛᱨᱤᱠᱟ᱾ ᱦᱟᱛᱟᱣ ᱛᱟᱵᱚᱱ ᱯᱮ, ᱤᱫᱤ ᱛᱟᱵᱚᱱ ᱯᱮ, ᱯᱟᱲᱦᱟᱣ ᱛᱟᱵᱚᱱ ᱯᱮ᱾ ᱱᱚᱣᱟ ᱢᱟᱨᱥᱟᱞ ᱰᱟᱦᱟᱨ ᱯᱚᱛᱨᱤᱠᱟ ᱫᱚ ᱟᱢᱟᱜ ᱜᱚᱨᱚᱵ ᱠᱟᱱᱟ, ᱟᱢᱟᱜ ᱡᱟᱹᱛᱤ ᱨᱮᱭᱟᱜ ᱢᱟᱨᱥᱟᱞ ᱵᱟᱹᱛᱤ ᱠᱟᱱᱟ᱾ ᱚᱱᱟᱛᱤᱧ ᱢᱮᱱᱫᱟ, ᱫᱟᱭᱟ ᱠᱟᱛᱮ ᱜᱚ, ᱵᱟᱵᱟ, ᱫᱟᱹᱭ, ᱫᱟᱫᱟ, ᱦᱟᱛᱟᱣ ᱛᱟᱵᱚᱱ ᱯᱮ, ᱤᱫᱤ ᱛᱟᱵᱚᱱ ᱯᱮ, ᱯᱟᱲᱦᱟᱣ ᱛᱟᱵᱚᱱ ᱯᱮ᱾ ᱱᱚᱣᱟ ᱢᱟᱨᱥᱟᱞ ᱰᱟᱦᱟᱨ ᱯᱚᱛᱨᱤᱠᱟ ᱨᱮᱫᱚ ᱟᱢᱟᱜ ᱡᱟᱹᱛᱤ ᱨᱮᱱᱟᱜ ᱱᱟᱯᱟᱭ ᱱᱟᱯᱟᱭ, ᱫᱟᱢᱟᱱ ᱫᱟᱢᱟᱱ ᱠᱟᱛᱷᱟ ᱠᱚ ᱯᱩᱥᱴᱟᱹ ᱯᱩᱥᱴᱤ ᱚᱞ ᱢᱮᱱᱟᱜ ᱟᱠᱟᱫᱟ᱾ ᱟᱢᱟᱜ ᱡᱤᱭᱚᱱ ᱨᱮ ᱪᱮᱫ ᱮᱢ ᱪᱤᱠᱟᱹ ᱞᱮᱠᱷᱟᱱ ᱟᱢᱟᱜ ᱡᱤᱭᱚᱱ ᱰᱟᱦᱟᱨ ᱱᱟᱯᱟᱭᱚᱜᱼᱟ, ᱱᱚᱝᱠᱟᱱᱟᱜ ᱠᱟᱛᱷᱟ ᱠᱚᱦᱚᱸ ᱚᱞ ᱢᱮᱱᱟᱜ ᱟᱠᱟᱫᱟ᱾ ᱟᱢᱟᱜ ᱡᱤᱭᱚᱱ ᱨᱮ ᱪᱮᱫ ᱮᱢ ᱪᱤᱠᱟᱹ ᱞᱮᱠᱷᱟᱱ ᱟᱢᱟᱜ ᱡᱤᱭᱚᱱ ᱰᱟᱦᱟᱨ ᱱᱟᱯᱟᱭᱚᱜᱼᱟ, ᱱᱚᱝᱠᱟᱱᱟᱜ ᱫᱤᱥ ᱦᱩᱫᱤᱥ ᱠᱟᱛᱷᱟ ᱦᱚᱸ ᱚᱞ ᱢᱮᱱᱟᱜ ᱟᱠᱟᱫᱟ᱾ 20 ᱴᱟᱠᱟ, 20 ᱴᱟᱠᱟ, 20 ᱴᱟᱠᱟ᱾ ᱫᱩᱴᱤᱭᱟ, ᱱᱩᱱᱟᱹᱜ ᱤᱧ ᱪᱮᱪᱟᱣᱱᱟ, ᱪᱮᱪᱟᱣ ᱪᱮᱪᱟᱣ ᱛᱮ ᱱᱟᱹᱰᱨᱤ ᱠᱚ ᱥᱟᱱᱟᱢ ᱨᱚᱦᱚᱲ ᱪᱟᱵᱟᱭᱮᱱ ᱛᱤᱧᱟ᱾ ᱚᱠᱚᱭ ᱦᱚᱸ ᱵᱟᱠᱚ ᱦᱮᱡ ᱞᱮᱱ ᱫᱚ, ᱟᱨ ᱚᱠᱚᱭ ᱦᱚᱸ ᱵᱟᱠᱚ ᱦᱟᱛᱟᱣ ᱞᱮᱫ ᱫᱚ᱾ ᱫᱩᱴ ᱨᱮ, ᱚᱠᱚᱭ ᱪᱮᱫ ᱮᱢ ᱢᱮᱛᱟ ᱠᱚᱣᱟ? ᱫᱤᱠᱩ ᱛᱮᱱᱟᱜ ᱯᱚᱛᱨᱤᱠᱟ ᱠᱷᱟᱱ ᱛᱤᱥ ᱥᱮᱫᱟᱭ ᱨᱮ ᱟᱠᱷᱨᱤᱧ ᱪᱟᱵᱟ ᱠᱚᱜ ᱛᱤᱧᱟ᱾ ᱟᱨ ᱟᱯᱱᱟᱨᱟᱜ ᱯᱚᱛᱨᱤᱠᱟ, ᱱᱤᱡᱮᱨᱟᱜ ᱯᱚᱛᱨᱤᱠᱟ, ᱥᱟᱱᱛᱟᱲᱟᱜ ᱯᱚᱛᱨᱤᱠᱟ ᱢᱩ ᱛᱮᱦᱚᱸ ᱵᱟᱠᱚ ᱵᱤᱸᱰᱩᱭᱟᱜ ᱠᱟᱱ ᱛᱤᱧᱟ᱾ ᱟᱨ ᱫᱤᱠᱩ ᱯᱚᱛᱨᱤᱠᱟ ᱚᱴᱟᱜ ᱚᱨᱣᱟᱞ ᱟᱛᱮ ᱰᱷᱟᱞ ᱰᱷᱟᱞ ᱠᱟᱛᱮ ᱯᱚᱱᱰᱤᱛ ᱠᱚ ᱩᱫᱩᱜᱚᱜᱼᱟ᱾ ᱚᱠᱚᱭ ᱪᱮᱫ ᱢᱮᱛᱟ ᱠᱚᱣᱟ? ᱦᱟᱯᱮ ᱟᱨ ᱠᱟᱹᱴᱤᱡ ᱱᱚᱛᱮ ᱨᱤᱧ ᱧᱮᱞ ᱞᱮᱠᱚ ᱜᱮ᱾ ᱟᱪᱪᱷᱟ ᱜᱚᱢᱠᱮ, 20 ᱴᱟᱠᱟ ᱛᱚ? ᱚ, ᱦᱳᱭ ᱜᱚᱢᱠᱮ᱾ ᱫᱮᱱ ᱥᱮ ᱢᱤᱫᱴᱟᱝ ᱤᱢᱟᱹᱧ ᱢᱮ᱾ ᱟᱪᱪᱷᱟ, ᱱᱮ ᱥᱟᱵ ᱢᱮ᱾ ᱟᱪᱪᱷᱟ ᱜᱚᱢᱠᱮ, ᱠᱟᱹᱣᱰᱤ ᱫᱚ ᱫᱮᱱ᱾ ᱟᱪᱪᱷᱟ, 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 ᱥᱟᱵ᱾ ᱟᱪᱪᱷᱟ ᱜᱚᱢᱠᱮ, ᱱᱚᱣᱟ ᱛᱚ ᱟᱢᱟᱜ 11 ᱩᱪᱷᱟᱹᱱ᱾ ᱦᱳᱭ ᱜᱚᱢᱠᱮ᱾ ᱢᱮᱱᱠᱷᱟᱱ ᱱᱤᱭᱟᱹ ᱛᱟᱭᱚᱢ ᱫᱟᱨᱟᱢ 12 ᱩᱪᱷᱟᱹᱱ ᱧᱟᱢᱚᱜᱼᱟ ᱛᱚ? ᱪᱮᱫᱟᱜ ᱵᱟᱝ ᱜᱚᱢᱠᱮ? ᱟᱢ ᱫᱚ ᱛᱩᱱᱠᱷᱤ ᱛᱚᱞᱟᱥ ᱨᱮ ᱛᱟᱦᱮᱱ ᱢᱮᱥᱮ᱾ ᱦᱮᱸ᱾ ᱡᱚᱛᱷᱟᱛ ᱴᱷᱟᱶ ᱨᱮ, ᱡᱚᱛᱷᱟᱛ ᱚᱠᱛᱚ ᱨᱮ ᱮᱠᱫᱚᱢ ᱟᱢᱮᱢ ᱧᱟᱢᱟ ᱟᱨᱠᱤ᱾ ᱟᱥᱚᱞᱮ ᱜᱚᱢᱠᱮ, ᱟᱢᱟᱜ ᱱᱚᱣᱟ ᱢᱟᱨᱥᱟᱞ ᱰᱟᱦᱟᱨ ᱯᱚᱛᱨᱤᱠᱟ ᱨᱮᱱᱟᱜ ᱡᱚᱛᱚ ᱦᱟᱹᱴᱤᱧ ᱜᱮ ᱩᱴᱤ ᱩᱴᱤᱧ ᱯᱟᱲᱦᱟᱣ ᱟᱠᱟᱫᱟ᱾ ᱟᱨ ᱠᱟᱛᱷᱟ ᱦᱩᱭᱩᱜ ᱠᱟᱱᱟ ᱜᱚᱢᱠᱮ, ᱟᱢᱟᱜ ᱛᱤ ᱠᱷᱚᱱ ᱜᱮ ᱵᱟᱹᱲᱛᱤ ᱛᱮᱠᱷᱟᱨᱤᱧ ᱠᱤᱨᱤᱧ ᱟᱠᱟᱫᱼᱟ᱾ ᱟᱪᱪᱷᱟ, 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 ᱟᱪᱪᱷᱟ᱾ ᱟᱢᱟᱜ ᱱᱚᱣᱟ ᱢᱟᱨᱥᱟᱞ ᱰᱟᱦᱟᱨ ᱯᱚᱛᱨᱤᱠᱟ, ᱦᱮᱸ, ᱯᱟᱲᱦᱟᱣ ᱯᱟᱲᱦᱟᱣ ᱛᱮ, ᱦᱮᱸ, ᱯᱟᱲᱦᱟᱣ ᱯᱟᱲᱦᱟᱣ ᱛᱮ, ᱦᱮᱸ, ᱱᱚᱣᱟ ᱦᱚᱲᱢᱚ ᱡᱤᱣᱤ ᱨᱮ ᱜᱚᱢᱠᱮ, ᱦᱮᱸ, ᱚᱠᱟ ᱴᱷᱮᱱ ᱪᱚ ᱢᱤᱫᱴᱟᱝ ᱟᱹᱰᱤ ᱢᱟᱨᱟᱝ ᱫᱟᱣ ᱮ ᱧᱟᱢ ᱟᱠᱟᱫᱟ᱾ ᱚ᱾ ᱚᱱᱟᱛᱮ ᱜᱚᱢᱠᱮ, ᱦᱮᱸ, ᱟᱢᱟᱜ ᱥᱟᱱᱟᱢ ᱞᱮᱠᱟᱱᱟᱜ ᱤᱧ ᱵᱟᱲᱟᱭᱟ᱾ ᱟᱪᱪᱷᱟ᱾ ᱡᱮᱢᱚᱱ ᱟᱢᱨᱮᱱ ᱵᱟᱵᱟ ᱛᱟᱠᱚ ᱠᱚ ᱛᱤᱱᱟᱹᱜ ᱵᱚᱭᱦᱟᱜᱼᱟ, ᱦᱮᱸ, ᱟᱯᱮ ᱯᱮ ᱛᱤᱱᱟᱹᱜ ᱵᱚᱭᱦᱟᱜᱼᱟ, ᱦᱮᱸ, ᱟᱢᱟᱜ ᱱᱟᱹᱭᱦᱟᱹᱨ ᱚᱠᱟᱨᱮ, ᱦᱮᱸ, ᱟᱢᱟᱜ ᱫᱟᱹᱭ ᱛᱮᱧᱟᱝ ᱚᱲᱟᱜ ᱚᱠᱟᱨᱮ, ᱦᱮᱸ, ᱟᱢᱟᱜ ᱦᱟᱛᱚᱢ ᱠᱩᱢᱟᱹᱝ ᱚᱲᱟᱜ ᱚᱠᱟᱨᱮ᱾ ᱟᱪᱪᱷᱟ᱾ ᱜᱚᱢᱠᱮ, ᱢᱟᱱᱮ ᱥᱟᱱᱟᱢᱟᱜ ᱜᱤᱧ ᱵᱟᱲᱟᱭ ᱟᱠᱟᱫ ᱛᱟᱢᱟ᱾ ᱵᱟᱦ, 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 ᱟᱹᱰᱤ ᱱᱟᱯᱟᱭ, ᱟᱹᱰᱤ ᱱᱟᱯᱟᱭ᱾ ᱠᱷᱟᱹᱞᱤ ᱤᱱᱟᱹ ᱥᱩᱢᱩᱝ ᱫᱚ ᱵᱟᱝ ᱜᱚᱢᱠᱮ᱾ ᱦᱮᱸ᱾ ᱤᱧ ᱡᱚᱠᱷᱚᱱ ᱢᱩᱦᱤᱢ ᱚᱠᱛᱚ ᱨᱤᱧ ᱯᱟᱲᱟᱣ ᱞᱮᱱᱟ, ᱟᱪᱪᱷᱟ, ᱩᱱ ᱚᱠᱛᱚ ᱟᱢᱟᱜ ᱯᱮᱲᱟ ᱚᱲᱟᱜ ᱥᱮᱱ ᱠᱟᱛᱮᱫ, ᱦᱮᱸ, ᱟᱢ ᱫᱚᱢᱮᱧ ᱩᱯᱨᱩᱢ ᱢᱮᱭᱟ᱾ ᱱᱚᱣᱟ ᱞᱟᱹᱭ ᱠᱟᱛᱮᱫ ᱟᱢᱟᱜ ᱯᱮᱲᱟ ᱚᱲᱟᱜ ᱨᱮ ᱢᱤᱫ ᱧᱤᱫᱟᱹ ᱛᱟᱭ ᱵᱟᱥᱟ ᱠᱟᱛᱮᱧ ᱦᱮᱡ ᱟᱠᱟᱱᱟ ᱜᱚᱢᱠᱮ᱾ ᱩᱱᱟᱹᱜ ᱦᱟᱹᱵᱤᱡ? ᱦᱳᱭ ᱜᱚᱢᱠᱮ᱾ ᱟᱹᱰᱤ ᱱᱟᱯᱟᱭ, ᱟᱹᱰᱤ ᱱᱟᱯᱟᱭ, ᱟᱹᱰᱤ ᱱᱟᱯᱟᱭ᱾ ᱚᱱᱮ ᱠᱟᱛᱷᱟ ᱨᱮ ᱵᱟᱠᱚ ᱢᱮᱱ ᱟᱠᱟᱫᱟ ᱜᱚᱢᱠᱮ, ᱦᱮᱸ, ᱥᱤᱵᱤᱞ ᱧᱟᱢᱛᱮ ᱫᱟᱨᱮ ᱵᱤᱞᱤᱢ ᱡᱚᱢᱟ᱾ ᱦᱮᱸ᱾ ᱟᱢ ᱫᱚ ᱠᱤ ᱱᱟᱥᱮ ᱦᱚᱸ ᱵᱟᱝ ᱛᱩᱱᱠᱷᱤ ᱛᱚᱞᱟᱥ ᱥᱟᱱᱟᱭᱮᱫ ᱢᱮᱭᱟ? ᱦᱮᱸ᱾ ᱪᱮᱫ ᱞᱮᱠᱟ ᱱᱟᱥᱟ ᱨᱮ ᱦᱩᱭᱩᱜᱼᱟ, ᱚᱠᱟ ᱞᱮᱠᱟ ᱧᱮᱞᱚᱜᱼᱟ, ᱪᱮᱫ ᱞᱮᱠᱟ ᱵᱤᱞᱤᱜᱼᱟ, ᱚᱱᱟᱛᱤᱧ ᱢᱮᱱᱮᱫ ᱛᱟᱦᱮᱸ ᱠᱟᱱᱟ᱾ ᱟᱪᱪᱷᱟ, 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 ᱟᱪᱪᱷᱟ᱾ ᱟᱪᱪᱷᱟ ᱜᱚᱢᱠᱮ, ᱱᱚᱣᱟ ᱰᱟᱦᱟᱨ ᱛᱮ ᱛᱮᱦᱮᱧ ᱫᱚ ᱜᱟᱹᱰᱤ ᱠᱚᱫᱚ ᱵᱟᱝ ᱧᱮᱞᱚᱜ ᱠᱟᱱ ᱫᱚ? ᱦᱤᱡᱩᱜ ᱥᱮᱱᱚᱜ ᱠᱟᱱᱟ ᱥᱮ ᱵᱟᱝᱟ? ᱵᱟᱝᱟ ᱜᱚᱢᱠᱮ᱾ ᱦᱮᱸ? ᱛᱮᱦᱮᱧ ᱫᱚ ᱱᱚᱣᱟ ᱰᱟᱦᱟᱨ ᱫᱚ ᱜᱟᱹᱰᱤ ᱠᱚᱫᱚ ᱵᱟᱝ ᱦᱮᱡ ᱥᱮᱱᱚᱜ ᱠᱟᱱᱟ᱾ ᱪᱮᱫᱟᱜ ᱥᱮ ᱚᱱᱟ ᱨᱟᱱᱤᱵᱟᱸᱫᱷ, ᱚᱱᱟ ᱪᱚᱠ ᱵᱟᱡᱟᱨ ᱨᱮ, ᱦᱮᱸ, ᱦᱮᱸ, ᱚᱸᱰᱮ ᱠᱚ ᱫᱚᱢᱮ ᱠᱚ ᱛᱟᱯᱟᱢ ᱟᱠᱟᱱ ᱫᱚ᱾ ᱚ, ᱛᱟᱯᱟᱢ? ᱚᱠᱚᱭ ᱠᱚ ᱛᱟᱯᱟᱢ ᱫᱟ ᱜᱚᱢᱠᱮ? ᱪᱮᱫᱟᱜ ᱵᱟᱝ ᱜᱚᱢᱠᱮ, ᱩᱱᱠᱩ ᱨᱟᱜᱽᱫᱩ ᱫᱟᱫᱟ ᱨᱮᱱ ᱫᱚᱞ, ᱦᱮᱸ, ᱟᱨ ᱠᱟᱱᱪᱩ ᱢᱟᱢᱟ ᱨᱮᱱ ᱫᱚᱞ᱾ ᱦᱮᱸ᱾ ᱟᱫᱚ ᱫᱚᱞᱮ ᱵᱚᱞᱮ ᱠᱚ ᱧᱟᱯᱟᱢ ᱱᱟ᱾ ᱟᱫᱚ ᱚᱠᱟ ᱞᱮᱠᱟ ᱠᱟᱛᱮ ᱫᱚ ᱫᱚᱢᱮ ᱠᱚ ᱛᱟᱯᱟᱢ ᱮᱱᱟ᱾ ᱟᱫᱚ ᱚᱱᱟ ᱦᱚᱛᱮᱡ ᱛᱮ ᱛᱮᱦᱮᱧ ᱫᱚ ᱱᱚᱣᱟ ᱰᱟᱦᱟᱨ ᱛᱮ ᱜᱟᱹᱰᱤ ᱠᱚᱫᱚ ᱟᱫᱚ ᱵᱟᱝ ᱦᱮᱡ ᱥᱮᱱᱚᱜ ᱠᱟᱱᱟ᱾ ᱟᱫᱚ ᱚᱱᱟ ᱡᱟᱦᱟᱸ ᱠᱚ ᱢᱮᱛᱟᱜ ᱠᱟᱱᱟ, ᱚᱱᱟ ᱫᱷᱟᱨᱮ ᱨᱮᱱᱟᱜ ᱢᱤᱫᱴᱟᱝ ᱟᱨ ᱢᱤᱫᱴᱟᱝ ᱢᱳᱲ ᱵᱟᱹᱱᱩᱜᱼᱟ? ᱦᱮᱸ, ᱦᱮᱸ, ᱦᱮᱸ᱾ ᱵᱟᱲᱟᱭ ᱵᱮᱱ ᱛᱚ? ᱦᱮᱸ᱾ ᱚᱱᱟᱴᱟᱜ ᱢᱳᱲ ᱨᱮ, ᱦᱮᱸ᱾ ᱟᱫᱚ ᱡᱚᱛᱚ ᱠᱚᱛᱮ ᱦᱮᱡ ᱠᱟᱛᱮ ᱟᱫᱚ ᱰᱟᱦᱟᱨ ᱠᱚ ᱮᱥᱮᱫ ᱟᱠᱟᱫ ᱫᱚ᱾ ᱟᱨ ᱱᱩᱠᱩ ᱢᱟᱹᱱᱢᱤ ᱜᱚᱢᱠᱮ, ᱦᱮᱸ᱾ ᱪᱮᱫ ᱮᱢ ᱢᱮᱛᱟ ᱠᱚᱣᱟ? ᱫᱚᱞᱟᱜ ᱟᱠᱚ, ᱫᱩᱞᱤᱜ ᱟᱠᱚ, ᱛᱟᱯᱟᱢᱚᱜᱼᱟ ᱠᱚ, ᱜᱚᱯᱚᱡᱚᱜᱼᱟ ᱠᱚ᱾ ᱟᱨ ᱦᱟᱞᱟ ᱠᱷᱟᱱ ᱠᱚ ᱦᱟᱛᱟᱣᱟ ᱜᱚᱢᱠᱮ, ᱱᱚᱣᱟ ᱰᱟᱦᱟᱨ ᱪᱮᱛᱟᱱ ᱨᱮ᱾ ᱪᱮᱫᱟᱜ ᱵᱟᱝ ᱜᱚᱢᱠᱮ? ᱱᱚᱣᱟ ᱰᱟᱦᱟᱨ ᱮᱥᱮᱫ ᱦᱚᱸ ᱢᱤᱫᱴᱮᱱ ᱦᱚᱨᱟ ᱠᱟᱱᱟ᱾ ᱦᱚᱨᱟ ᱠᱟᱱᱟ᱾ ᱱᱚᱣᱟ ᱜᱚᱱᱚᱛᱚᱱᱛᱨᱚ ᱵᱷᱟᱨᱚᱛ ᱫᱤᱥᱚᱢ ᱨᱮ ᱱᱚᱣᱟ ᱰᱟᱦᱟᱨ ᱮᱥᱮᱫ ᱛᱟᱞᱟᱛᱮ ᱟᱵᱚ ᱥᱟᱱᱛᱟᱲ ᱡᱟᱹᱛᱤᱭᱟᱜ ᱥᱮ ᱮᱴᱟᱜ ᱮᱴᱟᱜ ᱡᱟᱹᱛᱤ ᱠᱚᱦᱚᱸ ᱛᱤᱱᱟᱹᱜ ᱫᱟᱢᱟᱱ ᱫᱟᱢᱟᱱ ᱱᱟᱯᱟᱭ ᱱᱟᱯᱟᱭ ᱟᱵᱚ ᱟᱹᱭᱫᱟᱹᱨᱤ ᱵᱚᱱ ᱧᱟᱢ ᱟᱠᱟᱫᱟ᱾ ᱥᱟᱹᱨᱤᱜᱮ ᱜᱚᱢᱠᱮ, ᱟᱹᱰᱤ ᱡᱚᱛᱷᱟᱛ ᱠᱟᱛᱷᱟ ᱵᱮᱱ ᱞᱟᱹᱭ ᱠᱮᱫᱟ᱾ ᱱᱚᱣᱟ ᱜᱚᱱᱚᱛᱚᱱᱛᱨᱚ ᱵᱷᱟᱨᱚᱛ ᱫᱤᱥᱚᱢ ᱨᱮ ᱱᱚᱣᱟ ᱰᱟᱦᱟᱨ ᱮᱥᱮᱫ ᱛᱟᱞᱟᱛᱮ ᱟᱵᱚᱣᱟᱜ ᱯᱟᱹᱨᱥᱤ ᱥᱚᱝᱵᱤᱫᱷᱟᱱ ᱨᱮ ᱚᱥᱴᱚᱢ ᱛᱚᱯᱚᱥᱤᱞᱤ ᱨᱮᱵᱚᱱ ᱥᱮᱞᱮᱫ ᱫᱟᱲᱮ ᱠᱟᱫᱟ ᱜᱚᱢᱠᱮ᱾ ᱳ ᱜᱚᱢᱠᱮ, ᱦᱳᱭ, ᱦᱳᱭ, ᱦᱳᱭ᱾ ᱢᱮᱱᱠᱷᱟᱱ ᱮᱱᱛᱮ ᱨᱮᱦᱚᱸ ᱠᱟᱹᱴᱤᱡ ᱢᱩᱥᱠᱤᱞ ᱨᱤᱧ ᱯᱟᱲᱟᱜ ᱠᱟᱱᱟ ᱜᱚᱢᱠᱮ᱾ ᱢᱩᱥᱠᱤᱞ? ᱦᱳᱭ᱾ ᱟᱨᱮ ᱜᱚᱢᱠᱮ, ᱢᱩᱥᱠᱤᱞ ᱨᱮᱱᱟᱜ ᱫᱚ ᱪᱮᱫ ᱦᱚᱸ ᱵᱟᱝ ᱠᱟᱱᱟ᱾ ᱟᱨᱮ, ᱚᱲᱟᱜ ᱜᱮ ᱥᱮ ᱵᱟᱢ ᱥᱮᱱ ᱫᱟᱲᱮᱭᱟᱜᱼᱟ᱾ ᱦᱮᱸ᱾ ᱢᱮᱱᱠᱷᱟᱱ ᱯᱟᱛᱟ ᱧᱮᱞ ᱫᱚ ᱜᱟᱱᱚᱜ ᱜᱮᱭᱟ ᱥᱮ? ᱯᱟᱛᱟ? ᱢᱮᱱᱠᱷᱟᱱ ᱛᱮᱦᱮᱧ ᱫᱚ ᱟᱨ ᱚᱠᱟᱨᱮ ᱯᱟᱛᱟ ᱜᱚᱢᱠᱮ? ᱪᱮᱫᱟᱜ ᱵᱟᱝ ᱜᱚᱢᱠᱮ, ᱛᱮᱦᱮᱧ ᱜᱮᱛᱚ ᱚᱱᱟ ᱠᱚᱨᱚᱢ ᱵᱮᱲᱟ ᱨᱮᱱᱟᱜ ᱯᱟᱛᱟ ᱫᱚ᱾ ᱳ, ᱟᱪᱪᱷᱟ, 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 ᱛᱮᱦᱮᱧ ᱜᱮ ᱛᱟᱦᱞᱮ ᱚᱱᱟ ᱠᱚᱨᱚᱢ ᱵᱮᱲᱟ ᱯᱟᱛᱟ ᱫᱚ, ᱵᱟᱝ? ᱦᱳᱭ, ᱦᱳᱭ, ᱦᱳᱭ᱾ ᱟᱨ ᱯᱟᱛᱟ ᱨᱮᱱᱟᱜ ᱠᱟᱛᱷᱟ ᱵᱮᱱ ᱞᱟᱹᱭ ᱠᱮᱫᱟ ᱜᱚᱢᱠᱮ, ᱡᱟᱦᱟᱸ ᱯᱟᱛᱟ ᱟᱵᱚᱨᱮᱱ ᱯᱩᱨᱩᱫᱷᱩᱞ ᱠᱚ, ᱦᱮᱸ, ᱢᱟᱹᱱᱢᱤᱭᱟᱜ ᱥᱩᱠ ᱫᱩᱠ ᱦᱟᱹᱴᱤᱧ, ᱦᱮᱸ, ᱞᱟᱹᱭ ᱞᱟᱠᱪᱟᱨ ᱵᱟᱧᱪᱟᱣ ᱞᱟᱹᱜᱤᱫ ᱛᱮ, ᱦᱮᱸ, ᱵᱚᱸᱜᱟ ᱯᱟᱛᱟ ᱧᱩᱛᱩᱢ ᱛᱮᱠᱚ ᱥᱤᱨᱡᱟᱹᱣ ᱞᱮᱫᱟ᱾ ᱢᱮᱱᱠᱷᱟᱱ ᱱᱟᱦᱟᱜ ᱨᱮᱱ ᱢᱟᱹᱭ ᱵᱟᱹᱵᱩ ᱛᱟᱠᱚ ᱧᱮᱞ ᱠᱚᱵᱮᱱ, ᱛᱮᱦᱮᱧ ᱚᱱᱟ ᱚᱠᱟ ᱴᱷᱟᱶ ᱨᱮᱠᱚ ᱤᱫᱤ ᱟᱠᱟᱫᱟ᱾ ᱦᱮᱸ᱾ ᱚᱱᱟᱛᱮ ᱜᱚᱢᱠᱮ, ᱯᱟᱛᱟ ᱴᱟᱺᱰᱤ ᱥᱮᱫ ᱦᱚᱸ ᱢᱚᱱᱮ ᱫᱚ ᱫᱚᱢᱮ ᱫᱚ ᱵᱟᱝ ᱜᱚᱦᱚᱲᱚᱜ ᱠᱟᱱ ᱛᱟᱹᱞᱤᱧᱟ᱾ ᱧᱮᱞ ᱵᱮᱱ ᱜᱚᱢᱠᱮ, ᱱᱚᱣᱟ ᱫᱚ ᱚᱠᱟ ᱴᱷᱮᱱ ᱪᱚᱝ ᱦᱤᱲᱤᱡ ᱦᱩᱭᱩᱜ ᱠᱟᱱ ᱛᱟᱵᱮᱱᱟ᱾ ᱦᱤᱲᱤᱡ? ᱦᱮᱸ, ᱧᱮᱞ ᱵᱮᱱ, ᱯᱟᱛᱟ ᱦᱚᱸ ᱟᱵᱚᱣᱟᱜ ᱜᱮ᱾ ᱟᱵᱚᱣᱟᱜ᱾ ᱟᱨ ᱢᱟᱹᱭ ᱵᱟᱹᱵᱩ ᱛᱟᱠᱚ ᱦᱚᱸ ᱟᱵᱚᱨᱮᱱ ᱜᱮ᱾ ᱟᱵᱚᱨᱮᱱ ᱜᱮ᱾ ᱟᱫᱚ ᱯᱟᱛᱟ ᱴᱟᱺᱰᱤ ᱨᱮ ᱰᱟᱵᱩᱝ ᱫᱟᱠᱚ, ᱪᱷᱟᱯᱚᱞ ᱫᱟᱠᱚ, ᱟᱲᱛᱤ ᱵᱟᱲᱛᱤ ᱠᱚ ᱟᱹᱲᱤᱥ ᱵᱟᱹᱲᱤᱥ ᱫᱟ, ᱱᱚᱣᱟ ᱠᱟᱛᱷᱟ ᱵᱮᱱ ᱞᱟᱹᱭ ᱫᱟ ᱛᱚ? ᱦᱳᱭ, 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 ᱦᱳᱭ᱾ ᱟᱫᱚᱞᱤᱧ ᱢᱮᱱᱮᱫ ᱛᱟᱦᱮᱱᱟ, ᱞᱟᱹᱭ ᱵᱩᱡᱽ ᱠᱟᱛᱮ, ᱥᱩᱫᱷᱨᱟᱹᱣ ᱥᱟᱢᱴᱟᱣ ᱠᱟᱛᱮ, ᱠᱟᱹᱴᱤᱡ ᱵᱟᱜᱟᱣ ᱞᱮᱠᱚ ᱠᱷᱟᱱ ᱵᱟᱝ ᱜᱟᱱ ᱠᱚᱜ ᱛᱮ? ᱥᱟᱹᱨᱤ ᱜᱮ ᱜᱚᱢᱠᱮ᱾ ᱦᱮᱸ? ᱟᱹᱰᱤ ᱡᱚᱛᱷᱟᱛ ᱠᱟᱛᱷᱟ ᱜᱮᱵᱮᱱ ᱞᱟᱹᱭ ᱠᱟᱫᱟ, ᱟᱹᱰᱤ ᱡᱚᱛᱷᱟᱛ ᱠᱟᱛᱷᱟ᱾ ᱦᱮᱸ᱾ ᱚᱱᱟ ᱛᱮᱠᱚ ᱢᱮᱱᱟ, ᱢᱤᱫᱴᱟᱝ ᱱᱚᱱᱚᱞᱤᱭᱟᱹᱣᱟᱜ ᱩᱭᱦᱟᱹᱨ ᱵᱷᱟᱵᱽᱱᱟ, ᱦᱮᱸ, ᱟᱨ ᱱᱮ ᱦᱚᱲᱟᱜ ᱩᱭᱦᱟᱹᱨ ᱵᱷᱟᱵᱽᱱᱟ ᱛᱤᱱᱟᱹᱜ ᱯᱷᱟᱨᱟᱠ, ᱦᱮᱸ, ᱚᱛ ᱟᱨ ᱥᱮᱨᱢᱟ᱾ ᱟᱵᱮᱱᱟᱜ ᱱᱚᱣᱟ ᱩᱭᱦᱟᱹᱨ ᱵᱷᱟᱵᱽᱱᱟ ᱨᱮ ᱜᱚᱢᱠᱮ ᱟᱹᱞᱤᱧ ᱯᱟᱦᱴᱟ ᱠᱷᱚᱱ ᱡᱚᱦᱟᱨ, ᱡᱚᱦᱟᱨ, ᱦᱮᱸ, ᱡᱚᱦᱟᱨ, ᱴᱷᱤᱠ ᱟᱪᱷᱮ, ᱡᱚᱦᱟᱨ, ᱴᱷᱤᱠ ᱟᱪᱷᱮ, ᱡᱚᱦᱟᱨ᱾ ᱴᱷᱤᱠ ᱟᱪᱷᱮ, ᱴᱷᱤᱠ ᱟᱪᱷᱮ᱾ ᱟᱪᱪᱷᱟ, ᱚᱱᱚᱞᱤᱭᱟᱹ ᱜᱚᱢᱠᱮ᱾ ᱦᱳᱭ᱾ ᱢᱟ ᱟᱢ ᱫᱚ ᱟᱵᱚᱣᱟᱜ ᱠᱟᱹᱢᱤ ᱠᱚ ᱠᱟᱹᱢᱤ ᱢᱮ᱾ ᱟᱨ ᱤᱧ ᱠᱷᱟᱱ ᱫᱚ ᱱᱚᱰᱮ ᱜᱮ ᱫᱩᱲᱩᱵ ᱫᱩᱲᱩᱵ ᱠᱟᱹᱴᱤᱡ ᱜᱟᱹᱰᱤᱧ ᱛᱟᱺᱜᱤ ᱞᱮᱜᱮ᱾ ᱟᱪᱪᱷᱟ᱾ ᱯᱟᱞᱮᱱ ᱡᱟᱦᱟᱱ ᱜᱟᱹᱰᱤ ᱠᱚᱧ ᱧᱟᱢ ᱠᱷᱟᱱ, ᱦᱮᱸ, ᱫᱤᱥᱚᱢ ᱥᱮᱱ ᱤᱧ ᱨᱩᱣᱟᱹᱲᱟ᱾ ᱦᱮᱸ᱾ ᱟᱨ ᱵᱟᱝᱠᱷᱟᱱ ᱫᱚ ᱜᱚᱢᱠᱮ, ᱟᱢ ᱜᱮ ᱦᱟᱸᱜ ᱯᱟᱛᱟ ᱧᱮᱞᱤᱧ ᱜᱚᱲᱚ ᱟᱢᱟ᱾ ᱟᱪᱪᱷᱟ, ᱟᱪᱪᱷᱟ, ᱟᱪᱪᱷᱟ᱾ ᱢᱟ ᱛᱟᱦᱞᱮ ᱟᱢ ᱫᱚ, ᱦᱮᱸ, ᱢᱟ, ᱢᱟ, ᱫᱩᱲᱩᱵ ᱫᱩᱲᱩᱵ ᱜᱟᱹᱰᱤ ᱠᱚ ᱛᱟᱺᱜᱤ ᱞᱮᱢ᱾ 20 ᱴᱟᱠᱟ, 20 ᱴᱟᱠᱟ, 20 ᱴᱟᱠᱟ, 20 ᱴᱟᱠᱟ ᱛᱮ ᱧᱟᱢᱚᱜ ᱠᱟᱱᱟ ᱱᱚᱣᱟ ᱢᱟᱨᱥᱟᱞ ᱰᱟᱦᱟᱨ ᱯᱚᱛᱨᱤᱠᱟ᱾ ᱤᱫᱤ ᱛᱟᱵᱚᱱ ᱯᱮ, ᱦᱟᱛᱟᱣ ᱛᱟᱵᱚᱱ ᱯᱮ, ᱯᱟᱲᱦᱟᱣ ᱛᱟᱵᱚᱱ ᱯᱮ᱾ ᱱᱚᱣᱟ ᱢᱟᱨᱥᱟᱞ ᱰᱟᱦᱟᱨ ᱯᱚᱛᱨᱤᱠᱟ ᱨᱮᱫᱚ ᱟᱢᱟᱜ ᱡᱤᱭᱚᱱ ᱨᱮᱭᱟᱜ ᱱᱟᱯᱟᱭ ᱛᱟᱲᱟᱢ ᱰᱟᱦᱟᱨ ᱯᱷᱟᱨᱪᱟ ᱯᱷᱟᱨᱪᱤ ᱚᱞ ᱢᱮᱱᱟᱜ ᱟᱠᱟᱫᱟ᱾ ᱟᱢᱟᱜ ᱡᱤᱭᱚᱱ ᱨᱮ ᱪᱮᱫ ᱮᱢ ᱪᱤᱠᱟᱹ ᱞᱮᱠᱷᱟᱱ ᱟᱢᱟᱜ ᱡᱤᱭᱚᱱ ᱰᱟᱦᱟᱨ ᱱᱟᱯᱟᱭᱚᱜᱼᱟ, ᱱᱚᱝᱠᱟᱱᱟᱜ ᱫᱤᱥ ᱦᱩᱫᱤᱥ ᱠᱟᱛᱷᱟ ᱠᱚᱦᱚᱸ ᱚᱞ ᱢᱮᱱᱟᱜ ᱟᱠᱟᱫᱟ᱾ 20 ᱴᱟᱠᱟ, 20 ᱴᱟᱠᱟ, 20 ᱴᱟᱠᱟ᱾ ᱟᱪᱪᱷᱟ, ᱯᱮᱲᱟ ᱵᱟᱵᱟ, ᱪᱮᱫ ᱯᱚᱛᱚᱵ ᱮᱢ ᱟᱹᱠᱷᱨᱤᱧ ᱮᱫᱟ? ᱳ ᱵᱟᱹᱵᱩ, ᱱᱚᱣᱟ ᱫᱚ ᱥᱟᱸᱦᱮᱫ ᱥᱟᱠᱟᱢ ᱯᱚᱛᱚᱵ ᱠᱟᱱᱟ, ᱢᱟᱨᱥᱟᱞ ᱰᱟᱦᱟᱨ ᱯᱚᱛᱨᱤᱠᱟ᱾ ᱟᱫᱚ ᱦᱮᱸ ᱵᱟᱹᱵᱩ, ᱢᱚᱱᱮ ᱦᱩᱭᱩᱜ ᱠᱟᱱᱟ ᱡᱟᱹᱱᱤᱡ ᱟᱢ ᱫᱚ ᱤᱥᱠᱩᱞ ᱨᱮᱢ ᱯᱟᱲᱦᱟᱜᱼᱟ? ᱦᱳᱭ ᱯᱮᱲᱟ ᱵᱟᱵᱟ᱾ ᱟᱪᱪᱷᱟ, ᱚᱠᱟ ᱤᱥᱠᱩᱞ ᱨᱮᱢ ᱯᱟᱲᱦᱟᱜᱼᱟ ᱵᱟᱹᱵᱩ? ᱟᱨ ᱪᱮᱫ ᱨᱮᱜᱮ ᱵᱟᱢ ᱯᱟᱲᱦᱟᱜᱼᱟ? ᱨᱟᱱᱤᱵᱟᱸᱫᱷ ᱦᱟᱭ ᱥᱠᱩᱞ ᱨᱤᱧ ᱯᱟᱲᱦᱟᱜᱼᱟ ᱯᱮᱲᱟ ᱵᱟᱵᱟ᱾ ᱳ ᱟᱪᱪᱷᱟ, ᱟᱪᱪᱷᱟ, ᱟᱪᱪᱷᱟ᱾ ᱟᱹᱰᱤ ᱱᱟᱯᱟᱭ, ᱟᱹᱰᱤ ᱱᱟᱯᱟᱭ᱾ ᱢᱮᱱᱠᱷᱟᱱ ᱦᱮᱸ ᱵᱟᱹᱵᱩ, ᱚᱱᱟ ᱠᱚᱨᱚᱢ ᱵᱮᱲᱟ ᱨᱮ ᱯᱟᱛᱟ ᱦᱩᱭᱩᱜ ᱠᱟᱱ ᱫᱚ, ᱟᱫᱚ ᱵᱟᱢ ᱪᱟᱞᱟᱜ ᱛᱮ? ᱵᱟᱝᱟ ᱯᱮᱲᱟ ᱵᱟᱵᱟ᱾ ᱪᱮᱫᱟᱜ ᱵᱟᱹᱵᱩ? ᱪᱮᱫᱟᱜ ᱥᱮ ᱤᱧ ᱟᱭᱳ ᱞᱟᱹᱭᱟ ᱱᱮᱛᱟᱨ ᱠᱷᱚᱱ ᱦᱟᱴ ᱯᱟᱛᱟ ᱫᱚ ᱵᱟᱝᱠᱚ ᱫᱟᱬᱟᱱ ᱜᱮᱭᱟ᱾ ᱱᱮᱛᱟᱨ ᱫᱚ ᱚᱞ ᱯᱟᱲᱦᱟᱜ ᱚᱠᱛᱚ ᱠᱟᱱᱟ, ᱚᱞ ᱯᱟᱲᱦᱟᱣ ᱠᱟᱛᱮᱫ ᱟᱹᱰᱤ ᱢᱟᱨᱟᱝ ᱦᱚᱲ ᱛᱮᱭᱟᱨᱚᱜ ᱢᱮ᱾ ᱳ ᱟᱪᱪᱷᱟ, ᱟᱪᱪᱷᱟ, ᱟᱢ ᱟᱭᱳ ᱫᱚ ᱴᱷᱤᱠ ᱠᱟᱛᱷᱟ ᱜᱮ ᱞᱟᱹᱭ ᱟᱠᱟᱫ ᱢᱮᱭᱟ᱾ ᱟᱪᱪᱷᱟ ᱦᱮᱸ ᱵᱟᱹᱵᱩ, ᱚᱞ ᱯᱟᱲᱦᱟᱣ ᱥᱟᱹᱛ ᱠᱟᱛᱮᱫ ᱟᱢ ᱫᱚ ᱪᱤᱞᱤ ᱦᱩᱭᱩᱜ ᱞᱮᱠᱟᱢ ᱠᱩᱠᱢᱩ ᱟᱠᱟᱫᱟ? ᱯᱮᱲᱟ ᱵᱟᱵᱟ, ᱤᱧ ᱫᱚ ᱰᱟᱠᱛᱟᱨᱤ ᱵᱟᱠᱷᱟᱱ ᱤᱧᱡᱤᱱᱤᱭᱟᱨᱤᱧ ᱦᱩᱭᱩᱜᱼᱟ᱾ ᱰᱟᱠᱛᱟᱨᱤ ᱵᱟᱠᱷᱟᱱ ᱤᱧᱡᱤᱱᱤᱭᱟᱨ? ᱦᱳᱭ ᱯᱮᱲᱟ ᱵᱟᱵᱟ᱾ ᱵᱟᱦ, ᱵᱟᱦ᱾ ᱢᱮᱱᱠᱷᱟᱱ ᱦᱮᱸ ᱵᱟᱹᱵᱩ, ᱪᱮᱫ ᱛᱮᱢ ᱯᱟᱲᱦᱟᱜ ᱠᱟᱱᱛᱮ? ᱥᱟᱱᱛᱟᱲᱤ ᱛᱤᱧ ᱯᱟᱲᱦᱟᱜ ᱠᱟᱱᱟ ᱯᱮᱲᱟ ᱵᱟᱵᱟ᱾ ᱥᱟᱱᱛᱟᱲᱤ ᱛᱮ? ᱦᱳᱭ ᱯᱮᱲᱟ ᱵᱟᱵᱟ᱾ ᱥᱟᱱᱛᱟᱲᱤ ᱛᱮ ᱯᱟᱲᱦᱟᱣ ᱠᱟᱛᱮ ᱰᱟᱠᱛᱟᱨ ᱤᱧᱡᱤᱱᱤᱭᱟᱨ ᱮᱢ ᱦᱩᱭ ᱫᱟᱲᱮᱭᱟᱜᱼᱟ? ᱦᱳᱭ ᱯᱮᱲᱟ ᱵᱟᱵᱟ, ᱤᱧ ᱵᱟᱵᱟᱭ ᱞᱟᱹᱭᱟ, ᱪᱮᱫᱟᱜ ᱥᱮ ᱱᱚᱣᱟ ᱫᱤᱥᱚᱢ ᱨᱮ ᱥᱟᱱᱛᱟᱲᱤ ᱛᱮ ᱥᱠᱩᱞ ᱠᱚᱞᱮᱡᱽ ᱟᱹᱛᱷᱟᱹᱱ ᱜᱟᱱ ᱢᱮᱱᱟᱜ ᱟᱠᱟᱫᱟ, ᱢᱮᱱᱠᱷᱟᱱ ᱯᱟᱹᱴᱷᱩᱣᱟᱹ ᱠᱚᱜᱮ ᱠᱚ ᱠᱚᱢ ᱜᱮᱭᱟ᱾ ᱚᱱᱟᱛᱮ ᱤᱧ ᱫᱚ ᱥᱟᱱᱛᱟᱲᱤ ᱛᱮᱜᱮᱧ ᱯᱟᱲᱦᱟᱜ ᱠᱟᱱᱟ ᱯᱮᱲᱟ ᱵᱟᱵᱟ᱾ ᱵᱟᱦ, ᱵᱟᱦ, ᱟᱹᱰᱤ ᱱᱟᱯᱟᱭ᱾ ᱟᱪᱪᱷᱟ ᱦᱮᱸ ᱵᱟᱹᱵᱩ, ᱤᱧᱟᱹᱜ ᱢᱤᱫᱴᱮᱱ ᱯᱚᱛᱚᱵ ᱤᱧ ᱮᱢᱟᱢᱟ? ᱵᱟᱝᱟ ᱯᱮᱲᱟ ᱵᱟᱵᱟ᱾ ᱪᱮᱫᱟᱜ ᱵᱟᱹᱵᱩ? ᱪᱮᱫᱟᱜ ᱥᱮ ᱤᱧ ᱴᱷᱮᱱ ᱫᱚ ᱯᱩᱭᱥᱟᱹ ᱵᱟᱹᱱᱩᱜᱼᱟ᱾ ᱯᱩᱭᱥᱟᱹ ᱵᱟᱹᱱᱩᱜ ᱛᱟᱢᱟ? ᱟᱢ ᱫᱚ ᱵᱟᱹᱵᱩ ᱠᱩᱥᱤ ᱨᱟᱹᱥᱠᱟᱹ ᱢᱚᱱᱮ ᱛᱤᱧ ᱮᱢᱟᱢ ᱠᱟᱱᱟ, ᱟᱢ ᱫᱚ ᱦᱟᱛᱟᱣ ᱢᱮ᱾ ᱱᱮ, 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 ᱥᱟᱵ ᱢᱮ, ᱱᱮ᱾ ᱥᱟᱹᱨᱤᱢ ᱞᱟᱹᱭ? ᱮᱠᱫᱚᱢ ᱥᱟᱹᱨᱤᱧ ᱞᱟᱹᱭᱫᱟ, ᱱᱮ ᱦᱟᱛᱟᱣ ᱢᱮ, ᱱᱮ᱾ ᱢᱟ ᱛᱚᱵᱮ ᱯᱮᱲᱟ ᱵᱟᱵᱟ, ᱤᱧ ᱫᱩᱧ ᱪᱟᱞᱟᱜ ᱠᱟᱱᱟ, ᱤᱧ ᱟᱭᱳ ᱡᱟᱹᱱᱤᱡ ᱮ ᱛᱟᱺᱜᱤ ᱟᱠᱟᱫᱤᱧᱟ᱾ ᱦᱳᱭ ᱵᱟᱹᱵᱩ, ᱛᱟᱦᱮᱸ ᱦᱚᱪᱚ ᱵᱟᱹᱵᱩ, ᱛᱟᱦᱮᱸ ᱦᱚᱪᱚ᱾ ᱱᱩᱭ ᱜᱤᱫᱽᱨᱟᱹ ᱧᱮᱞ ᱠᱟᱛᱮ ᱢᱚᱱᱮ ᱦᱩᱭᱩᱜ ᱠᱟᱱᱟ, ᱱᱚᱣᱟ ᱫᱷᱩᱲᱤ ᱫᱷᱟᱹᱨᱛᱤ ᱠᱷᱚᱱ ᱡᱟᱹᱱᱤᱡ ᱥᱟᱱᱛᱟᱲ ᱡᱟᱹᱛ ᱫᱚ ᱛᱤᱥ ᱦᱚᱸ ᱵᱟᱝ ᱠᱚ ᱟᱫ ᱪᱟᱵᱟᱜᱼᱟ, ᱛᱤᱥ ᱦᱚᱸ ᱵᱟᱝ ᱠᱚ ᱟᱫ ᱪᱟᱵᱟᱜᱼᱟ᱾ ᱥᱟᱱᱛᱟᱲ ᱡᱟᱹᱛᱟᱜ ᱟᱪᱟᱨ ᱵᱮᱣᱦᱟᱨ ᱱᱚᱝᱠᱟ ᱜᱮ ᱡᱟᱭᱡᱩᱜᱽ ᱡᱤᱭᱟᱹᱣ ᱜᱮ ᱛᱟᱦᱮᱱᱟ, ᱡᱟᱭᱡᱩᱜᱽ ᱡᱤᱭᱟᱹᱲ ᱜᱮ ᱛᱟᱦᱮᱱᱟ᱾ 20 ᱴᱟᱠᱟ, 20 ᱴᱟᱠᱟ, 20 ᱴᱟᱠᱟ᱾ 20 ᱴᱟᱠᱟ, 20 ᱴᱟᱠᱟ, 20 ᱴᱟᱠᱟ᱾ 20 ᱴᱟᱠᱟ ᱛᱮ ᱧᱟᱢᱚᱜ ᱠᱟᱱᱟ ᱱᱚᱣᱟ ᱢᱟᱨᱥᱟᱞ ᱰᱟᱦᱟᱨ ᱯᱚᱛᱨᱤᱠᱟ᱾ ᱦᱟᱛᱟᱣ ᱛᱟᱵᱚᱱ ᱯᱮ, ᱤᱫᱤ ᱛᱟᱵᱚᱱ ᱯᱮ᱾ ᱡᱟᱧᱟ, ᱪᱮᱫ ᱠᱚ ᱫᱚ ᱵᱟᱝ ᱯᱮ ᱧᱮᱞᱚᱜ ᱠᱟᱱ ᱫᱚ? ᱦᱮᱸ ᱛᱚ, ᱢᱮᱱᱠᱷᱟᱱ ᱩᱱᱠᱩ ᱢᱟ ᱥᱮᱸᱫᱽᱨᱟ ᱠᱟᱛᱷᱟ ᱜᱮ ᱮᱱᱟᱱ ᱨᱮ ᱯᱷᱳᱱ ᱠᱟᱜ ᱠᱚᱣᱟ᱾ ᱚ᱾ ᱦᱳᱭ, ᱱᱚᱰᱮ ᱜᱮᱞᱟᱝ ᱛᱟᱺᱜᱤ ᱠᱚᱣᱟ᱾ ᱟᱨ ᱡᱟᱧᱟ ᱵᱟᱭᱟᱢ ᱥᱮ? ᱦᱮᱸ᱾ ᱤᱧ ᱜᱚᱜᱚ ᱵᱟᱵᱟ ᱪᱮ? ᱦᱮᱸ᱾ ᱠᱚᱭᱚᱜ ᱠᱷᱚᱱᱟᱜ ᱦᱮᱡ ᱵᱟᱝ ᱠᱤᱱ ᱦᱮᱡ ᱦᱚᱪᱚᱧ ᱠᱟᱱ ᱛᱟᱦᱮᱸ᱾ ᱚ ᱵᱟᱵᱟ᱾ ᱟᱭ, ᱟᱢ ᱫᱚ ᱵᱚᱭ ᱟᱹᱜᱩ ᱫᱚᱥᱮ? ᱦᱮᱸ᱾ ᱜᱟᱹᱪᱷᱤ ᱠᱚ ᱨᱚᱦᱚᱭ ᱩᱛᱟᱹᱨ ᱛᱤᱧᱟ᱾ ᱟᱢ ᱫᱚ ᱦᱩᱨᱤᱫᱟ, ᱪᱮᱫ ᱤᱧ ᱢᱮᱛᱟᱢᱟ, ᱱᱚᱜᱼᱚ ᱱᱟ ᱱᱟᱥᱮᱱᱟᱜ ᱴᱤᱯᱚ ᱴᱤᱯᱚ ᱫᱟᱬᱟ ᱨᱟᱠᱟᱵ ᱛᱮᱜᱮ ᱱᱟᱱᱰᱨᱤ ᱠᱚ ᱨᱚᱦᱚᱲ ᱨᱚᱦᱚᱲ ᱜᱮᱢ ᱢᱮᱱ ᱵᱟᱲᱟᱭᱟ᱾ ᱦᱮᱸ, ᱥᱟᱭᱠᱮᱞ, ᱥᱟᱭᱠᱮᱞ, ᱥᱟᱭᱠᱮᱞ ᱥᱟᱵ ᱢᱮᱥᱮ᱾ ᱦᱮᱛᱮ, ᱦᱮᱛᱮ᱾ ᱟᱨ ᱧᱟᱯᱟᱢ ᱫᱚᱠᱟᱱ ᱠᱷᱚᱱᱟᱜ ᱵᱟᱨᱭᱟ ᱯᱟᱱ ᱠᱤᱨᱤᱧ ᱟᱹᱜᱩᱭ ᱢᱮ, ᱦᱳᱭ᱾ ᱦᱳᱭ, ᱟᱨ ᱞᱚᱜᱚᱱ ᱦᱤᱡᱩᱜ ᱢᱮ᱾ ᱞᱚᱜᱚᱱ ᱦᱤᱡᱩᱜ ᱠᱟᱱᱟ᱾ ᱦᱳᱭ᱾ ᱚᱸᱰᱮ ᱜᱮ ᱛᱟᱦᱮᱸ ᱦᱚᱪᱚᱭᱚᱜ ᱢᱮ, ᱦᱳᱭ᱾ ᱦᱳᱭ, ᱦᱳᱭ, ᱟᱢ ᱫᱚ ᱞᱚᱜᱚᱱ ᱦᱤᱡᱩᱜ ᱢᱮᱥᱮ, ᱱᱚᱸᱰᱮ ᱜᱮ ᱛᱟᱦᱮᱱᱟ᱾ 20 ᱴᱟᱠᱟ, 20 ᱴᱟᱠᱟ, 20 ᱴᱟᱠᱟ, 20 ᱴᱟᱠᱟ ᱛᱮ ᱧᱟᱢᱚᱜ ᱠᱟᱱᱟ ᱱᱚᱣᱟ ᱢᱟᱨᱥᱟᱞ ᱰᱟᱦᱟᱨ ᱯᱚᱛᱨᱤᱠᱟ᱾ ᱦᱟᱛᱟᱣ ᱛᱟᱵᱚᱱ ᱯᱮ, ᱤᱫᱤ ᱛᱟᱵᱚᱱ ᱯᱮ, ᱯᱟᱲᱦᱟᱣ ᱛᱟᱵᱚᱱ ᱯᱮ᱾ ᱟᱪᱪᱷᱟ, ᱯᱮᱲᱟ ᱢᱟᱹᱭ ᱛᱤᱸᱜᱩᱭᱮᱱ ᱫᱚ? ᱵᱟᱝᱟ ᱯᱮᱲᱟ ᱵᱟ, ᱵᱟᱨᱭᱟ ᱜᱟᱱ ᱜᱟᱛᱮ ᱠᱚᱧ ᱛᱟᱸᱜᱤ ᱟᱠᱟᱫ ᱠᱚᱣᱟ᱾ ᱚ, ᱟᱪᱪᱷᱟ, ᱟᱪᱪᱷᱟ᱾ ᱢᱮᱱᱠᱷᱟᱱ ᱯᱮᱲᱟ ᱢᱟᱹᱭ, ᱢᱤᱫᱴᱮᱱ ᱯᱚᱛᱨᱤᱠᱟᱧ ᱮᱢᱟᱢᱟ᱾ ᱵᱟᱝᱟ ᱯᱮᱲᱟ ᱵᱟ, ᱤᱧ ᱴᱷᱮᱱ ᱫᱚ ᱯᱚᱭᱥᱟ ᱠᱚ ᱵᱟᱹᱱᱩᱜᱼᱟ᱾ ᱚ, ᱟᱪᱪᱷᱟ, ᱟᱪᱪᱷᱟ᱾ ᱢᱮᱱᱠᱷᱟᱱ ᱱᱚᱣᱟ ᱥᱟᱭᱠᱮᱞ ᱫᱚ ᱡᱟᱹᱱᱤᱡ ᱤᱥᱠᱩᱞ ᱨᱮᱠᱚ ᱮᱢ ᱠᱟᱫ ᱯᱮᱭᱟ? ᱦᱳᱭ ᱯᱮᱲᱟ ᱵᱟ, ᱤᱥᱠᱩᱞ ᱨᱮᱜᱮ᱾ ᱟᱫᱚ ᱱᱚᱣᱟ ᱥᱟᱭᱠᱮᱞ ᱫᱚ ᱟᱢᱟᱜ ᱥᱮ ᱩᱱᱤ ᱵᱟᱹᱵᱩᱣᱟᱜ? ᱵᱟᱝᱟ ᱯᱮᱲᱟ ᱵᱟ, ᱱᱚᱣᱟ ᱥᱟᱭᱠᱮᱞ ᱫᱚ ᱤᱧᱟᱹᱜ ᱜᱮ᱾ ᱚ, ᱟᱢᱟᱜ ᱜᱮ? ᱦᱳᱭ᱾ ᱟᱫᱚ ᱚᱠᱟ ᱵᱮᱱ ᱪᱟᱞᱟᱜ ᱠᱟᱱᱛᱮ? ᱚᱠᱟ ᱞᱤᱧ ᱪᱟᱞᱟᱜ ᱠᱟᱱᱟ? ᱯᱟᱛᱟ ᱧᱮᱞ᱾ ᱚ, ᱯᱟᱛᱟ ᱧᱮᱞ? ᱦᱳᱭ᱾ ᱟᱫᱚ ᱱᱚᱣᱟ ᱥᱟᱭᱠᱮᱞ ᱢᱟ ᱤᱥᱠᱩᱞ ᱪᱟᱞᱟᱜ ᱧᱩᱛᱩᱢ ᱛᱮ ᱯᱟᱲᱦᱟᱜ ᱞᱟᱹᱜᱤᱫ ᱠᱚ ᱮᱢ ᱠᱟᱫ ᱢᱮᱭᱟ, ᱟᱨ ᱯᱟᱛᱟ ᱧᱮᱞᱮᱢ ᱪᱟᱞᱟᱜ ᱠᱟᱱᱟ? ᱟᱨ ᱯᱟᱲᱦᱟᱜ ᱜᱤᱫᱽᱨᱟᱹ ᱱᱮᱛᱟᱨ ᱠᱷᱚᱱ ᱦᱟᱴ ᱯᱟᱛᱟᱢ ᱫᱟᱬᱟᱱ ᱠᱟᱱᱟ? ᱟᱫᱚ ᱯᱮᱲᱟ ᱵᱟ, ᱱᱚᱣᱟ ᱥᱟᱭᱠᱮᱞ ᱛᱮᱫᱚ ᱤᱥᱠᱩᱞ ᱵᱮᱜᱚᱨ ᱚᱠᱟ ᱦᱚᱸ ᱪᱟᱞᱟᱜ ᱫᱚ ᱵᱟᱝ ᱜᱟᱱᱚᱜ ᱛᱮ, ᱦᱮᱸ? ᱟᱨ ᱯᱟᱲᱦᱟᱜ ᱠᱟᱹᱱᱟᱹᱧ ᱢᱮᱱᱛᱮ ᱦᱟᱴ ᱯᱟᱛᱟ ᱫᱟᱬᱟᱱ ᱦᱚᱸ ᱵᱟᱹᱧ ᱧᱟᱢᱟ, ᱚᱱᱟ ᱫᱚ ᱚᱠᱟ ᱞᱮᱠᱟᱱ ᱠᱟᱛᱷᱟ? ᱤᱧ ᱫᱩᱧ ᱢᱚᱱᱮᱭᱟ ᱯᱟᱲᱦᱟᱜ ᱥᱚᱢᱚᱭ ᱯᱟᱲᱦᱟᱜ ᱟᱨ ᱫᱟᱬᱟᱱ ᱥᱚᱢᱚᱭ ᱫᱟᱬᱟᱱ᱾ ᱦᱮᱸ ᱛᱚ ᱢᱟᱹᱭ, ᱠᱟᱛᱷᱟ ᱢᱟ ᱟᱹᱰᱤ ᱡᱚᱛᱷᱟᱛ ᱜᱮᱢ ᱞᱟᱹᱭ ᱠᱟᱱ, ᱢᱮᱱᱠᱷᱟᱱ ᱱᱤᱭᱟᱹ ᱩᱢᱮᱨ ᱢᱟ ᱟᱢᱟᱜ ᱯᱟᱲᱦᱟᱜ ᱩᱢᱮᱨ᱾ ᱚᱱᱟᱛᱤᱧ ᱢᱮᱱᱮᱫ ᱛᱟᱦᱮᱱᱟ, ᱱᱚᱣᱟ ᱯᱟᱲᱦᱟᱜ ᱩᱢᱮᱨ ᱫᱚ ᱦᱟᱴ ᱯᱟᱛᱟ ᱫᱟᱬᱟ ᱠᱟᱛᱮ ᱟᱞᱚᱢ ᱠᱷᱤᱞᱰᱩ ᱵᱚᱦᱮᱞᱟ᱾ ᱟᱪᱪᱷᱟ ᱯᱮᱲᱟ ᱢᱟᱹᱭ, ᱩᱱᱤ ᱵᱟᱹᱵᱩ ᱫᱚᱢ ᱪᱤᱞᱤᱭᱮᱭᱟ? ᱪᱤᱞᱤᱭᱮᱭᱟᱹᱧ ᱢᱟᱱᱮ? ᱢᱟᱱᱮ ᱚᱠᱚᱭᱮ ᱦᱩᱭᱩᱜ ᱛᱟᱢᱟ? ᱜᱟᱛᱮ ᱠᱟᱱ ᱛᱤᱧᱟᱭ᱾ ᱜᱟᱛᱮ? ᱦᱳᱭ᱾ ᱜᱟᱛᱮ, ᱜᱟᱛᱮ, ᱜᱟᱛᱮ ᱢᱟᱱᱮ? ᱜᱟᱛᱮ ᱢᱟᱱᱮ ᱵᱟᱢ ᱵᱩᱡᱽ ᱫᱟᱲᱮᱭᱟᱜ ᱠᱟᱱᱟ ᱯᱮᱲᱟ ᱵᱟ? ᱜᱟᱛᱮ ᱢᱟᱱᱮ, ᱜᱟᱛᱮ ᱢᱟᱱᱮ ᱫᱩᱞᱟᱹᱲ ᱜᱟᱛᱮ᱾ ᱚ, ᱟᱪᱪᱷᱟ, ᱟᱪᱪᱷᱟ, ᱫᱩᱞᱟᱹᱲ ᱜᱟᱛᱮ᱾ ᱦᱳᱭ, ᱦᱳᱭ, ᱦᱳᱭ᱾ ᱢᱮᱱᱠᱷᱟᱱ ᱯᱮᱲᱟ ᱢᱟᱹᱭ, ᱩᱱᱤ ᱵᱟᱹᱵᱩ ᱢᱟ ᱱᱟᱥᱮᱱᱟᱜ ᱠᱷᱚᱲᱫᱟ ᱜᱤᱧ ᱠᱚᱭᱚᱜ ᱟᱫᱮ᱾ ᱟᱫᱚ ᱪᱮᱫ ᱧᱮᱞᱛᱮ ᱩᱱᱤ ᱫᱚᱢ ᱠᱩᱥᱤ ᱟᱠᱟᱫᱮᱭᱟ? ᱱᱚᱣᱟ ᱫᱚ ᱫᱩᱞᱟᱹᱲ ᱠᱟᱱᱟ ᱯᱮᱲᱟ ᱵᱟ᱾ ᱛᱟᱪᱷᱟᱲᱟ ᱵᱩᱠᱤᱝ ᱦᱚᱸ ᱢᱚᱱᱮ ᱫᱟᱲᱮᱭᱟᱜᱼᱟ᱾ ᱵᱩᱠᱤᱝ? ᱦᱳᱭ᱾ ᱚ, ᱟᱪᱪᱷᱟ, ᱟᱪᱪᱷᱟ, ᱟᱹᱰᱤ ᱱᱟᱯᱟᱭ, ᱟᱹᱰᱤ ᱱᱟᱯᱟᱭ᱾ ᱚ, ᱮ ᱯᱮᱲᱟ ᱵᱟ, ᱦᱟᱯᱮ, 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 ᱠᱟᱹᱴᱤᱡ ᱠᱟᱹᱡ ᱯᱷᱳᱱ ᱦᱮᱡ ᱠᱟᱱ ᱛᱤᱧᱟᱹ᱾ ᱟᱪᱪᱷᱟ, ᱟᱪᱪᱷᱟ, ᱴᱷᱤᱠ ᱟᱪᱷᱮ᱾ ᱦᱮᱞᱳ᱾ ᱦᱮᱞᱳ᱾ ᱡᱤᱛᱠᱟᱹᱨ ᱫᱟ᱾ ᱦᱮᱸ᱾ ᱟᱫᱷᱟ ᱜᱷᱚᱱᱴᱟ ᱯᱚᱨᱮ ᱯᱷᱳᱱ ᱢᱮᱥᱮ, ᱱᱟᱥᱮᱱᱟᱜ ᱵᱮᱥᱛᱚ ᱢᱮᱱᱟᱜ ᱟᱠᱟᱫᱤᱧᱟ᱾ ᱟᱪᱪᱷᱟ, ᱴᱷᱤᱠ ᱜᱮᱭᱟ᱾ ᱦᱳᱭ, ᱦᱳᱭ, ᱫᱚᱦᱚᱭ ᱦᱮᱸ᱾ ᱚ, ᱮ ᱯᱮᱲᱟ ᱵᱟ, ᱪᱮᱫ ᱞᱟᱝ ᱜᱟᱞᱢᱟᱨᱟᱣ ᱛᱟᱦᱮᱸ ᱠᱟᱱᱟ? ᱚ, ᱞᱟᱹᱭᱮᱫ ᱛᱟᱦᱮᱱᱤᱧ ᱵᱩᱠᱤᱝ᱾ ᱚ, ᱦᱮᱸ, ᱦᱮᱸ, ᱦᱮᱸ᱾ ᱢᱟᱱᱮ, ᱱᱩᱭ ᱫᱚ ᱫᱚᱢᱮ ᱯᱟᱲᱦᱟᱣ ᱠᱟᱫᱟ᱾ ᱠᱟᱫᱟ᱾ ᱟᱪᱪᱷᱟ᱾ ᱟᱨ ᱦᱮᱱᱰᱤᱠᱮᱯ ᱦᱚᱸ ᱠᱟᱱᱟᱭ᱾ ᱦᱮᱸ᱾ ᱟᱨ ᱦᱮᱱᱰᱤᱠᱮᱯ ᱨᱮ ᱯᱚᱭᱥᱟ ᱦᱚᱸᱭ ᱧᱟᱢᱟ᱾ ᱦᱮᱸ᱾ ᱟᱨ ᱡᱟᱹᱱᱤᱡ ᱪᱟᱲ ᱜᱮ ᱪᱟᱹᱠᱨᱤ ᱦᱚᱸᱭ ᱧᱟᱢᱟ᱾ ᱦᱮᱸ᱾ ᱚᱱᱟᱛᱮ ᱱᱩᱭ ᱥᱚᱸᱜᱮ ᱜᱮ ᱵᱟᱹᱲᱛᱤᱧ ᱫᱟᱬᱟᱱ ᱠᱟᱱᱟ᱾ ᱟᱨ ᱠᱚᱫᱚ ᱠᱚᱦᱚᱸ ᱜᱟᱛᱮ ᱠᱚᱫᱚ ᱢᱮᱱᱟᱜ ᱟᱠᱟᱫ ᱠᱚᱜᱮᱭᱟ, ᱢᱟᱱᱮ ᱡᱟᱦᱟᱸᱭ ᱜᱮ ᱢᱟᱲᱟᱝ ᱪᱟᱹᱠᱨᱤ ᱠᱚ ᱧᱟᱢᱟ, ᱩᱱᱠᱩ ᱥᱚᱸᱜᱮ ᱜᱤᱧ ᱜᱚᱦᱚᱲ ᱛᱟᱨᱟ᱾ ᱵᱟᱦ, ᱵᱟᱦ, ᱵᱟᱦ᱾ ᱟᱹᱰᱤ ᱱᱟᱯᱟᱭ ᱩᱭᱦᱟᱹᱨ ᱵᱷᱟᱵᱽᱱᱟ ᱛᱟᱢ ᱯᱮᱲᱟ ᱢᱟᱹᱭ, ᱟᱹᱰᱤ ᱱᱟᱯᱟᱭ ᱩᱭᱦᱟᱹᱨ ᱵᱷᱟᱵᱽᱱᱟ ᱛᱟᱢ᱾ ᱢᱮᱱᱠᱷᱟᱱ ᱯᱮᱲᱟ ᱢᱟᱹᱭ, ᱟᱢ ᱫᱚ ᱩᱱᱠᱩ ᱵᱟᱹᱵᱩ ᱛᱟᱠᱚᱣᱟᱜ ᱪᱟᱹᱠᱨᱤ ᱜᱮᱢ ᱠᱚᱭᱚᱜ ᱟᱠᱟᱫ ᱫᱚ, ᱟᱢ ᱫᱚ ᱠᱤ ᱪᱟᱹᱠᱨᱤ ᱵᱟᱝ ᱥᱟᱱᱟᱭᱮᱫ ᱢᱮᱭᱟ? ᱟᱢ ᱦᱚᱸ ᱱᱟᱯᱟᱭ ᱥᱟᱺᱦᱤᱡ ᱮᱢ ᱯᱟᱲᱦᱟᱣ ᱞᱮᱠᱷᱟᱱ ᱟᱢ ᱦᱚᱸ ᱠᱤ ᱪᱟᱹᱠᱨᱤ ᱫᱚ ᱵᱟᱢ ᱧᱟᱢ ᱛᱮ? ᱵᱟᱝᱟ ᱯᱮᱲᱟ ᱵᱟᱵᱟ, 10 ᱪᱟᱱᱚᱪ ᱨᱮ ᱵᱟᱨ ᱯᱮ ᱫᱷᱟᱣ ᱤᱧ ᱯᱷᱮᱞ ᱠᱷᱟᱱ, ᱵᱷᱟᱹᱜᱽ ᱛᱮ ᱠᱳᱨᱳᱱᱟ ᱟᱡᱟᱨ ᱦᱮᱡ ᱮᱱᱟ, ᱞᱚᱠᱰᱟᱣᱩᱱ ᱦᱚᱸ ᱯᱟᱲᱟᱣ ᱮᱱᱟ᱾ ᱵᱤᱱᱟᱹ ᱯᱚᱨᱤᱠᱠᱷᱟ ᱮᱢ ᱛᱮᱜᱮ ᱟᱹᱰᱤ ᱟᱭᱢᱟ ᱱᱟᱢᱵᱟᱨ ᱛᱤᱧ ᱯᱟᱥ ᱠᱟᱱ, ᱤᱧ ᱡᱩᱫᱤ ᱱᱚᱛᱮ ᱪᱟᱹᱠᱨᱤ ᱪᱤᱠᱟᱹᱧ ᱧᱟᱢᱟ? ᱵᱟᱦ, ᱵᱟᱦ, ᱟᱹᱰᱤ ᱱᱟᱯᱟᱭ᱾ ᱢᱮᱱᱠᱷᱟᱱ ᱱᱚᱣᱟ ᱠᱚ ᱵᱩᱫᱽᱫᱷᱤ ᱫᱚ ᱚᱠᱚᱭᱮ ᱞᱟᱹᱭ ᱠᱟᱫ ᱢᱮᱭᱟ? ᱚᱠᱚᱭ ᱟᱫᱚᱭ ᱞᱟᱹᱭᱟᱹᱧᱟ ᱯᱮᱲᱟ ᱵᱟᱵᱟ? ᱦᱟᱨᱟ ᱟᱠᱟᱱᱟᱹᱧ, ᱡᱩᱣᱟᱹᱱ ᱟᱠᱟᱱᱟᱹᱧ᱾ ᱱᱤᱭᱟᱹ ᱩᱢᱮᱨ ᱨᱮᱜᱮ ᱪᱟᱹᱠᱨᱤ ᱡᱟᱶᱟᱭ ᱫᱚ, ᱟᱨ ᱩᱢᱮᱨ ᱯᱟᱨᱚᱢ ᱞᱮᱱᱠᱷᱟᱱ ᱢᱟᱨᱦᱟ ᱡᱟᱶᱟᱭ, ᱦᱟᱲᱟᱢ ᱡᱟᱶᱟᱭ, ᱟᱨ ᱵᱟᱠᱷᱟᱱ ᱢᱩᱪᱟᱹᱫ ᱨᱮ ᱨᱟᱸᱰᱟ ᱡᱟᱶᱟᱭ᱾ ᱵᱟᱦ᱾ ᱚᱱᱟᱛᱮ ᱵᱟᱦ᱾ ᱱᱚᱣᱟ ᱠᱚ ᱵᱩᱫᱽᱫᱷᱤ ᱫᱚ ᱱᱚᱣᱟ ᱵᱚᱦᱚᱜ ᱠᱷᱚᱱᱟᱜ ᱠᱷᱮᱞᱟᱣ ᱦᱩᱭᱩᱜ ᱠᱟᱱᱟ᱾ ᱵᱟᱦ, ᱵᱟᱦ, ᱟᱹᱰᱤ ᱱᱟᱯᱟᱭ ᱩᱭᱦᱟᱹᱨ ᱵᱷᱟᱵᱽᱱᱟ ᱛᱟᱢ᱾ ᱢᱮᱱᱠᱷᱟᱱ ᱯᱮᱲᱟ ᱢᱟᱹᱭ, ᱱᱚᱣᱟ ᱠᱚ ᱠᱟᱛᱷᱟ ᱠᱤ ᱟᱢ ᱨᱮᱱ ᱟᱭᱳ ᱵᱟᱵᱟ ᱠᱤᱱ ᱵᱟᱰᱟᱭᱟ? ᱵᱟᱝ, ᱵᱟᱝ, ᱩᱱᱠᱤᱱ ᱫᱚ ᱵᱟᱝ ᱠᱤᱱ ᱵᱟᱲᱟᱭᱟ᱾ ᱱᱚᱣᱟ ᱫᱚ ᱤᱧᱟᱹᱜ ᱵᱮᱯᱟᱨ ᱦᱩᱭᱩᱜ ᱠᱟᱱᱟ᱾ ᱚ, ᱟᱢᱟᱜ ᱵᱮᱯᱟᱨ? ᱦᱳᱭ᱾ ᱚ, ᱟᱪᱪᱷᱟ, ᱟᱪᱪᱷᱟ᱾ ᱢᱮᱱᱠᱷᱟᱱ ᱯᱮᱲᱟ ᱢᱟᱹᱭ, ᱟᱢ ᱡᱟᱦᱟᱸ ᱰᱟᱦᱟᱨ ᱛᱮᱢ ᱰᱟᱦᱨᱟᱣ ᱟᱠᱟᱱᱟ, ᱚᱱᱟ ᱰᱟᱦᱟᱨ ᱫᱚ ᱞᱮᱸᱡᱮᱫ ᱞᱚᱥᱚᱫ ᱠᱟᱰᱟ ᱧᱩᱛᱟᱹᱛ ᱰᱟᱦᱟᱨ ᱠᱟᱱᱟ᱾ ᱱᱤᱛ ᱦᱚᱸ ᱚᱠᱛᱚ ᱢᱮᱱᱟᱜᱼᱟ ᱯᱮᱲᱟ ᱢᱟᱹᱭ, ᱱᱤᱛ ᱦᱚᱸ ᱚᱠᱛᱚ ᱢᱮᱱᱟᱜᱼᱟ, ᱟᱹᱠᱤᱨ ᱩᱭᱦᱟᱹᱨ ᱛᱟᱢ᱾ ᱚᱱᱟ ᱞᱮᱸᱡᱮᱫ ᱞᱚᱥᱚᱫ ᱠᱟᱰᱟ ᱧᱩᱛᱟᱹᱛ ᱰᱟᱦᱟᱨ ᱠᱷᱚᱱ ᱫᱚ ᱫᱮ ᱨᱩᱣᱟᱹᱲ ᱢᱮ ᱢᱟᱨᱥᱟᱞ ᱰᱟᱦᱟᱨ ᱛᱮ᱾ ᱚᱱᱟ ᱰᱟᱦᱟᱨ ᱛᱮᱢ ᱛᱟᱲᱟᱢ ᱞᱮᱠᱷᱟᱱ ᱟᱹᱠᱷᱤᱨ ᱡᱤᱭᱚᱱ ᱨᱮ ᱮᱠᱷᱮᱱ ᱫᱩᱠ ᱜᱮ ᱡᱩᱴᱟᱹᱣ ᱟᱢᱟ ᱯᱮᱲᱟ ᱢᱟᱹᱭ, ᱮᱠᱷᱮᱱ ᱫᱩᱠ ᱜᱮ ᱡᱩᱴᱟᱹᱣ ᱟᱢᱟ᱾ ᱪᱮᱫ ᱮᱢ ᱢᱮᱱ ᱠᱮᱜᱼᱟ? ᱵᱟᱝᱟ, ᱵᱟᱝᱟ, ᱪᱮᱫ ᱮᱢ ᱢᱮᱱ ᱠᱮᱜᱼᱟ? ᱮᱠᱷᱮᱱ ᱫᱩᱠ ᱜᱮ ᱡᱩᱴᱟᱹᱣ ᱤᱧᱟ? ᱟᱢ ᱫᱚ ᱚᱱᱟ ᱠᱚᱫᱚ ᱧᱮᱧᱮᱞ ᱫᱚ ᱵᱟᱢ ᱮᱢ ᱠᱟᱜ ᱢᱮᱭᱟ᱾ ᱟᱢ ᱫᱚ ᱟᱢᱟᱜ ᱢᱟᱨᱥᱟᱞ ᱰᱟᱦᱟᱨ ᱧᱮᱞ ᱛᱮᱢ᱾ ᱤᱧ ᱫᱚ ᱤᱧ ᱛᱮᱜᱮ ᱤᱧᱟᱹᱜ ᱢᱟᱨᱥᱟᱞ ᱰᱟᱦᱟᱨ ᱫᱚᱧ ᱧᱮᱞᱟ᱾ ᱟᱨ ᱤᱧ ᱡᱟᱦᱟᱸ ᱰᱟᱦᱟᱨ ᱛᱤᱧ ᱛᱟᱲᱟᱢ ᱠᱟᱫᱟ, ᱤᱧ ᱫᱚᱧ ᱢᱚᱱᱮᱭᱟ ᱚᱱᱟ ᱜᱮ ᱤᱧᱟᱹᱜ ᱢᱟᱨᱥᱟᱞ ᱰᱟᱦᱟᱨ ᱫᱚ᱾ ᱟᱨ ᱫᱚ, ᱚᱱᱟ ᱵᱟᱨᱭᱟ ᱜᱟᱱ ᱥᱩᱛᱟᱹᱢ ᱟᱹᱠᱷᱨᱤᱧ ᱞᱮᱠᱷᱟᱱ ᱜᱮ ᱵᱟᱨ ᱯᱚᱭᱥᱟ ᱨᱳᱡᱽᱜᱟᱨ ᱦᱩᱭᱩᱜ ᱛᱟᱢᱟ᱾ ᱤᱧ ᱛᱟᱞᱟ ᱵᱩᱡᱷᱟᱹᱣ ᱢᱮᱭᱟ ᱥᱮ? ᱡᱚᱛᱚ ᱥᱚ᱾ ᱦᱮᱸ ᱛᱚ ᱢᱟᱹᱭ, ᱟᱢ ᱫᱚ ᱴᱷᱤᱠ ᱠᱟᱛᱷᱟ ᱜᱮᱢ ᱞᱟᱹᱭ ᱠᱟᱫᱟ᱾ ᱢᱟ ᱟᱢᱟᱜ ᱢᱟᱨᱥᱟᱞ ᱰᱟᱦᱟᱨ ᱧᱮᱞ ᱢᱮ᱾ ᱟᱨ ᱤᱧ ᱦᱚᱸ ᱵᱟᱵᱟ᱾ ᱵᱟᱨᱭᱟ ᱜᱟᱱ ᱯᱚᱛᱚᱵ ᱤᱧ ᱟᱹᱠᱷᱨᱤᱧ ᱞᱮᱜᱮ᱾ ᱚᱠᱟ ᱨᱮ ᱪᱚᱝ ᱯᱟᱱ ᱠᱤᱨᱤᱧ ᱮ ᱥᱮᱱ ᱮᱱᱟ? ᱚᱱᱟ ᱫᱚᱠᱟᱱ ᱧᱟᱢ ᱜᱮ ᱪᱟᱝ ᱵᱟᱝ ᱮ ᱧᱟᱢ ᱫᱟ᱾ ᱥᱮᱱᱟᱝ ᱠᱷᱮᱨᱱᱟ, ᱟᱨ ᱠᱟᱹᱴᱤᱡ ᱜᱟᱱᱮ ᱛᱟᱺᱜᱤ ᱞᱮᱜᱮ, ᱟᱨ ᱵᱟᱝᱠᱷᱟᱱ ᱚᱱᱟ ᱯᱟᱛᱟ ᱴᱟᱺᱰᱤ ᱥᱮᱫ ᱜᱮ ᱢᱟᱲᱟᱝᱚᱜᱼᱟ᱾ 20 ᱴᱟᱠᱟ, 20 ᱴᱟᱠᱟ, 20 ᱴᱟᱠᱟ, 20 ᱴᱟᱠᱟ ᱛᱮ ᱧᱟᱢᱚᱜ ᱠᱟᱱᱟ ᱱᱚᱣᱟ ᱢᱟᱨᱥᱟᱞ ᱰᱟᱦᱟᱨ ᱯᱚᱛᱨᱤᱠᱟ᱾ ᱦᱟᱛᱟᱣ ᱛᱟᱵᱚᱱ ᱯᱮ, ᱤᱫᱤ ᱛᱟᱵᱚᱱ ᱯᱮ, ᱯᱟᱲᱦᱟᱣ ᱛᱟᱵᱚᱱ ᱯᱮ᱾ ᱟᱪᱪᱷᱟ, ᱵᱟᱹᱵᱩ, ᱢᱤᱫᱴᱮᱱ ᱯᱚᱛᱨᱤᱠᱟᱧ ᱮᱢᱟᱢ ᱥᱮ ᱪᱮᱫ? ᱩᱠᱩ, ᱫᱮᱥᱮ ᱠᱟᱹᱴᱤᱡ ᱧᱮᱞ ᱞᱮᱛᱟᱢ ᱜᱮ᱾ ᱳ ᱭᱟ, ᱱᱚᱣᱟ ᱢᱟ ᱚᱞ ᱪᱤᱠᱤ ᱛᱮ ᱚᱞ ᱢᱮᱱᱟᱜ᱾ ᱢᱮᱱᱠᱷᱟᱱ ᱱᱤᱝᱠᱟᱹᱱ ᱠᱚᱲᱟ ᱫᱚ ᱭᱟ ᱪᱤᱠᱟᱹᱛᱮᱢ ᱯᱟᱲᱦᱟᱜᱼᱟ, ᱦᱮᱸ? ᱜᱚᱱᱚᱝ ᱮ ᱞᱟᱹᱭᱮᱜᱼᱟᱭ 20 ᱴᱟᱠᱟ᱾ ᱵᱟᱝ ᱜᱟᱱᱚᱜᱼᱟ᱾ ᱱᱚᱣᱟ ᱦᱟᱛᱟᱣ ᱠᱟᱛᱮ ᱴᱟᱴᱠᱟ ᱯᱚᱭᱥᱟ ᱠᱷᱚᱨᱚᱪ, ᱚᱱᱛᱮ ᱨᱮ ᱵᱟᱨᱭᱟ ᱜᱟᱱ ᱜᱩᱴᱠᱟ ᱛᱮᱱᱟᱜ ᱦᱩᱭ ᱮᱢᱟᱱᱚᱜ ᱛᱤᱧᱟᱹ᱾ ᱮ ᱜᱚᱝᱠᱮ, ᱴᱷᱤᱠᱟᱹᱱ ᱜᱮᱭᱟ, ᱵᱟᱝ ᱞᱟᱜᱟᱜᱼᱟ᱾ ᱮᱭᱟ ᱵᱟᱹᱵᱩ, ᱫᱚᱢᱮ ᱫᱚ ᱵᱟᱝ ᱫᱟᱢ ᱫᱚ, ᱢᱚᱴᱮ 20 ᱴᱟᱠᱟ᱾ ᱟᱞᱚ ᱥᱮᱢ ᱟᱨᱚᱡᱟ ᱜᱚᱝᱠᱮ, ᱟᱥᱚᱞᱮ ᱤᱧᱟᱹᱜ ᱫᱚ ᱯᱟᱲᱦᱟᱜ ᱠᱚᱨᱮᱱᱟᱜ ᱚᱠᱛᱚ ᱠᱚᱦᱚᱸ ᱵᱟᱹᱱᱩᱜ ᱟᱠᱟᱫ ᱛᱤᱧᱟᱹ, ᱟᱨ ᱛᱟᱪᱷᱟᱲᱟ ᱱᱚᱜᱼᱚ ᱱᱚᱝᱠᱟᱱᱟᱜ ᱥᱟᱱᱛᱟᱲᱤ ᱯᱚᱛᱚᱵ ᱯᱚᱛᱨᱤᱠᱟ ᱫᱚ ᱵᱟᱹᱧ ᱠᱩᱥᱤᱭᱟᱜ ᱜᱮᱭᱟ᱾ ᱦᱮᱸ ᱛᱚᱭᱟ ᱵᱟᱹᱵᱩ, ᱧᱮᱞ ᱢᱟ ᱛᱚ ᱚᱱᱠᱟ ᱜᱮᱢ ᱧᱮᱞᱚᱜ ᱠᱟᱱ᱾ ᱟᱪᱪᱷᱟ, ᱦᱮᱸ ᱜᱚᱝᱠᱮ, ᱢᱮᱱᱮᱫ ᱟᱹᱧ, ᱛᱮᱦᱮᱧ ᱫᱚ ᱱᱚᱣᱟ ᱞᱟᱭᱤᱱ ᱛᱮ ᱴᱷᱤᱠ ᱴᱷᱟᱠ ᱜᱟᱹᱰᱤ ᱠᱚ ᱵᱟᱝ ᱟᱹᱭᱠᱟᱹᱜ ᱠᱟᱱᱟ, ᱦᱤᱡᱩᱜ ᱥᱮᱱᱚᱜ ᱠᱟᱱᱟ ᱥᱮ ᱵᱟᱝᱟ? ᱵᱟᱝᱟ ᱵᱟᱹᱵᱩ, ᱛᱮᱦᱮᱧ ᱫᱚ ᱚᱱᱟ ᱨᱟᱱᱤᱵᱟᱸᱫᱷ ᱚᱱᱟ ᱪᱚᱠ ᱵᱟᱡᱟᱨ ᱨᱮ ᱰᱟᱦᱟᱨ ᱠᱚ ᱮᱥᱮᱫ ᱟᱠᱟᱫᱟ᱾ ᱱᱩᱠᱩ ᱢᱟᱹᱱᱢᱤ ᱚᱠᱚᱭ ᱡᱮ ᱪᱮᱫ ᱮ ᱢᱮᱛᱟ ᱠᱚᱣᱟ, ᱫᱤᱱᱟᱹᱢ ᱜᱮ ᱰᱟᱦᱟᱨ ᱮᱥᱮᱫ, ᱰᱟᱦᱟᱨ ᱮᱥᱮᱫ ᱮᱥᱮᱫ ᱛᱮ ᱚᱠᱟ ᱦᱤᱞᱳᱜ ᱪᱚᱝ ᱱᱤᱡᱮᱨᱟᱜ ᱡᱤᱭᱚᱱ ᱰᱟᱦᱟᱨ ᱜᱮ ᱟᱞᱚ ᱠᱚ ᱮᱥᱮᱫ ᱩᱛᱟᱹᱨ᱾ ᱮ ᱵᱟᱹᱵᱩ᱾ ᱦᱳᱭ᱾ ᱚᱠᱟᱢ ᱪᱟᱞᱟᱜ ᱞᱟᱹᱜᱤᱫ? ᱜᱚᱝᱠᱮ, ᱚᱱᱟ ᱠᱷᱟᱛᱲᱟᱧ ᱪᱟᱞᱟᱜ ᱞᱟᱹᱜᱤᱫ᱾ ᱚ᱾ ᱦᱚᱞᱟ ᱛᱤᱠᱤᱱ ᱨᱤᱧ ᱚᱰᱚᱠ ᱠᱟᱱᱟ, ᱚᱱᱟ ᱢᱤᱫᱤᱱᱟᱯᱩᱨ ᱯᱷᱩᱴᱵᱚᱞ ᱠᱷᱮᱞᱳᱜ ᱤᱧ ᱪᱟᱞᱟᱣ ᱞᱮᱱᱟ᱾ ᱚ, ᱯᱷᱩᱴᱵᱚᱞ ᱠᱷᱮᱞᱳᱜ ᱮᱢ ᱪᱟᱞᱟᱣ ᱞᱮᱱᱟ? ᱦᱳᱭ, ᱦᱳᱭ, ᱦᱳᱭ᱾ ᱢᱮᱱᱠᱷᱟᱱ ᱵᱟᱹᱵᱩ, ᱯᱟᱲᱦᱟᱣ ᱠᱟᱹᱢᱤ ᱠᱚᱫᱚ ᱡᱟᱹᱱᱤᱡ ᱮᱢ ᱥᱟᱹᱛ ᱟᱠᱟᱫᱟ? ᱦᱳᱭ ᱜᱚᱝᱠᱮ, ᱵᱤᱮ ᱯᱟᱥ ᱠᱟᱛᱮᱫ ᱮᱢᱮ ᱨᱮ ᱵᱟᱠᱚ ᱵᱷᱚᱨᱛᱤ ᱫᱟᱲᱮᱭᱟᱫᱤᱧ ᱠᱷᱟᱹᱛᱤᱨ ᱛᱮ, ᱟᱫᱚ ᱠᱷᱟᱱ ᱱᱚᱜᱼᱚᱭ ᱱᱚᱝᱠᱟ ᱦᱟᱹᱱᱤ ᱱᱟᱹᱭ ᱥᱟᱶ ᱵᱚᱨᱚ ᱛᱮ ᱯᱷᱩᱴᱵᱚᱞ ᱤᱧ ᱠᱷᱮᱞ ᱵᱟᱲᱟᱭ ᱠᱟᱱᱟ᱾ ᱚ, ᱵᱚᱨᱚ ᱛᱮ ᱯᱷᱩᱴᱵᱚᱞ ᱮᱢ ᱠᱷᱮᱞᱳᱜ ᱠᱟᱱᱟ? ᱦᱳᱭ, ᱦᱳᱭ᱾ ᱛᱟᱦᱞᱮ ᱛᱚ ᱭᱟ ᱵᱟᱹᱵᱩ, ᱵᱷᱟᱜᱤ ᱜᱮᱛᱚᱢ ᱨᱳᱡᱽᱜᱟᱨ ᱫᱟᱭᱟ᱾ ᱦᱳᱭ ᱜᱚᱝᱠᱮ, ᱢᱟᱱᱮ, ᱤᱧ ᱫᱚ ᱜᱩᱞᱤ ᱵᱷᱩᱜᱟᱹᱧ ᱮᱥᱮᱫᱟ᱾ ᱚ᱾ ᱚᱱᱟᱛᱮ 5000 ᱴᱟᱠᱟ ᱛᱮ ᱪᱩᱠᱛᱤᱧ ᱛᱟᱦᱮᱸ ᱠᱟᱱᱟ᱾ ᱟᱪᱪᱷᱟ᱾ ᱛᱚ ᱜᱚᱝᱠᱮ, ᱱᱟᱦᱟᱜ ᱠᱷᱮᱞᱳᱜ ᱨᱮᱢᱟ ᱚᱯᱷᱥᱟᱭᱤᱰ ᱢᱮᱱᱛᱮ ᱪᱮᱫ ᱡᱤᱱᱤᱥ ᱜᱮ ᱵᱟᱹᱱᱩᱜ ᱟᱱᱟ᱾ ᱦᱮᱸ᱾ ᱛᱚ ᱚᱱᱮ ᱚᱱᱟ ᱯᱟᱸᱥᱠᱩᱲᱟᱹ ᱥᱟᱭᱤᱰ ᱥᱮᱫ ᱨᱮᱱ ᱦᱮᱸ᱾ ᱢᱤᱫᱴᱟᱝ ᱦᱮᱸᱫᱮ ᱨᱚᱪ ᱨᱚᱪᱚ ᱛᱮᱨᱮᱞ ᱢᱩᱸᱰᱟᱹᱜ ᱞᱮᱠᱟᱱ ᱠᱚᱲᱟ, ᱦᱮᱸ᱾ ᱨᱟᱹᱜᱤ ᱛᱮ, ᱦᱮᱸ᱾ ᱱᱚᱝᱠᱟ ᱟᱹᱜᱩ ᱠᱟᱛᱮ, ᱦᱮᱸ᱾ ᱥᱟᱭᱟᱫ ᱢᱟᱨᱮ ᱛᱷᱤᱭᱟᱹ ᱟᱹᱫᱤᱧ ᱫᱚ ᱵᱟᱝ, ᱦᱮᱸ᱾ ᱢᱮᱫ ᱠᱚ ᱡᱟᱹᱯᱤᱫ ᱩᱛᱟᱹᱨᱮᱱ ᱛᱤᱧᱟᱹ᱾ ᱦᱮᱸ᱾ ᱟᱫᱚ ᱜᱚᱝᱠᱮ ᱜᱟᱯ ᱢᱟᱨᱮ ᱠᱷᱚᱲ ᱟᱹᱫᱤᱧ ᱛᱮ ᱢᱚᱴᱮ 2000 ᱴᱟᱠᱟ ᱠᱚ ᱮᱢᱟᱣᱟᱫᱤᱧᱟ᱾ ᱵᱟᱦ, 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 ᱟᱹᱰᱤ ᱱᱟᱯᱟᱭ᱾ ᱱᱚᱛᱮ ᱜᱳᱞ ᱦᱚᱪᱚ ᱠᱮᱫᱟᱢ ᱟᱨ ᱴᱟᱠᱟ ᱦᱚᱸᱠᱚ ᱮᱢᱟᱫ ᱢᱮᱭᱟ᱾ ᱛᱟᱦᱞᱮ ᱛᱚᱭᱟ ᱵᱟᱹᱵᱩ, ᱟᱹᱰᱤ ᱟᱢᱫᱟᱢ ᱨᱳᱡᱽᱜᱟᱨ ᱟᱠᱟᱫᱟ᱾ ᱦᱳᱭ ᱜᱚᱝᱠᱮ᱾ ᱦᱮᱸ᱾ ᱛᱟᱦᱞᱮ ᱛᱚ ᱵᱟᱹᱵᱩ, ᱤᱧᱟᱹᱜ ᱢᱤᱫᱴᱮᱱ ᱯᱚᱛᱨᱤᱠᱟ ᱦᱟᱛᱟᱣ ᱛᱮᱜᱮ ᱦᱩᱭᱩᱜ ᱛᱟᱢᱟ᱾ ᱱᱮ, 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 ᱥᱟᱵ ᱢᱮ, ᱱᱮ᱾ ᱟᱨ ᱚᱱᱟ ᱯᱚᱛᱚᱵ ᱯᱚᱛᱨᱤᱠᱟ ᱥᱮᱫ ᱜᱟᱞᱢᱟᱨᱟᱣ ᱜᱮᱢ ᱞᱟᱦᱟ ᱤᱫᱤ ᱠᱮᱜᱼᱟ᱾ ᱤᱧ ᱛᱚᱧ ᱞᱟᱹᱭᱟᱫ ᱢᱮᱭᱟ ᱥᱮ ᱡᱮ ᱵᱟᱹᱧ ᱦᱟᱛᱟᱣ ᱛᱟᱢᱟ, ᱵᱟᱹᱧ ᱦᱟᱛᱟᱣ ᱛᱟᱢᱟ᱾ ᱚᱱᱟ ᱢᱤᱫᱴᱟᱝ ᱠᱟᱛᱷᱟ ᱛᱤᱱᱟᱹᱜ ᱵᱟᱨ ᱵᱟᱨᱤᱧ ᱢᱮᱛᱟᱢᱟ, ᱦᱮᱸ? ᱛᱟᱦᱞᱮ ᱵᱟᱢ ᱦᱟᱛᱟᱣᱟ? ᱵᱟ, ᱵᱟ, ᱤᱧ ᱫᱚ ᱵᱟᱹᱧ ᱦᱟᱛᱟᱣ ᱛᱟᱢᱟ᱾ ᱦᱮᱸ ᱛᱚ, ᱚᱱᱟ ᱦᱚᱸ ᱡᱩᱛ ᱜᱮᱭᱟ᱾ ᱢᱮᱱᱠᱷᱟᱱ ᱦᱚᱲᱢᱚ ᱛᱤ ᱡᱟᱸᱜᱟ ᱛᱮᱢᱟ ᱫᱟᱲᱢᱟ ᱠᱟᱴᱮᱢ ᱧᱮᱞᱚᱜ ᱠᱟᱱ, ᱟᱨ ᱱᱚᱛᱮᱢ ᱞᱟᱹᱭᱫᱟ ᱜᱩᱞᱤ ᱵᱷᱩᱜᱟᱹᱧ ᱮᱥᱮᱫᱟ᱾ ᱛᱟᱦᱞᱮ ᱦᱮᱸᱭᱟ ᱵᱟᱹᱵᱩ᱾ ᱦᱳᱭ᱾ ᱪᱟᱹᱠᱨᱤ ᱠᱚᱫᱚ ᱮᱢ ᱫᱷᱟᱱᱫᱟᱭᱮᱫᱟ ᱥᱮ ᱵᱟᱝ? ᱟᱨ ᱪᱟᱹᱠᱨᱤ ᱵᱟᱹᱠᱨᱤ ᱜᱟᱞᱢᱟᱨᱟᱣ ᱜᱚᱝᱠᱮ, ᱤᱧᱟᱹᱜ ᱪᱟᱹᱠᱨᱤ ᱫᱷᱟᱱᱫᱟ ᱨᱮᱱᱟᱜ ᱚᱠᱛᱚ ᱜᱮ ᱩᱠᱩᱨᱟᱱ ᱛᱤᱧ? ᱱᱚᱜᱼᱚᱭ ᱛᱮᱦᱮᱧ ᱢᱮᱫᱤᱱᱟᱯᱩᱨ ᱠᱷᱚᱱᱤᱧ ᱦᱤᱡᱩᱜ ᱠᱟᱱᱟ, ᱜᱟᱯᱟᱧ ᱪᱟᱞᱟᱜᱼᱟ ᱯᱩᱨᱩᱞᱤᱭᱟᱹ, ᱚᱸᱰᱮ ᱠᱷᱮᱞ ᱠᱟᱛᱮ ᱛᱟᱨᱯᱚᱨᱮᱨ ᱫᱤᱱ ᱟᱥᱟᱱᱥᱳᱞ᱾ ᱟᱪᱪᱷᱟ᱾ ᱟᱥᱟᱱᱥᱳᱞ ᱨᱮ ᱠᱷᱮᱞ ᱠᱟᱛᱮ ᱛᱟᱨᱯᱚᱨᱮ ᱚᱱᱛᱮ ᱨᱚᱥᱟ ᱜᱮ ᱮᱠᱫᱚᱢ ᱤᱧ ᱦᱤᱡᱩᱜ ᱠᱟᱱᱟ ᱱᱚᱣᱟ ᱫᱩᱨᱜᱟᱯᱩᱨ᱾ ᱟᱪᱪᱷᱟ᱾ ᱫᱩᱨᱜᱟᱯᱩᱨ ᱨᱮ ᱠᱷᱮᱞ ᱠᱟᱛᱮ ᱮᱠᱮᱵᱟᱨᱮ ᱠᱳᱞᱠᱟᱛᱟ ᱨᱮᱱᱟᱜ ᱥᱚᱞᱴ ᱞᱮᱠ᱾ ᱟᱪᱪᱷᱟ᱾ ᱟᱨ ᱚᱱᱟ ᱠᱳᱞᱠᱟᱛᱟ ᱨᱮᱱᱟᱜ ᱥᱚᱞᱴ ᱞᱮᱠ ᱨᱮ ᱠᱷᱮᱞ ᱠᱟᱛᱮ ᱫᱚ ᱮᱠᱮᱵᱟᱨᱮ ᱠᱷᱚᱲᱜᱚᱯᱩᱨ᱾ ᱟᱪᱪᱷᱟ᱾ ᱟᱨ ᱚᱱᱟ ᱠᱷᱚᱲᱜᱚᱯᱩᱨ ᱨᱮ ᱠᱷᱮᱞ ᱠᱟᱛᱮ, ᱦᱮᱸ᱾ ᱮᱠᱫᱚᱢ ᱥᱚᱡᱷᱮ ᱩᱛᱛᱚᱨ ᱵᱚᱝᱜᱚ ᱨᱮᱱᱟᱜ ᱥᱤᱞᱤᱜᱩᱲᱤ᱾ ᱦᱮᱸ᱾ ᱟᱨ ᱚᱸᱰᱮ ᱫᱚ ᱵᱟᱝ ᱜᱚᱝᱠᱮ, ᱦᱮᱸ᱾ ᱟᱹᱰᱤ ᱨᱟᱹᱥᱠᱟᱹ ᱠᱷᱚᱵᱚᱨ ᱢᱮᱱᱟᱜᱼᱟ ᱱᱟ ᱜᱚᱝᱠᱮ᱾ ᱦᱮᱸ, ᱨᱟᱹᱥᱠᱟᱹ ᱠᱷᱚᱵᱚᱨ? ᱦᱳᱭ᱾ ᱚᱠᱟ ᱞᱮᱠᱟ ᱨᱟᱹᱥᱠᱟᱹ ᱠᱷᱚᱵᱚᱨ ᱭᱟ ᱵᱟᱹᱵᱩ? ᱩᱱᱤ ᱜᱚᱝᱠᱮ, ᱩᱱᱤ ᱥᱩᱱᱤᱞ ᱪᱷᱮᱛᱨᱟ ᱵᱟᱰᱟᱭᱟᱢ ᱛᱚ? ᱚ, ᱥᱩᱱᱤᱞ ᱪᱷᱮᱛᱨᱟ ᱫᱚ ᱵᱟᱝ ᱭᱟ ᱵᱟᱹᱵᱩ, ᱞᱟᱹᱭ ᱢᱮ ᱥᱩᱱᱤᱞ ᱪᱷᱮᱛᱨᱤ᱾ ᱦᱳᱭ, ᱦᱳᱭ ᱜᱚᱝᱠᱮ, ᱛᱟᱨ ᱢᱟᱱᱮ ᱜᱮ ᱟᱨ ᱪᱮᱫ᱾ ᱦᱮᱸ᱾ ᱛᱚ ᱩᱱᱤ ᱥᱩᱱᱤᱞ ᱪᱷᱮᱛᱨᱤ ᱟᱨ ᱤᱧ ᱵᱟᱝ, ᱦᱮᱸ᱾ ᱯᱩᱨᱟᱹ ᱢᱤᱫᱴᱟᱝ ᱴᱤᱢ ᱨᱮᱞᱤᱧ ᱠᱷᱮᱞᱳᱜ ᱠᱟᱱᱟ᱾ ᱟᱪᱪᱷᱟ᱾ ᱟᱨ ᱚᱸᱰᱮ ᱫᱚ ᱵᱟᱝ ᱥᱮ, ᱦᱮᱸ᱾ ᱯᱩᱨᱟᱹ 20,000 ᱴᱟᱠᱟ ᱛᱮ ᱪᱩᱠᱛᱤ ᱢᱮᱱᱟᱜ ᱟᱠᱟᱫᱤᱧᱟ᱾ 20,000 ᱴᱟᱠᱟ ᱛᱮ? ᱦᱳᱭ᱾ ᱵᱟᱦ, ᱵᱟᱦ, ᱟᱹᱰᱤ ᱱᱟᱯᱟᱭ᱾ ᱢᱮᱱᱠᱷᱟᱱ ᱵᱟᱹᱵᱩ, ᱥᱮᱫᱟᱭ ᱦᱟᱯᱲᱟᱢ ᱠᱚ ᱪᱮᱫ ᱠᱚ ᱞᱟᱹᱭ ᱠᱟᱫᱟ ᱵᱟᱲᱟᱭᱟᱢ? ᱵᱟᱢ ᱵᱟᱲᱟᱭᱟ? ᱥᱮᱫᱟᱭ ᱦᱟᱯᱲᱟᱢ ᱠᱚᱠᱚ ᱞᱟᱹᱭᱫᱟ, ᱫᱟᱲᱮ ᱛᱟᱦᱮᱸ ᱨᱮᱜᱮ ᱠᱟᱯ ᱠᱟᱯ, ᱟᱨ ᱦᱟᱲᱟᱢ ᱞᱮᱱᱠᱷᱟᱱ ᱫᱚ ᱪᱟᱦᱟᱵ ᱠᱟᱜ᱾ ᱮᱭᱟ ᱵᱟᱹᱵᱩ, ᱱᱤᱛᱚᱜ ᱫᱟᱲᱮ ᱢᱮᱱᱟᱜ ᱛᱟᱢᱟ, ᱱᱤᱛᱚᱜ ᱠᱷᱮᱞ ᱠᱟᱛᱮᱢ ᱡᱚᱢ ᱫᱟ, ᱟᱨ ᱫᱟᱲᱮ, ᱢᱟᱱᱮ, ᱩᱢᱮᱨ ᱯᱟᱨᱚᱢ ᱞᱮᱱ ᱛᱟᱢ ᱠᱷᱟᱱ ᱟᱫᱚ ᱪᱮᱫ ᱮᱢ ᱪᱤᱠᱟᱹᱭᱟ ᱟᱢ ᱫᱚ? ᱦᱳ ᱜᱚᱝᱠᱮ, ᱱᱟᱦᱟᱜ ᱫᱚ ᱢᱚᱰᱟᱨᱱ ᱡᱟᱢᱟᱱᱟ, ᱴᱮᱠᱱᱳᱞᱚᱡᱤ ᱡᱩᱜᱽ᱾ ᱦᱮᱸ᱾ ᱞᱟᱭᱤᱯᱷ ᱥᱴᱟᱭᱤᱞ ᱴᱟᱜ ᱜᱮ ᱱᱚᱝᱠᱟᱱᱟ᱾ ᱧᱮᱞ ᱢᱮ, ᱦᱮᱸ᱾ ᱚᱱᱞᱟᱭᱤᱱ ᱛᱮ ᱥᱟᱱᱟᱢ ᱠᱤᱪᱷᱩ ᱦᱩᱭᱩᱜ ᱠᱟᱱᱟ ᱥᱮ? ᱦᱮᱸ᱾ ᱚᱱᱟᱛᱮ ᱢᱟᱱᱮ, ᱦᱮᱸ᱾ ᱤᱧ ᱫᱚ ᱱᱤᱛᱚᱜ ᱱᱤᱛᱚᱜ ᱞᱮᱠᱟᱧ ᱩᱭᱦᱟᱹᱨᱟ, ᱫᱷᱤᱱᱟᱹᱝ ᱫᱚ ᱫᱷᱤᱱᱟᱹᱝ ᱞᱮᱠᱟ᱾ ᱵᱟᱦ, ᱵᱟᱦ, ᱵᱟᱦ᱾ ᱟᱹᱰᱤ ᱟᱹᱰᱤ ᱮᱴᱟᱜ ᱜᱮ ᱠᱟᱛᱷᱟ ᱠᱚᱫᱚ ᱨᱚᱲ ᱠᱮᱫ ᱫᱚ᱾ ᱚᱠᱟ ᱞᱮᱠᱟᱭᱟ? ᱢᱟᱛᱠᱚᱢ ᱛᱤᱠᱤ ᱢᱟᱛᱠᱚᱢ ᱢᱩᱸᱫᱮᱢ ᱥᱚ ᱠᱟᱱᱟ᱾ ᱦᱮᱸ ᱵᱟᱹᱵᱩ, ᱯᱟᱹᱣᱨᱟᱹ ᱠᱚᱢ ᱧᱩ ᱮᱢᱟᱱ ᱠᱟᱫᱟ ᱥᱮ ᱪᱮᱫ ᱭᱟ? ᱥᱚᱢ ᱧᱟᱢ ᱜᱚᱫ ᱠᱮᱜᱼᱟ ᱜᱚᱝᱠᱮ᱾ ᱚᱱᱟᱛᱮ ᱢᱟᱱᱮ ᱥᱩᱨ ᱧᱚᱜ ᱠᱟᱛᱮ ᱵᱟᱝ ᱜᱟᱞᱢᱟᱨᱟᱣ ᱥᱟᱱᱟᱧ ᱠᱟᱱ ᱛᱟᱦᱮᱸ ᱠᱟᱱᱟ᱾ ᱢᱟᱱᱮ ᱩᱱᱠᱩ ᱜᱟᱛᱮ ᱠᱚ ᱱᱤᱝᱠᱟᱹ ᱠᱚ ᱦᱚᱨᱚᱵᱚᱨᱚ ᱜᱚᱫ ᱠᱤᱫᱤᱧᱟ ᱥᱮ, ᱮᱠᱟᱞ ᱟᱲᱟᱜ ᱜᱮ ᱵᱟᱠᱚ ᱟᱲᱟᱜ ᱞᱤᱫᱤᱧᱟ᱾ ᱟᱫᱚ ᱢᱩᱪᱟᱹᱫ ᱨᱮ ᱚᱱᱟ ᱵᱤᱫᱟᱹᱭᱚᱜ ᱫᱮᱞᱟ ᱫᱤᱞᱤ ᱨᱮ ᱯᱮ ᱯᱮᱜ ᱜᱮ ᱠᱚ ᱮᱢᱟᱫᱤᱧᱟ, ᱛᱚᱵᱮ ᱟᱹᱱᱤᱡ ᱠᱚ ᱟᱲᱟᱜ ᱠᱤᱫᱤᱧᱟ᱾ ᱵᱟᱦ, ᱵᱟᱦ, ᱟᱹᱰᱤ ᱱᱟᱯᱟᱭ᱾ ᱢᱮᱱᱠᱷᱟᱱ ᱵᱟᱹᱵᱩ, ᱟᱢ ᱡᱟᱦᱟᱸ ᱰᱟᱦᱟᱨ ᱛᱮᱢ ᱢᱚᱦᱰᱟᱣ ᱠᱟᱱᱟ, ᱚᱱᱟ ᱰᱟᱦᱟᱨ ᱫᱚ ᱞᱮᱸᱡᱮᱫ ᱞᱚᱥᱚᱫ ᱠᱟᱲᱟ ᱧᱩᱛᱟᱹᱛ ᱰᱟᱦᱟᱨ ᱠᱟᱱᱟ᱾ ᱞᱮᱸᱡᱮᱫ ᱞᱚᱥᱚᱫ ᱠᱟᱲᱟ ᱧᱩᱛᱟᱹᱛ ᱰᱟᱦᱟᱨ ᱠᱟᱱᱟ᱾ ᱮᱭᱟ, ᱱᱤᱛ ᱦᱚᱸ ᱚᱠᱛᱚ ᱢᱮᱱᱟᱜᱼᱟ, ᱱᱤᱛ ᱦᱚᱸ ᱚᱠᱛᱚ ᱢᱮᱱᱟᱜᱼᱟ, ᱟᱹᱠᱷᱤᱨ ᱩᱭᱦᱟᱹᱨ ᱛᱟᱢ᱾ ᱚᱱᱟ ᱞᱮᱸᱡᱮᱫ ᱞᱚᱥᱚᱫ ᱠᱟᱲᱟ ᱧᱩᱛᱟᱹᱛ ᱰᱟᱦᱟᱨ ᱠᱷᱚᱱ ᱫᱚ ᱫᱮ ᱨᱩᱣᱟᱹᱲ ᱢᱮᱭᱟ ᱚᱱᱟ ᱢᱟᱨᱥᱟᱞ ᱰᱟᱦᱟᱨ ᱛᱮ᱾ ᱫᱩᱨ, ᱟᱨᱚ ᱧᱮᱞ ᱢᱮ ᱦᱟᱱᱮ ᱜᱮᱭᱟᱱ ᱮᱢᱚᱜ ᱫᱷᱩᱨᱟᱹᱣᱱᱟ᱾ ᱮ ᱜᱚᱝᱠᱮ, ᱫᱩ ᱟᱢ ᱫᱚ ᱟᱢᱟᱜ ᱢᱟᱨᱥᱟᱞ ᱰᱟᱦᱟᱨ ᱧᱮᱞ ᱢᱮ, ᱟᱨ ᱤᱧ ᱠᱷᱟᱱ ᱫᱚ ᱤᱧᱟᱹᱜ ᱢᱟᱨᱥᱟᱞ ᱰᱟᱦᱟᱨ ᱧᱮᱞ ᱦᱚᱪᱚᱧ ᱢᱮ᱾ ᱡᱚᱛᱚ ᱥᱚᱵ ᱦᱟᱹᱵᱤ ᱡᱟᱹᱵᱤ ᱫᱟᱨᱥᱚᱱᱤᱠ ᱠᱚᱛᱷᱟ ᱵᱟᱨᱛᱟ ᱵᱚᱦᱚᱜ ᱵᱟᱹᱲᱤᱡ ᱩᱛᱟᱹᱨᱚᱜ ᱛᱟᱢᱟ᱾ ᱫᱷᱟᱹᱴ᱾ ᱦᱮᱸ ᱛᱚ ᱵᱟᱹᱵᱩ, ᱢᱟ ᱟᱢᱟᱜ ᱢᱟᱨᱥᱟᱞ ᱰᱟᱦᱟᱨ ᱧᱮᱞ ᱛᱟᱢ᱾ ᱦᱮᱞᱳ᱾ ᱦᱮᱞᱳ᱾ ᱡᱤᱛᱠᱟᱹᱨ ᱫᱟ᱾ ᱦᱳᱭ᱾ ᱯᱟᱛᱟ ᱧᱮᱞ ᱮᱢ ᱦᱤᱡᱩᱜ ᱠᱟᱱᱟ ᱛᱚ? ᱦᱮᱸ, ᱤᱧ ᱪᱟᱞᱟᱜ ᱠᱟᱱᱟ᱾ ᱟᱪᱪᱷᱟ, ᱴᱷᱤᱠ ᱜᱮᱭᱟ, ᱯᱟᱛᱟ ᱧᱮᱞ᱾ ᱟᱪᱪᱷᱟ, ᱴᱷᱤᱠ ᱜᱮᱭᱟ, ᱛᱟᱦᱞᱮ ᱧᱟᱯᱟᱢ ᱦᱩᱭᱩᱜᱼᱟ᱾ ᱦᱳᱭ, ᱦᱳᱭ, ᱦᱳᱭ᱾ ᱮ ᱢᱟᱹᱭ, ᱤᱧᱮᱢ ᱩᱨᱩᱢᱤᱧ ᱠᱟᱱᱟ ᱥᱮ? ᱢᱚᱱᱮ ᱦᱩᱭᱩᱜ ᱠᱟᱱᱟ ᱚᱠᱟ ᱨᱮᱪᱚᱝ ᱧᱮᱞ ᱧᱮᱞᱤᱧ ᱫᱤᱥᱟᱹᱭᱮᱫᱟ᱾ ᱛᱚ ᱴᱷᱤᱠ ᱵᱟᱹᱧ ᱫᱤᱥᱟᱹ ᱫᱟᱲᱮᱭᱟᱜ ᱠᱟᱱᱟ᱾ ᱪᱮᱫᱟᱜ ᱵᱟᱢ ᱫᱤᱥᱟᱹᱭᱟ ᱯᱮᱲᱟ? ᱚᱱᱮ ᱫᱤᱥᱟᱹᱭ ᱢᱮᱥᱮ, ᱩᱱᱤ ᱡᱟᱢᱰᱤ ᱜᱟᱰᱫᱩ ᱫᱟᱫᱟ ᱵᱟᱯᱞᱟ ᱨᱮ ᱟᱯᱮ ᱡᱤᱭᱟᱹᱛ ᱵᱟᱨᱮᱛ ᱠᱚ ᱥᱟᱶᱛᱮ ᱱᱩᱱᱟᱹᱜ ᱡᱳᱨ ᱯᱮ ᱮᱱᱮᱡ ᱠᱟᱱ ᱛᱟᱦᱮᱸ ᱫᱚ ᱵᱟᱝ, ᱟᱨ ᱩᱱᱠᱩ ᱵᱟᱨᱮᱛ ᱠᱚᱲᱟ ᱠᱚ ᱥᱟᱶᱛᱮ ᱪᱮᱫ ᱞᱮᱠᱟ ᱯᱮ ᱥᱮᱨᱮᱧ ᱞᱮᱫᱟ? ᱢᱟᱥᱮ ᱠᱟᱹᱴᱤᱡ ᱞᱟᱹᱭ ᱢᱮ᱾ ᱪᱮᱫ ᱞᱮ ᱥᱮᱨᱮᱧ ᱞᱮᱫ ᱛᱮ? ᱤᱧ ᱫᱚ ᱵᱟᱹᱧ ᱫᱤᱥᱟᱹᱭᱮᱫᱟ᱾ ᱪᱮᱫ ᱯᱮ ᱥᱮᱨᱮᱧ ᱞᱮᱜᱼᱟ? ᱦᱚᱲ ᱛᱮᱢ ᱨᱚᱲᱟᱹᱧ ᱨᱮᱫᱚ ᱯᱤᱲᱟᱹᱧ ᱢᱮᱛᱟᱢᱟ, ᱯᱤᱲᱟᱹᱧ ᱢᱮᱛᱟᱢᱟ ᱨᱮᱫᱚ ᱵᱟᱝᱟ ᱛᱟᱢᱟ, ᱯᱤᱲᱟᱹᱧ ᱢᱮᱛᱟᱢᱟ ᱨᱮᱫᱚ ᱵᱟᱝᱟ ᱛᱟᱢᱟ᱾ ᱚ, ᱟᱯᱮ ᱜᱟᱛᱮ ᱠᱩᱲᱤ ᱠᱚ ᱵᱟᱝ, ᱩᱱᱟᱹᱜ ᱡᱳᱨ ᱯᱮ ᱮᱱᱮᱡ ᱠᱟᱱ ᱛᱟᱦᱮᱱ ᱫᱚ, ᱯᱩᱸᱰ ᱫᱷᱩᱲᱤ ᱚᱴᱟᱝ ᱠᱟᱛᱮ ᱫᱩᱫ ᱜᱮᱯᱮ ᱧᱮᱞ ᱦᱚᱪᱚ ᱟᱠᱟᱫᱼᱟ᱾ ᱟᱫᱚ ᱟᱢ ᱦᱚᱸ ᱚᱱᱟ ᱞᱟᱦᱟᱨᱮ ᱥᱟᱵ ᱠᱟᱛᱮ, ᱢᱟᱱᱮ, ᱡᱷᱟᱝᱠᱟ ᱡᱷᱟᱠᱩᱨ, ᱡᱷᱟᱝᱠᱟ ᱡᱷᱟᱠᱩᱨᱮ ᱢᱤᱞᱟᱹᱜ ᱠᱟᱱ ᱛᱟᱦᱮᱸ ᱠᱟᱱᱟ᱾ ᱟᱫᱚ ᱚᱱᱮ ᱴᱷᱤᱠ ᱛᱟᱭᱱᱚᱢ ᱥᱮᱡ ᱠᱷᱚᱡ ᱩᱲᱱᱟᱹ ᱨᱮ ᱥᱟᱵ ᱠᱟᱛᱮ ᱵᱟᱹᱧ ᱚᱨ ᱞᱮᱫ ᱢᱮᱭᱟ? ᱮ ᱨᱚᱜᱟ, ᱮᱛᱮ ᱱᱟ, ᱢᱟ ᱱᱟ, ᱢᱟ ᱱᱟ, ᱡᱚᱛᱚᱧ ᱦᱤᱲᱤᱧ ᱪᱟᱵᱟ ᱟᱠᱟᱫ᱾ ᱮ ᱯᱮᱲᱟ, ᱮ ᱯᱮᱲᱟ᱾ ᱦᱳᱭ, ᱦᱳᱭ᱾ ᱥᱟᱹᱨᱤ ᱜᱮ ᱦᱤᱲᱤᱧ ᱩᱛᱟᱹᱨ ᱞᱮᱫ ᱢᱮᱭᱟ, ᱟᱨ ᱵᱟᱠᱷᱟᱱᱮᱢ ᱞᱟᱹᱭᱟ ᱯᱮᱸᱜᱷᱟᱜ ᱠᱟᱱᱟᱭ᱾ ᱛᱚ ᱟᱢ ᱯᱟᱛᱟ ᱧᱮᱞᱮᱢ ᱪᱟᱞᱟᱜ ᱠᱟᱱᱟ? ᱯᱟᱛᱟ? ᱦᱳᱭ᱾ ᱛᱮᱦᱮᱧ ᱫᱚ ᱟᱨᱚ ᱚᱠᱟᱨᱮ ᱯᱟᱛᱟ ᱦᱩᱭᱩᱜ ᱠᱟᱱᱟ? ᱢᱟ ᱱᱟ, ᱱᱩᱭ ᱫᱚ ᱚᱱᱟ ᱦᱚᱸ ᱵᱟᱭ ᱵᱟᱲᱟᱭᱟ᱾ ᱛᱮᱦᱮᱧ ᱫᱚ ᱠᱚᱨᱚᱢ ᱵᱮᱲᱟ ᱯᱟᱛᱟ ᱫᱚ᱾ ᱳ, ᱛᱮᱦᱮᱧ ᱫᱚ ᱠᱚᱨᱚᱢ ᱵᱮᱲᱟ ᱯᱟᱛᱟ? ᱦᱳᱭ, ᱦᱳᱭ᱾ ᱛᱚ ᱟᱢ ᱫᱚᱢ ᱪᱟᱞᱟᱜ ᱠᱟᱱᱛᱮ? ᱦᱳᱭ, ᱪᱟᱞᱟᱜ ᱠᱟᱹᱱᱟᱹᱧ᱾ ᱟᱢ ᱡᱩᱫᱤᱢ ᱢᱮᱱᱟ, ᱮᱸᱰᱮᱠᱷᱟᱱ ᱫᱚ ᱪᱟᱞᱟᱜ ᱜᱮ ᱦᱩᱭᱩᱜᱼᱟ᱾ ᱦᱮᱸ ᱛᱚ᱾ ᱛᱤᱱᱟᱹᱜ ᱦᱟᱦᱟᱲᱟ! ᱥᱮᱪᱮᱫ ᱥᱤᱠᱷᱱᱟᱹᱛ ᱵᱟᱹᱜᱤ ᱠᱟᱛᱮ ᱥᱟᱱᱛᱟᱲ ᱡᱩᱣᱟᱹᱱ ᱠᱚ ᱛᱮᱦᱮᱧ ᱧᱩᱛᱟᱹᱛ ᱠᱟᱲᱟᱱ ᱰᱟᱦᱟᱨ ᱛᱮᱠᱚ ᱰᱟᱨᱦᱟᱣ ᱟᱠᱟᱱᱟ᱾ ᱛᱤᱱᱟᱹᱜ ᱠᱟᱛᱮᱧ ᱵᱩᱡᱷᱟᱹᱣᱮᱫ ᱠᱚᱣᱟ, ᱤᱧᱟᱹᱜ ᱠᱟᱛᱷᱟ ᱜᱮ ᱵᱟᱝ ᱠᱚ ᱵᱩᱡᱽ ᱫᱟ᱾ ᱵᱟᱝ ᱫᱚ ᱤᱧᱟᱹᱜ ᱨᱚᱲ ᱜᱮ ᱵᱟᱝ ᱥᱤᱵᱤᱞ, ᱵᱟᱝ ᱫᱚ ᱤᱧᱟᱹᱜ ᱠᱟᱛᱷᱟ ᱜᱮ ᱵᱟᱝ ᱥᱩᱜᱩᱲ᱾ 20 ᱴᱟᱠᱟ, 20 ᱴᱟᱠᱟ, 20 ᱴᱟᱠᱟ᱾ ᱢᱟᱭᱟ, ᱰᱟᱦᱟᱨ ᱠᱚ ᱮᱥᱮᱫ ᱠᱟᱛᱮ ᱢᱳᱲ ᱠᱚ ᱯᱷᱟᱸᱠᱟ ᱯᱷᱟᱸᱠᱟ ᱜᱮᱫᱚᱭᱟ, ᱦᱮᱸ? ᱱᱤᱝᱠᱟᱹ ᱨᱮᱫᱚ ᱪᱤᱠᱟᱹᱛᱮ ᱠᱚᱨᱚᱱᱰᱤ ᱯᱟᱛᱟ ᱫᱚ ᱡᱟᱠᱚ ᱞᱟᱜᱟᱭᱟ, ᱦᱮᱸ? ᱪᱤᱠᱟᱹᱛᱮ ᱞᱟᱜᱟᱜᱼᱟ? ᱟᱨ ᱠᱩᱲᱤᱭᱟ, ᱠᱩᱲᱤ? ᱠᱩᱲᱤ ᱫᱚ ᱢᱤᱫᱴᱟᱝ ᱦᱚᱸ ᱵᱟᱝ ᱫᱚᱭᱟ᱾ ᱦᱮᱸ? ᱮᱢᱱᱤ ᱨᱮᱫᱚ ᱟᱠᱚᱣᱟᱜ ᱜᱮᱢ ᱧᱮᱞᱟ᱾ ᱦᱤᱡᱩᱜ ᱟᱠᱚ, ᱥᱮᱱᱚᱜ ᱟᱠᱚ, ᱰᱷᱟᱞ ᱰᱷᱟᱞ ᱵᱟᱲᱟᱭᱟᱠᱚ᱾ ᱛᱤᱦᱤᱧ ᱫᱚ ᱢᱤᱫᱴᱟᱝ ᱦᱚᱸ ᱵᱟᱝ ᱫᱚᱭᱟ᱾ ᱠᱟᱹᱠᱤ ᱜᱚᱲᱚᱢ ᱦᱟᱛᱚᱢ ᱜᱚᱲᱚᱢ ᱥᱩᱫᱷᱩ ᱵᱟᱝ ᱫᱚᱭᱟ, ᱦᱮᱸ? ᱚᱱᱟ ᱦᱚᱸ ᱨᱮ ᱮᱱᱜᱮᱡᱽ᱾ ᱢᱚᱱᱮ ᱦᱩᱭᱩᱜ ᱠᱟᱱᱟ ᱚᱸᱰᱮ ᱜᱮ ᱠᱚᱢᱯᱤᱴᱤᱥᱚᱱ ᱨᱮᱫᱚ ᱟᱬᱜᱚᱱ ᱞᱟᱜᱟᱜᱼᱟ᱾ ᱢᱟᱞᱴᱟ ᱦᱚᱸ ᱟᱹᱰᱤ ᱴᱚᱯ ᱮ ᱧᱮᱞᱚᱜ ᱠᱟᱱᱟ ᱭᱟ᱾ ᱠᱚᱲᱟᱴᱟᱜ ᱦᱚᱸ ᱢᱚᱱᱮ ᱦᱚᱭ ᱥᱤᱴᱤᱝ ᱟᱹᱜᱩ ᱟᱠᱟᱫᱟᱭ᱾ ᱵᱟᱦ, ᱚᱸᱰᱮ ᱜᱮ ᱠᱚᱢᱯᱤᱴᱤᱥᱚᱱ ᱫᱚ ᱟᱬᱜᱚ ᱞᱟᱜᱟᱜᱼᱟ᱾ ᱡᱚᱦᱟᱨ ᱜᱚᱸᱥᱟᱭ ᱞᱟᱲᱥᱤᱝ ᱜᱩᱨᱩ ᱫᱚᱦᱟᱭ, ᱤᱧ ᱴᱷᱮᱡ ᱜᱮ ᱯᱚᱴᱟᱣ ᱜᱚᱫᱚᱜ ᱢᱮ᱾ ᱵᱟᱹᱵᱩ, ᱢᱤᱫᱴᱟᱝ ᱯᱚᱛᱨᱤᱠᱟᱧ ᱮᱢᱟᱢᱟ᱾ ᱦᱩᱭᱱᱟ ᱛᱚ, ᱦᱩᱭᱱᱟ᱾ ᱢᱤᱫᱴᱟᱝ ᱥᱤᱨᱤᱭᱟᱥ ᱠᱟᱹᱢᱤ ᱨᱤᱧ ᱪᱟᱞᱟᱜ ᱠᱟᱱ ᱛᱟᱦᱮᱱᱟ, ᱟᱨ ᱱᱩᱭ ᱟᱨᱚ ᱪᱮᱫ ᱮ ᱰᱷᱟᱯ ᱰᱷᱟᱯᱟᱣ ᱟᱹᱫᱤᱧᱟ ᱭᱟ, ᱦᱮᱸ? ᱟᱪᱪᱷᱟ ᱜᱚᱝᱠᱮ, ᱱᱮᱛᱟᱨ ᱦᱚᱸ ᱪᱮᱪᱟ ᱪᱮᱪᱟ ᱛᱮ ᱯᱚᱛᱚᱵ ᱯᱚᱛᱨᱤᱠᱟᱢ ᱟᱹᱠᱷᱨᱤᱧᱮᱜᱼᱟ? ᱪᱮᱫᱟᱜ ᱫᱚᱠᱟᱱ ᱠᱟᱛᱮ ᱫᱚ ᱵᱟᱢ ᱟᱹᱠᱷᱨᱤᱧᱮᱜᱼᱟ? ᱥᱮ ᱢᱤᱫᱴᱤᱡ ᱡᱷᱩᱯᱲᱤ ᱛᱟᱱᱟᱜ ᱦᱚᱸ ᱵᱟᱝ ᱡᱩᱴᱟᱹᱣᱟᱫ ᱢᱮᱭᱟ ᱜᱚᱝᱠᱮ? ᱡᱟᱹᱱᱤᱡ ᱟᱢᱟᱜ ᱯᱚᱛᱚᱵ ᱨᱮᱱᱟᱜ ᱨᱟᱥᱟ ᱫᱚ ᱮᱠᱟᱞ ᱵᱟᱝ ᱵᱩᱜᱤ ᱛᱟᱢᱟ, ᱮᱠᱮᱱ ᱰᱷᱚᱰᱨᱚ ᱜᱮ ᱛᱟᱢᱟ᱾ ᱮᱭᱟ ᱵᱟᱹᱵᱩ, ᱦᱟᱛᱟᱣ ᱠᱟᱛᱮ ᱯᱟᱲᱦᱟᱣ ᱠᱟᱛᱮ ᱧᱮᱞ ᱢᱮᱥᱮ, ᱱᱚᱣᱟ ᱯᱚᱛᱚᱵ ᱨᱮᱱᱟᱜ ᱨᱟᱥᱟ ᱜᱟᱵᱮ ᱛᱤᱱᱟᱹᱜ ᱱᱟᱯᱟᱭᱟ, ᱛᱤᱱᱟᱹᱜ ᱥᱤᱵᱤᱞᱟ᱾ ᱱᱮ, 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 ᱥᱟᱵ ᱢᱮ ᱱᱮ᱾ ᱵᱟᱝᱟ ᱜᱚᱝᱠᱮ, ᱟᱢᱟᱜ ᱯᱚᱛᱚᱵ ᱨᱮᱱᱟᱜ ᱨᱟᱥᱟ ᱫᱚ ᱮᱠᱟᱞ ᱵᱟᱝ ᱵᱩᱜᱤ ᱛᱟᱢᱟ᱾ ᱵᱟᱠᱷᱟᱱ ᱱᱚᱣᱟ ᱢᱟ ᱚᱱᱞᱟᱭᱤᱱ ᱡᱩᱜᱽ, ᱟᱢᱟᱜ ᱨᱮ ᱞᱟᱭᱤᱱ ᱞᱟᱜᱟᱣ ᱠᱚᱜᱼᱟ, ᱞᱟᱭᱤᱱ᱾ ᱦᱟᱱᱠᱩ ᱫᱤᱠᱩ ᱧᱮᱞ ᱠᱚᱢ, ᱚᱱᱞᱟᱭᱤᱱ ᱛᱮᱜᱮ ᱵᱤᱡᱽᱱᱮᱥ ᱮᱜᱼᱟ ᱠᱚ᱾ ᱟᱨ ᱟᱵᱚ ᱥᱟᱱᱛᱟᱲ ᱠᱷᱟᱱ ᱦᱟᱴ ᱨᱮ, ᱯᱟᱛᱟ ᱨᱮ, ᱢᱳᱲ ᱨᱮ, ᱵᱟᱡᱟᱨ ᱨᱮ ᱢᱮᱨᱚᱢ ᱵᱷᱤᱲᱤ ᱞᱮᱠᱟ ᱵᱮᱵᱷᱟ ᱵᱮᱵᱷᱟ ᱛᱮᱠᱚ ᱵᱤᱡᱽᱱᱮᱥ ᱮᱜᱼᱟ᱾ ᱪᱮᱫ ᱮᱢ ᱢᱮᱛᱟ ᱠᱚᱣᱟ ᱵᱚᱠᱟ ᱥᱟᱱᱛᱟᱲ᱾ ᱪᱮᱫ ᱠᱟᱱ ᱛᱟᱢᱟ ᱜᱚᱝᱠᱮ ᱚᱱᱟ ᱫᱚ? ᱚ, ᱚᱱᱟ ᱫᱚ ᱢᱟᱨᱥᱟᱞ ᱰᱟᱦᱟᱨ ᱵᱟᱹᱵᱩ᱾ ᱚ ᱜᱚᱝᱠᱮ, ᱟᱢᱟᱜ ᱢᱟᱨᱥᱟᱞ ᱰᱟᱦᱟᱨ᱾ ᱤᱧᱟᱹᱜ ᱞᱟᱡ ᱵᱤᱭᱟ ᱚᱱᱟ ᱢᱟᱨᱥᱟᱞ ᱰᱟᱦᱟᱨ ᱛᱮᱫᱚ᱾ ᱦᱮᱸ, ᱟᱢᱟᱜ ᱢᱟᱨᱥᱟᱞ ᱰᱟᱦᱟᱨ ᱫᱚ ᱚᱱᱛᱮ ᱨᱮ ᱵᱟᱜᱟᱣ ᱛᱟᱢ, ᱟᱨ ᱤᱧ ᱠᱷᱟᱡ ᱫᱚ ᱤᱧᱟᱹᱜ ᱢᱟᱨᱥᱟᱞ ᱰᱟᱦᱟᱨ ᱵᱟᱜᱟᱣ ᱦᱚᱪᱚᱧ ᱢᱮ᱾ ᱛᱟᱦᱞᱮ ᱵᱟᱢ ᱦᱟᱛᱟᱣᱟ? ᱵᱟᱝ ᱜᱚᱝᱠᱮ᱾ ᱦᱮᱸ ᱛᱚ ᱵᱟᱹᱵᱩ, ᱢᱟ ᱟᱢᱟᱜ ᱢᱟᱨᱥᱟᱞ ᱰᱟᱦᱟᱨ ᱵᱟᱜᱟᱣ ᱛᱟᱢ᱾ ᱮ ᱯᱮᱲᱟ, ᱱᱩᱱᱟᱹᱜ ᱨᱚᱲ ᱞᱟᱸᱫᱟ ᱮᱱᱮᱡ ᱥᱮᱨᱮᱧ ᱮᱠᱟᱞᱮᱢ ᱦᱤᱲᱤᱧ ᱩᱛᱟᱹᱨ ᱞᱮᱜᱼᱟ᱾ ᱮ ᱯᱮᱲᱟ, ᱮ ᱯᱮᱲᱟ, ᱩᱱᱟᱹᱜ ᱫᱚ ᱟᱞᱚᱢ ᱨᱚᱲᱤᱧᱟ ᱥᱮ, ᱥᱟᱹᱨᱤ ᱜᱤᱧ ᱦᱤᱲᱤᱧ ᱩᱛᱟᱹᱨ ᱞᱮᱫ ᱢᱮᱭᱟ᱾ ᱮ ᱯᱮᱲᱟ, ᱦᱮᱸ? ᱟᱹᱰᱤ ᱫᱤᱱ ᱯᱚᱨᱮ ᱞᱟᱝ ᱧᱟᱯᱟᱢᱮᱱᱟ᱾ ᱦᱮᱸ᱾ ᱟᱫᱚ ᱱᱚᱰᱮ ᱱᱤᱝᱠᱟᱹ ᱛᱤᱸᱜᱩ ᱛᱤᱸᱜᱩ ᱵᱟᱝ ᱜᱟᱞᱢᱟᱨᱟᱣ ᱠᱟᱛᱮ, ᱪᱚᱞᱚ ᱥᱮ ᱚᱱᱮ ᱚᱱᱟ ᱞᱟᱹᱰᱩ ᱫᱚᱠᱟᱱ ᱥᱮᱫ ᱜᱮ ᱛᱤ ᱛᱤ ᱥᱟᱯᱟᱵ ᱠᱟᱛᱮ᱾ ᱪᱚᱞᱚ ᱛᱚᱵᱮ᱾ ᱦᱮᱞᱳ, ᱢᱤᱥ ᱢᱤᱱᱴᱩ᱾ ᱩᱨᱩᱢᱤᱧ ᱠᱟᱱᱟᱢ ᱛᱚ? ᱦᱮᱸ, ᱪᱮᱫᱟᱜ ᱵᱟᱝᱟ, ᱩᱨᱩᱢ ᱜᱮ᱾ ᱚ, ᱱᱚᱣᱟ ᱫᱚ ᱟᱢ ᱞᱟᱹᱜᱤᱫ ᱜᱤᱧ ᱟᱹᱜᱩ ᱞᱮᱫᱟ ᱱᱮ᱾ ᱚ᱾ ᱟᱨ ᱚᱲᱟᱜ ᱠᱷᱚᱱᱟᱜ ᱫᱚ ᱯᱟᱛᱟ ᱧᱮᱞ ᱢᱚᱱᱮ ᱠᱟᱛᱮ ᱜᱮᱛᱚᱢ ᱚᱰᱚᱠ ᱠᱟᱱᱟ᱾ ᱦᱮᱸ, ᱯᱟᱛᱟ ᱧᱮᱞ ᱢᱚᱱᱮ ᱠᱟᱛᱮ ᱜᱮ᱾ ᱦᱚᱸ, ᱪᱚᱞᱚ ᱛᱚᱵᱮ᱾ ᱵᱟᱝᱟ, ᱢᱮᱱᱫᱟᱹᱧ ᱵᱟᱨᱭᱟ ᱜᱟᱱ ᱜᱟᱛᱮ ᱠᱚ ᱛᱟᱺᱜᱤ ᱟᱠᱟᱫ ᱠᱚᱣᱟ᱾ ᱟᱨ ᱤᱧ ᱥᱚᱸᱜᱮ ᱜᱮ ᱧᱟᱯᱟᱢ ᱠᱟᱛᱮ ᱟᱨᱚ ᱜᱟᱛᱮ ᱞᱟᱹᱠᱛᱤ ᱵᱚᱞᱮ᱾ ᱪᱚᱞᱚ, ᱵᱟᱝᱟ, ᱪᱚᱞᱚ᱾ ᱢᱮᱱᱫᱟᱹᱧ ᱢᱟᱲᱟᱝ ᱦᱟᱛᱟᱲᱚᱜ ᱢᱮᱥᱮ, ᱯᱷᱟᱫᱟᱱ ᱨᱮ ᱧᱟᱯᱟᱢ ᱫᱮᱞᱟ ᱥᱮ, ᱛᱤᱱᱟᱹᱜ ᱜᱟᱛᱮᱧ ᱯᱟᱸᱡᱟ ᱟᱢᱟ ᱦᱟᱸᱜ? ᱛᱤᱱᱟᱹᱜ? ᱦᱤᱡᱩᱜ ᱢᱮ, ᱫᱮᱞᱟ᱾ ᱦᱟᱯᱮ᱾ ᱫᱮᱞᱟ ᱥᱮ᱾ ᱦᱟᱯᱮ ᱥᱮ᱾ ᱛᱤᱱᱟᱹᱜ ᱜᱟᱛᱮᱧ ᱯᱟᱸᱡᱟ ᱟᱢᱟ? ᱫᱮᱞᱟ, ᱫᱮᱞᱟ᱾ ᱦᱟᱯᱮ ᱥᱮ᱾ ᱛᱤᱱᱟᱹᱜ ᱜᱟᱛᱮᱧ ᱯᱟᱸᱡᱟ ᱟᱢᱟ? ᱫᱮᱞᱟ ᱥᱮ᱾ ᱦᱟᱯᱮ ᱥᱮ᱾ ᱫᱮᱞᱟ ᱥᱮ᱾ ᱵᱟᱭᱟ ᱯᱟᱱ ᱦᱟᱛᱟᱣ ᱛᱮᱜᱤᱧ ᱵᱤᱭᱚᱢ ᱮᱱᱟ᱾ ᱦᱟᱯᱮ ᱥᱮ, ᱞᱟᱹᱭᱫᱟᱹᱧ ᱢᱟᱲᱟᱝ ᱦᱟᱛᱟᱲᱚᱜ ᱢᱮᱥᱮ᱾ ᱡᱷᱟᱧᱟ᱾ ᱦᱮᱸ? ᱤᱧᱟᱹᱜ ᱯᱟᱱ ᱪᱷᱟᱢ ᱢᱮ᱾ ᱫᱮ᱾ ᱡᱷᱟᱧᱟ᱾ ᱦᱮᱸ? ᱱᱩᱠᱤᱱ ᱫᱚ ᱚᱠᱚᱭ ᱠᱟᱱᱟ ᱠᱤᱱ? ᱤᱭᱟᱹ ᱦᱩᱨᱤᱫᱟ, ᱱᱩᱠᱤᱱ ᱫᱚ ᱫᱟᱫᱟ ᱛᱟᱹᱠᱤᱱ᱾ ᱚ᱾ ᱟᱡᱚᱵ ᱪᱤᱡᱽ ᱭᱟ ᱢᱟᱭᱨᱮ, ᱦᱮᱸ? ᱱᱩᱱᱟᱹᱜ ᱨᱚᱲ ᱞᱟᱸᱫᱟ ᱮᱱᱮᱡ ᱥᱮᱨᱮᱧ ᱢᱩᱪᱟᱹᱫ ᱨᱮᱫᱚ ᱫᱟᱫᱟ᱾ ᱵᱟᱨᱮ ᱠᱚᱯᱟᱞ, ᱟᱨ ᱤᱧ ᱫᱚ ᱟᱨᱚ ᱛᱤᱥ ᱠᱷᱚᱱ ᱫᱟᱫᱟ ᱜᱚᱫ ᱱᱟᱭᱟ, ᱦᱮᱸ? ᱵᱟᱠᱷᱟᱱ ᱪᱮᱫ ᱞᱮᱠᱟᱭᱟ ᱵᱮᱱ ᱭᱟ? ᱭᱟ, ᱱᱩᱭ ᱫᱚ ᱤᱧᱤᱡ ᱥᱮᱫᱟᱭ ᱠᱩᱥᱤ ᱥᱤᱵᱤᱞ ᱢᱟᱨᱮ ᱜᱟᱛᱮ ᱠᱟᱱ ᱛᱤᱧᱟᱹᱭ᱾ ᱮᱭᱟ, ᱟᱢᱨᱮᱱ ᱠᱩᱥᱤ ᱥᱤᱵᱤᱞ ᱢᱟᱨᱮ ᱜᱟᱛᱮ ᱥᱮ ᱤᱧᱨᱮᱱ ᱠᱩᱥᱤ ᱥᱤᱵᱤᱞ ᱢᱟᱨᱮ ᱜᱟᱛᱮ? ᱮᱭ, ᱟᱢᱨᱮᱱ ᱥᱮ ᱤᱧᱨᱮᱱ ᱭᱟ? ᱟᱢᱨᱮᱱ ᱥᱮ ᱤᱧᱨᱮᱱ? ᱮᱭ, ᱟᱢᱨᱮᱱ ᱥᱮ ᱤᱧᱨᱮᱱ? ᱟᱢᱨᱮᱱ ᱥᱮ ᱤᱧᱨᱮᱱ? ᱮᱭ, ᱟᱢᱨᱮᱱ ᱥᱮ ᱤᱧᱨᱮᱱ ᱭᱟ? ᱮᱭ! ᱟᱢᱨᱮᱱ ᱥᱮ ᱤᱧᱨᱮᱱ ᱭᱟ? ᱢᱚᱡᱟ ᱠᱟᱛᱮ ᱫᱚ ᱫᱚᱵᱚᱭ ᱟᱹᱜᱩ ᱠᱟᱫᱮᱭᱟᱹᱧ᱾ ᱟᱨ ᱥᱟᱭᱟ ᱛᱤᱱᱟᱹᱜ ᱠᱚᱥᱴᱚ ᱛᱮ ᱯᱚᱛᱟᱣ ᱠᱟᱫᱮᱭᱟ, ᱚᱸᱰᱮ ᱟᱵᱮᱱ ᱢᱟᱭᱟ ᱠᱟᱛᱮ ᱵᱮᱱ ᱧᱮᱞ ᱧᱟᱢᱮ ᱠᱟᱱᱟ ᱵᱟᱝ? ᱮᱢᱚᱱ ᱭᱟ ᱠᱷᱚᱡᱟ ᱠᱟᱛᱮ ᱫᱚ ᱮᱢᱚᱱ ᱞᱟᱝ ᱛᱷᱤᱭᱟᱹ ᱵᱤᱧᱟ ᱥᱮ, ᱜᱷᱟᱸᱡᱮ ᱜᱚᱜ ᱠᱟᱵᱤᱧᱟ ᱭᱟᱝ ᱦᱟᱸᱜ᱾ ᱮᱭ, ᱪᱮᱫ ᱮᱢ ᱞᱟᱹᱭ ᱠᱮᱫᱟ ᱭᱟ? ᱪᱮᱫ ᱮᱢ ᱞᱟᱹᱭ ᱠᱮᱫᱟ? ᱦᱮᱸ? ᱜᱷᱟᱸᱡᱮ ᱵᱤᱱ᱾ ᱟᱹᱞᱤᱧ ᱮᱢ ᱛᱷᱤᱭᱟᱹ ᱞᱤᱧ ᱞᱟᱹᱜᱤᱫ ᱵᱟᱝ? ᱭᱟ, ᱧᱮᱞᱚᱜ ᱠᱟᱱᱟᱢ ᱥᱚᱥᱨᱚᱡ ᱠᱟᱴᱟ ᱞᱮᱠᱟ ᱨᱤᱯᱚ ᱨᱚᱯᱚ, ᱦᱮᱸ? ᱟᱨ ᱟᱹᱞᱤᱧ ᱛᱷᱤᱭᱟᱹ ᱞᱟᱹᱜᱤᱫ ᱮᱢ ᱠᱮᱲᱮᱜ ᱠᱟᱱᱟ ᱵᱟᱝ? ᱱᱚᱝᱠᱟ ᱥᱟᱵ ᱯᱤᱴᱤ ᱠᱟᱛᱮ ᱞᱟᱝ ᱰᱨᱚᱯ ᱢᱮᱭᱟ ᱵᱟᱝ, ᱟᱢᱟᱜ ᱠᱷᱤᱞᱩ ᱯᱚᱴᱟ ᱠᱚᱞᱟᱝ ᱯᱩᱴᱷᱩᱡ ᱜᱚᱫ ᱠᱟᱛᱟᱢᱟ, ᱵᱩᱡᱷᱟᱹᱣ ᱠᱮᱫᱟᱢ? ᱮ ᱠᱚᱲᱟ, ᱮᱭ, ᱟᱸᱰᱮ ᱦᱮᱡ ᱞᱮᱱ ᱢᱮ, ᱟᱸᱰᱮ ᱦᱮᱡ ᱞᱮᱱ ᱢᱮ, ᱟᱸᱰᱮ᱾ ᱟᱵᱮᱱ ᱵᱮᱱ ᱟᱹᱜᱩ ᱟᱠᱟᱫᱤᱧᱟ ᱵᱮᱥ᱾ ᱱᱤᱛᱚᱜ ᱫᱚ ᱤᱧ ᱫᱟᱜ ᱟᱲᱟᱜ ᱤᱧ ᱵᱮᱱᱟᱹᱧ᱾ ᱵᱩᱡᱽ? ᱛᱟᱭᱚᱢ ᱛᱮ ᱦᱮᱡ ᱠᱟᱛᱮ ᱫᱟᱞᱟᱞᱤ ᱛᱷᱟᱯᱲᱟᱱᱤ ᱟᱹᱨᱤᱢ ᱧᱟᱢᱟ ᱛᱚ? ᱪᱮᱫ ᱭᱟ, ᱮᱭ, ᱪᱮᱫ ᱮᱢ ᱛᱷᱟᱯᱲᱟᱧᱟ? ᱮᱭ! ᱭᱟ, ᱩᱱᱤ ᱥᱚᱸᱜᱮ ᱟᱢᱟᱜ ᱛᱤᱥ ᱫᱤᱱ ᱠᱷᱚᱱᱟᱜ ᱥᱟᱹᱜᱟᱹᱭ ᱢᱮᱱᱟᱜ ᱛᱟᱢᱟ ᱭᱟ? ᱭᱟ, ᱚᱱᱟ ᱫᱚ ᱱᱩᱭᱟᱜ ᱠᱩᱞᱤᱭᱮᱢ ᱥᱮ, ᱮᱠᱫᱚᱢᱮ ᱞᱟᱹᱭ ᱩᱛᱟᱹᱨ ᱟᱢᱟ ᱟᱹᱞᱤᱧᱟᱜ ᱛᱤᱥ ᱫᱤᱱ ᱠᱷᱚᱱᱟᱜ ᱥᱟᱹᱜᱟᱹᱭ ᱢᱮᱱᱟᱜ ᱟᱠᱟᱫ ᱛᱟᱹᱞᱤᱧᱟ᱾ ᱩᱱᱤ ᱫᱚ ᱠᱩᱞᱤ ᱫᱚ ᱵᱟᱝ ᱞᱟᱜᱟᱭᱟ᱾ ᱠᱟᱹᱴᱤᱡ ᱠᱟᱹᱴᱤᱡ ᱠᱩᱞᱤ ᱵᱟᱞᱤ ᱞᱚᱠᱟ ᱜᱩᱴᱤ ᱠᱷᱮᱞ ᱠᱷᱚᱱᱟᱜ ᱩᱱᱤᱭᱟᱜ ᱥᱟᱹᱜᱟᱹᱭ ᱢᱮᱱᱟᱜ ᱛᱤᱧᱟ ᱤᱧ ᱥᱚᱸᱜᱮ᱾ ᱮᱭ, ᱟᱢ ᱫᱚ ᱩᱱ ᱱᱚᱣᱟ ᱵᱚᱥᱢᱚᱛᱟ ᱨᱮ ᱡᱟᱱᱟᱢ ᱟᱹᱣᱨᱤᱢ ᱡᱟᱱᱟᱢᱚᱜᱼᱟ, ᱛᱚᱠᱷᱚᱱ ᱠᱷᱚᱱ ᱟᱹᱞᱤᱧᱟᱜ ᱥᱟᱹᱜᱟᱹᱭ ᱢᱮᱱᱟᱜ ᱟᱠᱟᱫ ᱛᱟᱹᱞᱤᱧᱟ᱾ ᱮ ᱠᱚᱲᱟ, ᱟᱞᱚᱢ ᱨᱟᱹᱜᱤ ᱦᱚᱪᱚᱧᱟ, ᱵᱩᱡᱽ? ᱥᱟᱵ ᱯᱤᱴᱤ ᱠᱟᱛᱮ ᱮᱢᱚᱱ ᱥᱚᱴ ᱴᱩᱭᱞᱟᱹ ᱜᱚᱫ ᱠᱟᱢᱟ ᱵᱟᱝ, ᱨᱟᱱᱩ ᱞᱮᱠᱟ ᱞᱟᱝ ᱧᱮᱞ ᱦᱚᱪᱚ ᱢᱮ, ᱨᱟᱱᱩ ᱞᱮᱠᱟ᱾ ᱮᱭᱟ, ᱤᱧ ᱦᱚᱸ ᱯᱷᱩᱴᱵᱚᱞ ᱠᱷᱮᱞᱳᱜ ᱠᱚᱲᱟ ᱠᱟᱱ ᱜᱤᱭᱟᱹᱧ, ᱵᱩᱡᱷᱟᱹᱣ ᱠᱮᱫᱟᱢ ᱥᱮ? ᱥᱟᱵ ᱡᱩᱛ ᱠᱟᱛᱮ ᱱᱚᱝᱠᱟ ᱞᱟᱝ ᱥᱚᱴ ᱢᱮᱭᱟ ᱵᱟᱝ, ᱥᱚᱡᱷᱮ ᱟᱣᱩᱴ ᱨᱮ ᱪᱟᱞᱟᱣ ᱠᱟᱛᱮᱢ ᱧᱩᱨᱩᱜᱼᱟ᱾ ᱡᱤᱵᱚᱱ ᱨᱮ ᱠᱩᱲᱤᱭᱟᱜ ᱢᱮᱫ ᱱᱟᱜᱮ ᱵᱟᱢ ᱧᱮᱞ ᱧᱟᱢᱟ, ᱵᱩᱡᱷᱟᱹᱣ? ᱡᱚᱴᱮᱫ ᱞᱟᱜᱟᱧ ᱢᱮ, ᱡᱚᱴᱮᱫ ᱞᱟᱜᱟᱧ ᱢᱮ᱾ ᱠᱚᱲᱟ ᱠᱟᱱ ᱠᱷᱟᱱ ᱡᱚᱴᱮᱫ ᱞᱟᱜᱟᱧ ᱮᱭᱟ, ᱟᱢ ᱢᱮᱛᱟᱢ ᱦᱩᱭᱩᱜᱼᱟ, ᱛᱚ ᱧᱩ ᱠᱟᱛᱮ ᱫᱮᱞᱟ, ᱡᱚᱴᱮᱫ ᱞᱟᱜᱟᱧ ᱢᱮ, ᱫᱮᱞᱟ᱾ ᱮᱭᱟ, ᱡᱚᱴᱮᱫ ᱞᱟᱜᱟᱧ ᱢᱮ, ᱠᱚᱲᱟ ᱠᱟᱱ ᱠᱷᱟᱱ ᱮᱢ, ᱵᱩᱡᱽ? ᱮᱭᱟ, ᱱᱚᱜᱼᱚᱭ ᱛᱚᱧ ᱡᱚᱴᱮᱫ ᱠᱮᱫ ᱢᱮ, ᱪᱤᱠᱟᱹ ᱧᱟᱢᱟ? ᱡᱚᱴᱮᱫ᱾ ᱮ ᱵᱟᱹᱵᱩ, ᱮ ᱵᱟᱹᱵᱩ, ᱟᱭᱳ ᱚᱪᱚᱜ ᱢᱮ᱾ ᱮᱭ, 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 ᱮ ᱵᱟᱹᱵᱩ, ᱮᱭ, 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 ᱟᱲᱟᱜ ᱠᱟᱭ ᱢᱮ, ᱟᱲᱟᱜ ᱠᱟᱭ ᱢᱮ, ᱮᱭ, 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 ᱜᱚᱡᱮᱭᱟᱢ ᱭᱟ, ᱜᱚᱡᱮᱭᱟᱢ ᱭᱟ᱾ ᱮ ᱜᱚᱢᱠᱮ, ᱮ ᱜᱚᱢᱠᱮ, ᱮ ᱜᱚᱢᱠᱮ, ᱮ ᱜᱚᱢᱠᱮ, ᱮ, ᱥᱟᱱᱟᱢ ᱠᱚ ᱡᱚᱢᱟ ᱠᱮᱫ ᱫᱚ᱾ ᱮ ᱵᱟᱹᱵᱩ, ᱮ ᱵᱟᱹᱵᱩ, ᱮᱭ, ᱮ ᱵᱟᱹᱵᱩ, ᱮᱭ, ᱟᱲᱟᱜ ᱠᱟᱭ ᱢᱮ, ᱮᱭ, ᱮᱭ, ᱟᱲᱟᱜ ᱠᱟᱭ ᱢᱮᱭᱟ᱾ ᱮᱭ, ᱱᱚᱝᱠᱟ ᱛᱟᱯᱟᱢ ᱠᱚ ᱡᱩᱛ ᱠᱮᱫᱟ᱾ ᱮᱭ, ᱮ ᱵᱟᱹᱵᱩ, ᱮᱭ, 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 ᱪᱮᱫ ᱯᱮ ᱢᱚᱱᱮ ᱠᱮᱫᱮᱭᱟ? ᱪᱮᱫ ᱯᱮ ᱢᱚᱱᱮ ᱠᱮᱫᱟ? ᱵᱟᱵᱟ, ᱪᱮᱫ ᱯᱮ ᱢᱚᱱᱮ ᱠᱮᱫᱮᱭᱟ? ᱪᱮᱫ ᱯᱮ ᱢᱚᱱᱮ ᱠᱮᱫᱟ ᱱᱚᱰᱮ? ᱪᱮᱫ ᱯᱮ ᱢᱚᱱᱮ ᱠᱮᱫᱟ? ᱧᱮᱞ ᱵᱮᱱ, ᱢᱟᱡᱷᱮ ᱢᱚᱫᱽᱫᱷᱮ ᱠᱚᱲᱟ ᱠᱚᱧ ᱯᱷᱳᱱ ᱟᱠᱚᱣᱟ, ᱯᱩᱞᱤᱥ ᱤᱧ ᱯᱷᱳᱱ ᱟᱠᱚᱣᱟ, ᱱᱤᱛᱚᱜ ᱦᱮᱡ ᱠᱟᱛᱮ ᱠᱚ ᱡᱮᱵᱽᱨᱟ ᱪᱷᱩᱨ ᱪᱷᱩᱨ ᱜᱚᱫ ᱠᱟᱵᱮᱱᱟ᱾ ᱟᱵᱮᱱ ᱫᱚ ᱢᱟᱹᱱᱩᱥ ᱥᱮ ᱡᱤᱭᱟᱹᱞᱤ, ᱦᱮᱸ? ᱢᱟᱹᱱᱩᱥ ᱥᱮ ᱡᱤᱭᱟᱹᱞᱤ? ᱞᱟᱡᱟ ᱥᱚᱨᱚᱢ ᱢᱮᱱᱛᱮ ᱪᱮᱫ ᱜᱮ ᱵᱟᱹᱱᱩᱜ ᱛᱟᱵᱮᱱᱟ? ᱦᱮᱸ? ᱪᱮᱫ ᱜᱮ ᱵᱟᱹᱱᱩᱜ ᱛᱟᱵᱮᱱᱟ? ᱟᱵᱮᱱ ᱫᱚᱵᱮᱱ ᱢᱮᱱᱫᱟ ᱡᱟᱹᱱᱤᱡ ᱱᱚᱣᱟ ᱠᱷᱮᱨᱣᱟᱲ ᱥᱟᱶᱛᱟ ᱧᱮᱞ ᱞᱟᱹᱜᱤᱫ ᱚᱠᱚᱭ ᱜᱮ ᱵᱟᱹᱱᱩᱜ ᱠᱚᱣᱟ᱾ ᱭᱟ, ᱱᱚᱝᱠᱟ ᱵᱮᱱ ᱢᱚᱱᱮᱭᱮᱫᱟ ᱥᱮ ᱪᱮᱫ ᱭᱟ? ᱱᱚᱝᱠᱟ ᱵᱮᱱ ᱢᱚᱱᱮᱭᱮᱫᱟ? ᱢᱟᱱᱮ ᱪᱮᱫ ᱜᱚᱢᱠᱮ᱾ ᱛᱷᱤᱨ ᱠᱟᱛᱮ ᱵᱮᱱ ᱢᱮᱛᱟ ᱵᱮᱱ ᱠᱟᱱᱟ᱾ ᱭᱟ, ᱮᱱᱟᱱ ᱠᱷᱚᱱᱟᱜ ᱟᱯᱮᱭᱟᱜ ᱡᱚᱛᱚ ᱠᱟᱛᱷᱟᱧ ᱟᱸᱡᱚᱢ ᱟᱠᱟᱫ ᱛᱟᱯᱮᱭᱟ᱾ ᱭᱟ, ᱱᱚᱜᱼᱚᱭ ᱛᱟᱯᱮ ᱟᱯᱮᱭᱟᱜ ᱥᱤᱠᱷᱱᱟᱹᱛ, ᱱᱚᱣᱟ ᱜᱮ ᱛᱟᱯᱮ ᱟᱯᱮᱭᱟᱜ ᱢᱟᱨᱥᱟᱞ ᱛᱟᱲᱟᱢ ᱰᱟᱦᱟᱨ᱾ ᱦᱮᱸᱭᱟ, ᱢᱤᱫᱴᱮᱱ ᱠᱩᱲᱤ ᱠᱷᱟᱹᱛᱤᱨ ᱢᱳᱲ ᱛᱟᱞᱟ ᱰᱟᱦᱟᱨ ᱪᱮᱛᱟᱱ ᱨᱮ ᱥᱮᱛᱟ ᱞᱮᱠᱟ ᱫᱩᱨ ᱫᱩᱯᱩᱨ ᱯᱮ ᱛᱟᱯᱟᱢ ᱠᱟᱱᱟ᱾ ᱪᱷᱤ, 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 ᱪᱷᱤ᱾ ᱜᱚᱢᱠᱮ᱾ ᱛᱷᱤᱨ ᱢᱮ᱾ ᱛᱷᱤᱨ ᱠᱟᱛᱮ ᱵᱟᱹᱧ ᱢᱮᱛᱟᱢ ᱠᱟᱱᱟ᱾ ᱭᱟ, ᱱᱚᱣᱟ ᱠᱷᱮᱨᱣᱟᱞ ᱥᱟᱶᱛᱟ ᱨᱮᱱᱟᱜ ᱛᱤᱱᱟᱹᱜ ᱢᱟᱨᱟᱝ ᱢᱤᱫᱴᱮᱱ ᱩᱠᱩ ᱥᱟᱹᱜᱟᱹᱭ, ᱡᱟᱦᱟᱸ ᱥᱟᱹᱜᱟᱹᱭ ᱫᱚ ᱠᱤᱭᱟᱹ ᱡᱷᱟᱨᱱᱟ, ᱵᱩᱨᱩ ᱞᱮᱫᱟᱢ, ᱵᱩᱨᱩ ᱦᱮᱢᱟᱞ ᱨᱮᱵᱚᱱ ᱩᱠᱩ ᱮᱱᱮᱡᱟ᱾ ᱢᱮᱱᱠᱷᱟᱱ ᱚᱱᱟ ᱥᱟᱹᱜᱟᱹᱭ ᱟᱯᱮ ᱛᱮᱦᱮᱧ ᱰᱟᱦᱟᱨ ᱫᱷᱩᱲᱤ ᱨᱮᱯᱮ ᱞᱚᱥᱚᱫ ᱯᱩᱸᱰᱩᱭᱮᱫᱟ᱾ ᱪᱷᱤ, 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 ᱪᱷᱤ᱾ ᱜᱚᱢᱠᱮ᱾ ᱛᱷᱤᱨ ᱢᱮ᱾ ᱛᱷᱤᱨ ᱠᱟᱛᱮ ᱵᱟᱹᱧ ᱢᱮᱛᱟᱢ ᱠᱟᱱᱟ᱾ ᱱᱚᱣᱟ ᱫᱷᱟᱹᱨᱛᱤ ᱫᱷᱟᱹᱨᱛᱤ ᱵᱚᱥᱢᱚᱛᱟ ᱨᱮᱢ ᱡᱟᱱᱟᱢ ᱮᱱᱟ, ᱠᱷᱮᱨᱣᱟᱞ ᱥᱟᱶᱛᱟ ᱨᱮ ᱥᱟᱱᱛᱟᱲ ᱢᱮᱱᱛᱮᱢ ᱩᱨᱩᱢ ᱮᱱᱟ᱾ ᱢᱮᱱᱠᱷᱟᱱ ᱟᱢ ᱛᱮ ᱟᱢ ᱠᱩᱠᱞᱤ ᱢᱮᱥᱮᱭᱟ, ᱟᱢᱟᱜ ᱥᱟᱶᱛᱟ ᱞᱟᱹᱜᱤᱫ, ᱟᱢᱟᱜ ᱜᱷᱟᱨᱚᱸᱡᱽ ᱞᱟᱹᱜᱤᱫ, ᱟᱢᱨᱮᱱ ᱟᱭᱳ ᱵᱟᱵᱟ ᱞᱟᱹᱜᱤᱫ ᱭᱟ ᱪᱮᱫ ᱠᱟᱹᱢᱤ ᱦᱚᱸ ᱵᱟᱹᱱᱩᱜ ᱟᱠᱟᱫ ᱛᱟᱢᱟ, ᱪᱮᱫ ᱫᱟᱭᱤᱛᱛᱚ ᱦᱚᱸ ᱵᱟᱹᱱᱩᱜ ᱟᱠᱟᱫ ᱛᱟᱢᱟ᱾ ᱜᱚᱢᱠᱮ᱾ ᱛᱷᱤᱨ ᱢᱮ᱾ ᱭᱟ ᱠᱷᱮᱨᱣᱟᱞ ᱥᱟᱶᱛᱟ ᱨᱮ ᱱᱩᱱ ᱢᱟᱨᱟᱝ ᱟᱢ ᱫᱚ ᱵᱟᱨᱜᱤᱱ, ᱱᱩᱱᱟᱹᱜ ᱜᱮ ᱵᱮᱯᱟᱨ ᱫᱚ? ᱜᱚᱢᱠᱮ, ᱢᱟᱱᱮ ᱛᱷᱤᱨ ᱜᱚᱫᱚᱜ ᱢᱮᱧ ᱢᱮᱛᱟᱢ ᱠᱟᱱᱟ ᱵᱟᱹᱵᱩ, ᱛᱷᱤᱨᱚᱜ ᱢᱮ᱾ ᱮᱭᱟ ᱯᱟᱲᱦᱟᱜ ᱯᱮᱭᱟ, ᱯᱟᱲᱦᱟᱜ ᱯᱮ᱾ ᱱᱤᱛ ᱫᱚ ᱥᱟᱱᱟᱢ ᱡᱟᱹᱛᱤ ᱠᱷᱚᱱ ᱚᱞ ᱯᱟᱲᱦᱟᱣ ᱛᱮ ᱥᱟᱱᱛᱟᱲ ᱵᱚᱱ ᱛᱟᱭᱚᱢ ᱩᱛᱟᱹᱨ ᱟᱠᱟᱱᱟ᱾ ᱯᱟᱲᱦᱟᱣ ᱵᱮᱜᱚᱨ ᱢᱟᱨᱟᱝ ᱠᱟᱹᱢᱤ ᱫᱚ ᱪᱮᱫ ᱦᱚᱸ ᱵᱟᱹᱱᱩᱜᱼᱟ ᱭᱟ ᱵᱟᱹᱵᱩ, ᱪᱮᱫ ᱦᱚᱸ ᱵᱟᱹᱱᱩᱜᱼᱟ᱾ ᱯᱟᱲᱦᱟᱣ ᱞᱮᱠᱷᱟᱱ ᱜᱮ ᱪᱟᱹᱠᱨᱤ ᱧᱟᱢᱚᱜᱼᱟ, ᱠᱟᱛᱷᱟ ᱫᱚ ᱱᱚᱣᱟ ᱫᱚ ᱵᱟᱝ ᱠᱟᱱᱟ ᱭᱟ᱾ ᱮᱭᱟ ᱵᱷᱟᱜᱮ ᱴᱷᱤᱠ ᱚᱞ ᱯᱟᱲᱦᱟᱣ ᱠᱟᱛᱮ ᱯᱮ ᱜᱮᱭᱟᱱ ᱥᱮᱭᱟᱱ ᱞᱮᱱᱠᱷᱟᱱ ᱦᱩᱱᱟᱹᱝ ᱛᱮᱦᱮᱧ ᱟᱯᱮᱭᱟᱜ ᱱᱚᱣᱟ ᱫᱚᱥᱟ ᱫᱚ ᱵᱟᱝ ᱦᱩᱭ ᱠᱚᱜ ᱛᱟᱯᱮᱭᱟ᱾ ᱜᱚᱢᱠᱮ᱾ ᱛᱷᱤᱨ ᱜᱚᱫᱚᱜ ᱢᱮ᱾ ᱢᱤᱫᱴᱟᱝ ᱠᱩᱲᱤ ᱠᱷᱟᱹᱛᱤᱨ ᱱᱚᱣᱟ ᱢᱳᱲ ᱛᱟᱞᱟ ᱰᱟᱦᱟᱨ ᱪᱮᱛᱟᱱ ᱨᱮ ᱩᱫᱩᱨ ᱫᱩᱵᱩᱨ ᱥᱮᱛᱟ ᱞᱮᱠᱟ ᱫᱚ ᱵᱟᱯᱮ ᱛᱟᱯᱟᱢ ᱠᱚᱜᱼᱟ ᱭᱟ᱾ ᱪᱷᱤ, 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 ᱪᱷᱤ᱾ ᱱᱤᱛ ᱚᱠᱛᱚ ᱢᱮᱱᱟᱜᱼᱟ ᱵᱟᱹᱵᱩ, ᱱᱤᱛ ᱚᱠᱛᱚ ᱢᱮᱱᱟᱜᱼᱟ᱾ ᱵᱷᱟᱜᱮ ᱴᱷᱤᱠ ᱚᱞ ᱯᱟᱲᱦᱟᱣ ᱠᱟᱛᱮ, ᱜᱮᱭᱟᱱ ᱥᱮᱭᱟᱱ ᱠᱟᱛᱮ ᱵᱮᱸᱜᱮᱫ ᱢᱟᱨᱥᱟᱞ ᱠᱟᱛᱮ ᱠᱚᱭᱚᱜ ᱯᱮ᱾ ᱮᱭᱟ ᱦᱳᱥᱴᱮᱞ ᱪᱟᱵᱟᱭᱮᱱᱟ, ᱪᱟᱹᱠᱨᱤ ᱨᱮᱱᱟᱜ ᱴᱷᱤᱠᱟᱹᱱ ᱵᱟᱹᱱᱩᱜᱼᱟ᱾ ᱮᱭᱟ ᱟᱢᱮᱢ ᱟᱫᱚᱜ ᱠᱟᱱᱟ, ᱟᱢᱟᱜ ᱡᱟᱹᱛᱤ ᱟᱫᱚᱜ ᱠᱟᱱᱟ᱾ ᱮᱭᱟ ᱱᱚᱣᱟ ᱠᱚ ᱵᱟᱝ ᱩᱭᱦᱟᱹᱨ ᱵᱷᱟᱵᱽᱱᱟ ᱠᱟᱛᱮ ᱱᱚᱜᱼᱚ ᱱᱚᱝᱠᱟ ᱥᱮᱛᱟ ᱞᱮᱠᱟ ᱩᱫᱩᱨ ᱫᱩᱵᱩᱨ ᱯᱮ ᱛᱟᱯᱟᱢ ᱠᱟᱱᱟ᱾ ᱜᱚᱢᱠᱮ᱾ ᱮ ᱵᱟᱹᱵᱩ, ᱟᱢᱟᱜ ᱛᱚ ᱦᱮᱸᱫᱮ ᱜᱮ ᱥᱟᱨᱴᱤᱯᱷᱤᱠᱮᱴ ᱢᱮᱱᱟᱜ ᱟᱠᱟᱫ ᱛᱟᱢᱟ ᱭᱟ ᱵᱟᱹᱵᱩ᱾ ᱢᱮᱱᱟᱜᱼᱟ᱾ ᱟᱨ ᱢᱟᱥᱮ ᱢᱟᱥᱮ ᱡᱟᱹᱱᱤᱡ ᱯᱚᱭᱥᱟ ᱦᱚᱸᱢ ᱧᱟᱢᱮᱫ ᱜᱮᱭᱟ ᱵᱟᱝ? ᱦᱮᱸ ᱜᱚᱢᱠᱮ᱾ ᱵᱟᱦ, ᱟᱨ ᱡᱚᱛᱚ ᱨᱮᱜᱮ ᱡᱟᱹᱱᱤᱡ ᱯᱷᱟᱥᱴ ᱰᱤᱵᱷᱤᱥᱚᱱ ᱢᱮᱱᱟᱜ ᱟᱠᱟᱫ ᱛᱟᱢᱟ? ᱢᱮᱱᱟᱜᱼᱟ᱾ ᱵᱟᱦ, ᱟᱹᱰᱤ ᱱᱟᱯᱟᱭ᱾ ᱮᱭᱟ, ᱱᱩᱱᱟᱹᱜ ᱱᱟᱯᱟᱭ ᱨᱮᱡᱟᱞᱴ ᱛᱟᱢ, ᱜᱟᱯᱟ ᱵᱟᱝ ᱢᱮᱭᱟᱝ ᱥᱚᱨᱠᱟᱨᱤ ᱪᱟᱹᱠᱨᱤᱢ ᱧᱟᱢᱟ, ᱟᱨ ᱱᱚᱜᱼᱚ ᱱᱚᱝᱠᱟᱱ ᱛᱤᱨᱞᱟᱹ ᱥᱟᱶ ᱢᱤᱫᱴᱤᱡ ᱟᱢᱟᱜ ᱡᱤᱭᱚᱱ ᱰᱟᱦᱟᱨ ᱢᱩᱦᱮᱞ ᱜᱚᱫ ᱠᱟᱜ ᱠᱟᱱᱟ ᱭᱟ, ᱦᱮᱸ? ᱟᱢᱟᱜ ᱡᱤᱭᱚᱱ ᱰᱟᱦᱟᱨ ᱢᱩᱦᱮᱞ ᱜᱚᱫ ᱠᱟᱜ ᱠᱟᱱᱟ᱾ ᱪᱷᱤ, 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 ᱪᱷᱤ᱾ ᱢᱮᱱᱠᱷᱟᱱ ᱢᱟᱥᱮ ᱵᱟᱹᱵᱩ, ᱟᱢᱟᱜ ᱠᱚᱲᱟᱢ ᱪᱮᱴᱟᱜ ᱠᱟᱛᱮ ᱞᱟᱹᱭ ᱢᱮᱭᱟ, ᱱᱩᱭ ᱛᱤᱨᱞᱟᱹ ᱟᱢᱮᱢ ᱵᱟᱹᱦᱩ ᱫᱟᱲᱮᱭᱟᱭᱟ? ᱮᱭᱟ, ᱟᱢᱮᱢ ᱡᱤᱵᱚᱱ ᱡᱩᱨᱤ ᱫᱟᱲᱮᱭᱟᱭᱟ? ᱡᱤᱵᱚᱱ ᱡᱩᱨᱤ ᱫᱟᱲᱮᱭᱟᱭᱟᱢ? ᱵᱟᱝ ᱭᱟ ᱵᱟᱹᱵᱩ, ᱵᱟᱝ᱾ ᱚᱱᱟ ᱫᱟᱲᱮ ᱫᱚ ᱵᱟᱹᱱᱩᱜ ᱛᱟᱢᱟ ᱭᱟ᱾ ᱤᱠᱟᱹ ᱠᱟᱹᱧ ᱢᱮ ᱜᱚᱢᱠᱮ᱾ ᱚᱱᱟ ᱫᱟᱲᱮ ᱫᱚ ᱵᱟᱹᱱᱩᱜ ᱛᱟᱢᱟ᱾ ᱚᱱᱟ ᱫᱟᱲᱮ ᱫᱚ ᱵᱟᱹᱱᱩᱜ ᱛᱟᱢᱟ᱾ ᱤ ᱵᱟᱵᱟ ᱨᱮ, ᱛᱤᱱᱟᱹᱜ ᱢᱚᱡᱽ ᱰᱨᱮᱥ ᱛᱟᱭ᱾ ᱤ ᱜᱩ, ᱟᱨ ᱦᱟᱴᱟᱜ ᱞᱮᱠᱟ ᱛᱤᱨᱮ ᱯᱷᱳᱱ ᱛᱟᱭ᱾ ᱮ ᱢᱟᱹᱭ, ᱫᱮᱞᱟ, ᱫᱮᱞᱟ, ᱫᱮᱞᱟ᱾ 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 ᱦᱮᱸ ᱢᱟᱹᱭ, ᱱᱚᱣᱟ ᱫᱚ ᱚᱲᱟᱜ ᱨᱮᱠᱚ ᱦᱟᱛᱟᱣ ᱠᱟᱜ ᱢᱮᱭᱟ ᱥᱮ ᱜᱟᱛᱮ ᱠᱚ ᱦᱟᱛᱟᱣ ᱠᱟᱜ ᱢᱮᱭᱟ? ᱵᱟᱝᱟ ᱯᱮᱲᱟ ᱵᱟ, ᱯᱮᱲᱟ ᱜᱚᱢᱠᱮ ᱚᱲᱟᱜ ᱨᱮᱜᱮ᱾ ᱵᱟᱦ, ᱟᱹᱰᱤ ᱢᱚᱡᱽ᱾ ᱟᱪᱪᱷᱟ, ᱦᱮᱸ ᱢᱟᱹᱭ, ᱮᱱᱟᱱ ᱢᱟᱢ ᱢᱮᱱ ᱠᱮᱫ, ᱤᱧᱟᱹᱜ ᱛᱟᱲᱟᱢ ᱰᱟᱦᱟᱨ ᱫᱚ ᱤᱧ ᱛᱮᱜᱮᱧ ᱧᱮᱞᱟ᱾ ᱢᱮᱱᱠᱷᱟᱱ ᱱᱚᱜᱼᱚᱭ ᱛᱟᱢ ᱟᱢᱟᱜ ᱛᱟᱲᱟᱢ ᱰᱟᱦᱟᱨ᱾ ᱟᱢ ᱦᱚᱛᱮᱡ ᱛᱮ ᱱᱩᱠᱩ ᱯᱮᱭᱟ ᱯᱮᱭᱟ ᱠᱚᱲᱟ ᱜᱤᱫᱟᱹᱨ ᱢᱳᱲ ᱛᱟᱞᱟ ᱰᱟᱦᱟᱨ ᱪᱮᱛᱟᱱ ᱨᱮ ᱥᱮᱛᱟ ᱞᱮᱠᱟ ᱩᱫᱩᱞ ᱫᱩᱢᱩᱞ ᱠᱚ ᱛᱟᱯᱟᱢ ᱠᱟᱱᱟ, ᱟᱨ ᱟᱢ ᱠᱷᱟᱱ ᱦᱟᱹᱲᱩ ᱞᱮᱠᱟ ᱪᱩᱲᱩᱢ ᱪᱩᱲᱩᱢ ᱫᱚᱱ ᱟᱹᱪᱩᱨᱮᱫᱟ᱾ ᱜᱚᱢᱠᱮ! ᱪᱮᱫᱟᱜ ᱵᱟᱢ ᱪᱷᱚᱲᱟ ᱫᱟᱲᱮᱭᱟᱠᱚ ᱠᱟᱱᱟ? ᱪᱮᱫ ᱫᱚ ᱵᱟᱝ? ᱤᱠᱷᱟᱹᱱ ᱟᱢᱟᱜ ᱡᱟᱹᱛᱤ ᱜᱮ ᱢᱟᱹᱭ ᱤᱧ ᱨᱮᱱ ᱟᱭᱳ, ᱟᱢᱟᱜ ᱡᱟᱹᱛᱤ ᱜᱮ ᱢᱟᱹᱭ ᱤᱧ ᱨᱮᱱ ᱦᱚᱯᱚᱱ ᱮᱨᱟ, ᱟᱢᱟᱜ ᱡᱟᱹᱛᱤ ᱜᱮ ᱢᱟᱹᱭ ᱤᱧ ᱨᱮᱱ ᱚᱲᱟᱜ ᱮᱨᱟ, ᱚᱱᱟ ᱛᱟᱢ ᱫᱩᱧ ᱡᱚᱦᱟᱨ ᱟᱢᱟ ᱵᱤᱴᱤ, ᱜᱚᱢᱠᱮ! ᱡᱚᱦᱟᱨ ᱟᱢᱟ᱾ ᱢᱮᱱᱠᱷᱟᱱ ᱢᱤᱫ ᱫᱷᱟᱣ ᱠᱷᱚᱱ ᱩᱭᱦᱟᱹᱨ ᱠᱟᱛᱮᱢ ᱧᱮᱞ ᱞᱮᱜᱟ ᱟᱠᱟᱫ, ᱱᱚᱜᱼᱚ ᱱᱚᱝᱠᱟ ᱪᱩᱨᱤ ᱛᱟᱛᱮ ᱫᱚ ᱚᱠᱚᱭ ᱞᱮᱠᱟ ᱱᱟᱱᱟ ᱮᱨᱟ ᱫᱚ ᱟᱢ ᱫᱚᱭ ᱚᱲᱟᱜ ᱞᱟᱹᱠᱛᱤ ᱢᱮᱭᱟ ᱵᱤᱴᱤ? ᱚᱠᱚᱭ ᱞᱮᱠᱟ ᱱᱟᱱᱟ ᱮᱨᱟ ᱫᱚ ᱚᱲᱟᱜ ᱞᱟᱹᱠᱛᱤ ᱢᱮᱭᱟ? ᱜᱚᱢᱠᱮ! ᱱᱚᱝᱠᱟᱱ ᱪᱩᱨᱤ ᱛᱟᱨᱮ ᱠᱩᱲᱤ ᱜᱤᱫᱟᱹᱨ ᱫᱚ ᱚᱠᱚᱭ ᱦᱚᱸ ᱵᱟᱠᱚ ᱵᱮᱥ ᱟᱠᱚᱣᱟ ᱵᱤᱴᱤ᱾ ᱚᱠᱚᱭ ᱦᱚᱸ ᱵᱟᱠᱚ ᱵᱮᱥ ᱟᱠᱚᱣᱟ᱾ ᱛᱷᱤᱨᱚᱜ ᱢᱮ᱾ ᱛᱷᱤᱨ ᱜᱚᱫᱚᱜ ᱢᱮᱧ ᱢᱮᱛᱟᱢ ᱠᱟᱱᱟ᱾ ᱟᱢᱟᱜ ᱢᱚᱪᱟ ᱠᱷᱚᱱ ᱚᱱᱟ ᱜᱚᱢᱠᱮ ᱠᱟᱛᱷᱟ ᱫᱚ ᱯᱟᱯ ᱠᱟᱱᱟ ᱢᱟᱹᱭ᱾ ᱵᱟᱝᱟ ᱜᱚᱢᱠᱮ᱾ ᱯᱟᱯ ᱠᱟᱱᱟ᱾ ᱪᱷᱤ, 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 ᱪᱷᱤ᱾ ᱥᱟᱱᱟᱢᱟᱜ ᱮᱢ ᱪᱟᱵᱟ ᱪᱟᱵᱟ᱾ ᱮ ᱵᱟᱹᱵᱩ᱾ ᱦᱳᱭ ᱜᱚᱢᱠᱮ᱾ ᱵᱟᱦ, ᱟᱹᱰᱤ ᱯᱷᱤᱴᱯᱷᱟᱴ ᱰᱨᱮᱥ ᱛᱟᱢ ᱫᱚᱭᱟ, ᱦᱮᱸ? ᱦᱳᱭ ᱜᱚᱢᱠᱮ᱾ ᱵᱟᱦ, ᱢᱚᱱᱮ ᱦᱩᱭᱩᱜ ᱠᱟᱱᱟ ᱟᱯᱮ ᱚᱲᱟᱜ ᱨᱮ ᱡᱟᱦᱟᱸᱭ ᱵᱟᱝ ᱡᱟᱦᱟᱸᱭ ᱠᱚ ᱪᱟᱹᱠᱨᱤᱭᱟ᱾ ᱦᱳᱭ, ᱦᱳᱭ, ᱦᱳᱭ ᱜᱚᱢᱠᱮ, ᱦᱳᱭ, ᱦᱳᱭ᱾ ᱢᱮᱱᱠᱷᱟᱱ ᱚᱠᱚᱭᱮ ᱪᱟᱹᱠᱨᱤᱭᱟ? ᱤᱧ ᱦᱚᱯᱚᱱ ᱵᱟ ᱜᱚᱢᱠᱮ, ᱤᱧ ᱦᱚᱯᱚᱱ ᱵᱟ᱾ ᱵᱟᱦ, ᱟᱢ ᱦᱚᱯᱚᱱ ᱵᱟ? ᱦᱳᱭ, ᱦᱳᱭ᱾ ᱵᱟᱦ, ᱚᱱᱟ ᱛᱮᱜᱮ ᱱᱩᱱᱟᱹᱜ ᱯᱷᱤᱴᱯᱷᱟᱴ ᱰᱨᱮᱥ ᱛᱟᱢ ᱫᱚᱭᱟ᱾ ᱫᱮᱞᱟ, ᱫᱮᱞᱟ ᱵᱟᱹᱵᱩ, ᱫᱮᱞᱟ᱾ ᱵᱟᱦ, ᱟᱹᱰᱤ ᱢᱚᱡᱽ, ᱟᱹᱰᱤ ᱱᱟᱯᱟᱭ, ᱦᱮᱸ? ᱛᱚ ᱟᱢ ᱦᱚᱯᱚᱱ ᱵᱟ ᱪᱟᱹᱠᱨᱤ ᱠᱷᱟᱱ ᱟᱢᱟᱜ ᱫᱚ ᱪᱮᱫ ᱭᱟ? ᱟᱢᱟᱜ ᱫᱚ ᱪᱮᱫ? ᱡᱟᱦᱟᱸ ᱛᱤᱥ ᱠᱚᱨᱮ ᱦᱤᱡᱩᱜᱼᱟᱭ, ᱢᱤᱫ 200 ᱴᱟᱠᱟᱭ ᱮᱢᱟᱢᱟ᱾ ᱢᱮᱱᱠᱷᱟᱱ ᱟᱢᱟᱜ ᱚᱱᱟ ᱴᱟᱠᱟ ᱟᱢᱟᱜ ᱥᱤᱠᱷᱱᱟᱹᱛ ᱠᱟᱹᱢᱤ ᱨᱮ ᱵᱟᱝ ᱞᱟᱜᱟᱣ ᱠᱟᱛᱮ, ᱱᱚᱜᱼᱚ ᱱᱚᱝᱠᱟ ᱦᱟᱴ ᱯᱟᱛᱟ ᱫᱟᱬᱟ ᱠᱟᱛᱮ ᱵᱷᱟᱵᱽᱨᱟ ᱞᱮᱠᱟ ᱢᱚᱴᱟᱝ ᱜᱚᱫ ᱠᱟᱜ ᱠᱟᱱᱟ᱾ ᱜᱚᱢᱠᱮ! ᱪᱮᱫᱟᱜ ᱢᱮ? ᱜᱚᱢᱠᱮ, ᱜᱚᱢᱠᱮ ᱠᱟᱱᱟ᱾ ᱵᱟᱦ! ᱱᱚᱣᱟ ᱠᱚᱫᱚ ᱪᱮᱫ ᱭᱟ, ᱦᱮᱸ? ᱱᱚᱣᱟ ᱠᱚᱫᱚ ᱪᱮᱫ? ᱦᱮᱸᱭᱟ, ᱞᱩᱛᱩᱨ ᱨᱮᱢ ᱦᱩᱲᱟᱹᱨᱮᱫ ᱛᱮᱦᱚᱸ ᱵᱟᱝ, ᱟᱨ ᱛᱟᱭᱚᱢ ᱥᱮᱫ ᱨᱮᱢ ᱨᱮᱵᱮᱫ ᱠᱟᱱᱟ᱾ ᱪᱷᱤ, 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 ᱪᱷᱤ᱾ ᱥᱟᱱᱟᱢᱟᱜ ᱮᱢ ᱪᱟᱵᱟ ᱠᱮᱫᱟ ᱭᱟ ᱵᱟᱹᱵᱩ, ᱥᱟᱱᱟᱢᱟᱜ ᱮᱢ ᱪᱟᱵᱟ ᱠᱮᱫᱟ᱾ ᱪᱷᱤ, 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 ᱪᱷᱤ᱾ ᱵᱟᱱᱟᱨ ᱫᱷᱟᱨᱮ ᱜᱮ ᱵᱮᱜᱽ ᱨᱮᱜᱮ ᱵᱩᱴ ᱠᱟᱱᱟ ᱥᱮ ᱪᱮᱫ ᱭᱟ, ᱦᱮᱸ? ᱵᱩᱴ ᱠᱟᱱ ᱜᱮᱭᱟ, ᱵᱩᱴ ᱠᱟᱱ ᱜᱮᱭᱟ᱾ ᱟᱢ ᱫᱚ ᱯᱷᱩᱴᱵᱚᱞ ᱠᱷᱮᱞᱳᱜ ᱠᱟᱱᱟ ᱵᱟᱝ? ᱦᱳᱭ ᱜᱚᱢᱠᱮ᱾ ᱵᱟᱦ, ᱜᱩᱞᱤ ᱵᱷᱩᱜᱟᱹᱜ ᱢᱮᱥᱮ ᱫᱟ᱾ ᱵᱟᱦ, ᱫᱮᱞᱟ, ᱫᱮᱞᱟ ᱵᱟᱹᱵᱩ, ᱫᱮᱞᱟ᱾ ᱟᱢ ᱫᱚᱢ ᱦᱩᱭᱩᱜ ᱠᱟᱱᱟ ᱭᱟ ᱱᱚᱣᱟ ᱠᱷᱮᱨᱣᱟᱞ ᱥᱟᱶᱛᱟ ᱨᱤᱱᱤᱡ ᱢᱤᱫᱴᱤᱡ ᱥᱚᱨᱮᱥ ᱯᱷᱩᱴᱵᱚᱞ ᱠᱷᱮᱞᱳᱰᱤᱭᱟᱹ᱾ ᱜᱚᱴᱟ ᱯᱚᱥᱪᱤᱢ ᱵᱟᱝᱞᱟ ᱟᱢᱟᱜ ᱧᱩᱛᱩᱢ ᱪᱷᱟᱯ ᱪᱷᱟᱯᱟ ᱟᱠᱟᱱᱟ ᱵᱟᱹᱵᱩ᱾ ᱥᱩᱱᱤᱞ ᱪᱷᱮᱛᱨᱤ ᱥᱟᱝ ᱠᱷᱮᱞ ᱨᱮᱱᱟᱜ ᱫᱟᱣᱮᱢ ᱧᱟᱢ ᱟᱠᱟᱫᱟ᱾ ᱵᱟᱦ, ᱟᱹᱰᱤ ᱜᱚᱨᱚᱵᱽ ᱨᱮᱱᱟᱜ ᱠᱟᱛᱷᱟ ᱠᱟᱱᱟ ᱵᱟᱹᱵᱩ, ᱟᱹᱰᱤ ᱜᱚᱨᱚᱵᱽ ᱨᱮᱱᱟᱜ ᱠᱟᱛᱷᱟ᱾ ᱫᱮᱞᱟ ᱵᱟᱹᱵᱩ, ᱫᱮᱞᱟ, ᱤᱧᱟᱹᱜ ᱠᱚᱲᱟᱢ ᱠᱚᱞᱮ ᱨᱮ ᱦᱮᱡ ᱞᱮᱱ ᱢᱮ, ᱫᱮᱞᱟ᱾ ᱵᱟᱦ, ᱵᱟᱦ, ᱟᱹᱰᱤ ᱨᱮᱭᱟᱲᱤᱧ ᱵᱩᱡᱷᱟᱹᱣ ᱠᱮᱫᱟ ᱭᱟ, ᱟᱹᱰᱤ ᱨᱮᱭᱟᱲᱤᱧ ᱵᱩᱡᱷᱟᱹᱣ ᱠᱮᱫᱟ᱾ ᱢᱮᱱᱠᱷᱟᱱ ᱟᱨᱚ ᱨᱮᱭᱟᱲᱤᱧ ᱵᱩᱡᱷᱟᱹᱣ ᱠᱮᱫᱟ ᱭᱟ᱾ ᱛᱮᱦᱮᱧ ᱟᱢ ᱱᱩᱱ ᱢᱟᱨᱟᱝ ᱠᱷᱮᱞᱳᱰᱤᱭᱟᱹ ᱦᱩᱭ ᱠᱟᱛᱮ, ᱭᱟ, ᱯᱟᱹᱣᱨᱟᱹ ᱧᱩ ᱠᱟᱛᱮ ᱚᱲᱟᱜ ᱮᱢ ᱨᱩᱣᱟᱹᱲ ᱦᱤᱡᱩᱜ ᱠᱟᱱᱟ᱾ ᱪᱷᱤ, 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 ᱪᱷᱤ᱾ ᱢᱮᱱᱠᱷᱟᱱ ᱟᱢ ᱡᱟᱦᱟᱸ ᱰᱨᱮᱥ ᱮᱢ ᱦᱚᱨᱚᱜ ᱟᱠᱟᱫ, ᱱᱚᱣᱟ ᱫᱚ ᱚᱠᱚᱭ ᱥᱟᱯᱷᱟᱭ ᱛᱟᱢᱟ ᱭᱟ ᱵᱟᱹᱵᱩ? ᱤᱧ ᱟᱭᱳ ᱜᱚᱢᱠᱮ᱾ ᱟᱢ ᱟᱭᱳ? ᱦᱮᱸ᱾ ᱟᱢ ᱟᱭᱳ? ᱢᱮᱱᱠᱷᱟᱱ ᱟᱢᱟᱜ ᱨᱳᱡᱽᱜᱟᱨ ᱨᱮᱱᱟᱜ 500 ᱴᱟᱠᱟ ᱢᱤᱫ ᱫᱤᱱ ᱜᱟᱱ ᱟᱢ ᱟᱭᱳ ᱛᱤᱨᱮ ᱮᱢ ᱠᱟᱛᱮ ᱢᱮᱱ ᱫᱟᱲᱮ ᱟᱠᱟᱫᱮᱭᱟ, "ᱱᱮ ᱟᱭᱳ, 500 ᱴᱟᱠᱟ, ᱱᱚᱣᱟ ᱫᱚ ᱜᱷᱟᱨᱚᱸᱡᱽ ᱠᱟᱹᱢᱤ ᱨᱮ ᱞᱟᱜᱟᱜᱼᱟ" ᱢᱮᱱᱛᱮ? ᱵᱟᱝ ᱭᱟ ᱵᱟᱹᱵᱩ, ᱵᱟᱝ᱾ ᱚᱱᱟ ᱫᱟᱲᱮ ᱫᱚ ᱵᱟᱹᱱᱩᱜ ᱛᱟᱢᱟ ᱭᱟ, ᱚᱱᱟ ᱫᱟᱲᱮ ᱫᱚ ᱵᱟᱹᱱᱩᱜ ᱛᱟᱢᱟ᱾ ᱟᱢ ᱫᱚ ᱟᱢᱟᱜ ᱩᱢᱮᱨ ᱨᱮᱱᱟᱜ ᱦᱟᱹᱥᱤ ᱯᱷᱩᱨᱛᱤ ᱱᱚᱣᱟ ᱜᱮᱢ ᱩᱭᱦᱟᱹᱨ ᱵᱷᱟᱵᱽᱱᱟ ᱟᱠᱟᱫᱼᱟ᱾ ᱢᱮᱱᱠᱷᱟᱱ ᱟᱢ ᱟᱭᱳ ᱵᱟᱵᱟ ᱠᱟᱛᱷᱟ ᱫᱚ ᱢᱤᱫ ᱫᱷᱟᱣ ᱵᱟᱢ ᱩᱭᱦᱟᱹᱨ ᱟᱠᱟᱫᱟ ᱭᱟ ᱵᱟᱹᱵᱩ, ᱢᱤᱫ ᱫᱷᱟᱣ ᱵᱟᱢ ᱩᱭᱦᱟᱹᱨ ᱟᱠᱟᱫᱟ᱾ ᱤᱧ ᱨᱮᱱ ᱡᱩᱣᱟᱹᱱ ᱯᱟᱹᱴᱷᱩᱣᱟᱹ ᱢᱟᱹᱭ ᱵᱟᱹᱵᱩ ᱛᱟᱠᱚ, ᱤᱧ ᱨᱮᱱ ᱥᱚᱨᱮᱥ ᱯᱷᱩᱴᱵᱚᱞ ᱠᱷᱮᱞᱳᱰᱤᱭᱟᱹ ᱠᱚ, ᱟᱹᱰᱤ ᱱᱟᱯᱟᱭ ᱯᱮ ᱠᱟᱹᱢᱤ ᱠᱟᱱᱟ ᱭᱟ, ᱟᱹᱰᱤ ᱱᱟᱯᱟᱭ ᱯᱮ ᱠᱟᱹᱢᱤ ᱠᱟᱱᱟ᱾ ᱟᱯᱮᱭᱟᱜ ᱠᱟᱹᱢᱤ ᱧᱮᱞᱛᱮ ᱜᱚᱨᱚᱵᱽ ᱛᱮ ᱞᱟᱸᱫᱟ ᱥᱟᱱᱟᱧ ᱠᱟᱱᱟ᱾ ᱜᱚᱢᱠᱮ, ᱟᱞᱮ ᱫᱚ ᱤᱠᱟᱹ ᱠᱟᱞᱮ ᱢᱮ ᱜᱚᱢᱠᱮ, ᱟᱞᱮ ᱫᱚ ᱤᱠᱟᱹ ᱠᱟᱞᱮ ᱢᱮ᱾ ᱯᱮᱭᱟ, ᱮ ᱵᱟᱹᱵᱩ, ᱮ ᱵᱮᱨᱮᱫ ᱯᱮᱭᱟ, ᱮ ᱛᱮ ᱵᱷᱤᱸᱫᱟᱹᱲᱤᱧ ᱫᱚ ᱯᱮᱭᱟ ᱱᱚᱝᱠᱟ ᱨᱮᱫᱚ᱾ ᱮ ᱵᱟᱹᱭ ᱛᱮ ᱵᱮᱨᱮᱫ ᱯᱮ, ᱵᱮᱨᱮᱫ ᱯᱮ, ᱵᱮᱨᱮᱫ ᱯᱮ᱾ ᱮ ᱵᱟᱵᱟ ᱨᱮ᱾ ᱮᱭᱟ ᱵᱟᱹᱵᱩ, ᱢᱟᱹᱱᱢᱤ ᱫᱚ ᱤᱠᱟᱹ ᱛᱮᱱ ᱠᱚ ᱪᱤᱞᱤ ᱠᱟᱱᱟ? ᱤᱠᱟᱹ ᱛᱚ ᱵᱚᱸᱜᱟ ᱵᱩᱨᱩ ᱠᱚ ᱮᱢᱚᱜᱼᱟ᱾ ᱦᱤᱲᱤᱡ ᱡᱚᱠᱷᱚᱱ ᱯᱮ ᱥᱩᱫᱷᱨᱟᱹᱣ ᱞᱟᱹᱜᱤᱫᱚᱜ ᱠᱟᱱᱟ, ᱮᱱᱠᱷᱟᱱ ᱫᱟᱣ ᱫᱚ ᱢᱮᱱᱟᱜ ᱛᱟᱯᱮᱭᱟ ᱵᱟᱹᱵᱩ, ᱫᱟᱣ ᱫᱚ ᱢᱮᱱᱟᱜᱼᱟ᱾ ᱟᱯᱮ ᱫᱚ ᱟᱯᱮᱭᱟᱜ ᱚᱲᱟᱜ ᱛᱮ ᱨᱩᱣᱟᱹᱲ ᱯᱮ, ᱟᱯᱮ ᱴᱷᱮᱱ, ᱟᱯᱮ ᱨᱮᱱ ᱟᱭᱳ ᱵᱟᱵᱟ ᱴᱷᱮᱱ ᱥᱮᱱ ᱠᱟᱛᱮ ᱤᱠᱟᱹ ᱠᱚᱭ ᱯᱮ᱾ ᱮᱭᱟ, ᱩᱱᱠᱩ ᱡᱩᱫᱤ ᱠᱚ ᱤᱠᱟᱹ ᱯᱮᱭᱟ, ᱮᱱᱠᱷᱟᱱ ᱜᱮ ᱵᱩᱜᱤᱭᱟ᱾ ᱪᱮᱫᱟᱜ ᱵᱟᱝ ᱥᱮ ᱩᱱᱠᱩ ᱜᱮᱛᱚ ᱵᱚᱸᱜᱟ ᱵᱩᱨᱩ ᱫᱚᱭᱟ, ᱩᱱᱠᱩ ᱜᱮ ᱵᱚᱸᱜᱟ ᱵᱩᱨᱩ ᱫᱚ᱾ ᱚᱱᱚᱞᱤᱭᱟᱹ ᱜᱚᱢᱠᱮ᱾ ᱦᱳᱭ ᱜᱚᱢᱠᱮ, ᱡᱚᱦᱟᱨ ᱜᱮ᱾ ᱛᱮᱦᱮᱧ ᱟᱵᱮᱱ ᱨᱮᱱ ᱡᱩᱣᱟᱹᱱ ᱯᱟᱹᱴᱷᱩᱣᱟᱹ ᱢᱟᱹᱭ ᱵᱟᱹᱵᱩ ᱛᱟᱠᱚ ᱠᱚ ᱴᱮᱦᱟᱲ ᱵᱤᱦᱟᱹᱲ ᱵᱟᱲᱟᱭ ᱠᱟᱱᱟ᱾ ᱢᱟ ᱵᱟᱜᱟᱣ ᱠᱚᱵᱮᱱ, ᱢᱟ ᱥᱟᱢᱴᱟᱣ ᱠᱚᱵᱮᱱ, ᱟᱨ ᱟᱵᱮᱱ ᱪᱮᱛᱟᱱ ᱡᱟᱦᱟᱸ ᱠᱟᱹᱭ ᱦᱩᱭ ᱠᱟᱱ, ᱩᱱᱠᱩ ᱦᱩᱭ ᱠᱟᱛᱮ ᱟᱹᱞᱤᱧ ᱜᱮ ᱤᱠᱟᱹ ᱞᱤᱧ ᱠᱚᱭ ᱠᱟᱱᱟ᱾ ᱜᱚᱢᱠᱮ, ᱜᱚᱢᱠᱮ, ᱡᱚᱦᱟᱨ ᱜᱮ᱾ ᱟᱞᱮ ᱫᱚ ᱤᱠᱟᱹ ᱠᱟᱞᱮ ᱢᱮ ᱜᱚᱢᱠᱮ᱾ ᱡᱚᱦᱟᱨ ᱜᱮ᱾ ᱜᱚᱢᱠᱮ, ᱟᱢ ᱱᱚᱣᱟ ᱢᱳᱲ ᱛᱟᱞᱟ ᱰᱟᱦᱟᱨ ᱪᱮᱛᱟᱱ ᱨᱮ ᱡᱟᱦᱟᱸ ᱟᱵᱚ ᱥᱟᱱᱛᱟᱲ ᱡᱩᱣᱟᱹᱱ ᱠᱚ ᱥᱮᱪᱮᱫ ᱥᱤᱠᱷᱱᱟᱹᱛ ᱢᱟᱨᱥᱟᱞ ᱰᱟᱦᱟᱨ ᱵᱮᱱ ᱩᱫᱩᱜ ᱟᱠᱚᱣᱟ, ᱟᱹᱞᱤᱧ ᱡᱟᱹᱱᱤᱡ ᱱᱚᱣᱟ ᱢᱟᱨᱥᱟᱞ ᱰᱟᱦᱟᱨ ᱯᱚᱛᱨᱤᱠᱟ ᱛᱮ ᱵᱟᱹᱞᱤᱧ ᱩᱫᱩᱜ ᱫᱟᱲᱮ ᱟᱠᱟᱫ ᱠᱚᱣᱟ, ᱵᱟᱹᱞᱤᱧ ᱮᱢ ᱫᱟᱲᱮ ᱟᱠᱟᱫ ᱠᱚᱣᱟ᱾ ᱚᱱᱟ ᱦᱚᱛᱮᱡ ᱛᱮ ᱟᱹᱞᱤᱧ ᱯᱟᱦᱴᱟ ᱠᱷᱚᱱ ᱥᱮ ᱤᱧ ᱯᱟᱦᱴᱟ ᱠᱷᱚᱱ ᱥᱟᱭ ᱥᱟᱭ ᱡᱚᱦᱟᱨ ᱜᱚᱢᱠᱮ, ᱥᱟᱭ ᱥᱟᱭ ᱡᱚᱦᱟᱨ᱾ ᱚᱱᱚᱞᱤᱭᱟᱹ ᱜᱚᱢᱠᱮ, ᱦᱳᱭ᱾ ᱫᱮ ᱟᱵᱮᱱᱟᱜ ᱥᱤᱨᱡᱟᱹᱣ ᱥᱟᱠᱟᱢ ᱱᱩᱠᱩ ᱢᱟᱹᱭ ᱵᱟᱹᱵᱩ ᱛᱟᱠᱚ ᱦᱟᱹᱴᱤᱧ ᱟᱠᱚ ᱵᱤᱱ᱾ ᱴᱷᱤᱠ ᱟᱪᱷᱮ᱾ ᱮᱭᱟ ᱵᱟᱹᱵᱩ, ᱯᱟᱲᱦᱟᱜ ᱯᱮᱭᱟ, ᱯᱟᱲᱦᱟᱜ ᱯᱮ᱾ ᱯᱟᱲᱦᱟᱜ ᱠᱟᱹᱢᱤ ᱵᱮᱜᱚᱨ ᱫᱟᱢᱤ ᱠᱟᱹᱢᱤ ᱫᱚ ᱪᱮᱫ ᱦᱚᱸ ᱵᱟᱹᱱᱩᱜ ᱭᱟ᱾ ᱫᱩᱱᱤᱭᱟᱹ ᱨᱮ ᱫᱟᱢᱤ ᱠᱟᱹᱢᱤ ᱫᱚ ᱪᱮᱫ ᱦᱚᱸ ᱵᱟᱹᱱᱩᱜᱼᱟ᱾ ᱥᱮᱪᱮᱫ ᱥᱤᱠᱷᱱᱟᱹᱛ ᱛᱮ ᱟᱵᱚ ᱥᱟᱱᱛᱟᱲ ᱵᱚᱱ ᱛᱟᱭᱚᱢ ᱟᱠᱟᱱᱟ᱾ ᱛᱤᱱᱟᱹᱜ ᱪᱷᱟᱹᱛᱤᱠ ᱡᱟᱹᱛᱤ ᱠᱚ ᱨᱚᱲ ᱢᱟᱸᱜᱟᱞᱮᱫ ᱵᱚᱱᱟ᱾ ᱚᱱᱟᱛᱤᱧ ᱢᱮᱱᱟ, ᱮᱭᱟ ᱵᱟᱹᱵᱩ, ᱯᱟᱲᱦᱟᱜ ᱯᱮ, ᱢᱚᱱ ᱫᱤᱭᱮ ᱠᱩᱨᱩᱢᱩᱴᱩ ᱯᱟᱲᱦᱟᱜ ᱯᱮ᱾ ᱚᱱᱟᱛᱤᱧ ᱢᱮᱱᱟ, ᱴᱟᱠᱟᱢ ᱟᱫ ᱞᱮᱨᱮ ᱴᱟᱠᱟᱢ ᱧᱟᱢᱟ, ᱨᱩᱯᱮᱢ ᱡᱚᱛᱚᱱ ᱞᱮᱨᱮ ᱨᱩᱯᱮᱢ ᱧᱟᱢᱟ᱾ ᱟᱢᱟᱜ ᱪᱩᱨᱤᱛᱮᱢ ᱟᱫ ᱞᱮᱨᱮ ᱪᱩᱨᱤᱛ ᱫᱚ ᱛᱤᱥ ᱦᱚᱸ ᱵᱟᱢ ᱧᱟᱢᱟ ᱭᱟ ᱵᱟᱹᱵᱩ, ᱜᱚᱢᱠᱮ᱾ ᱪᱩᱨᱤᱛ ᱫᱚ ᱛᱤᱥ ᱦᱚᱸ ᱵᱟᱢ ᱧᱟᱢᱟ᱾ ᱚᱱᱟᱛᱤᱧ ᱢᱮᱱᱟ, ᱮ ᱜᱳ, ᱵᱷᱟᱨᱚᱛ ᱫᱤᱥᱚᱢ ᱨᱮᱱ ᱤᱧ ᱨᱮᱱ ᱩᱯᱰᱩᱞᱤᱭᱟᱹ ᱡᱩᱣᱟᱹᱱ ᱯᱟᱹᱴᱷᱩᱣᱟᱹ ᱢᱟᱹᱭ ᱵᱟᱹᱵᱩ ᱛᱟᱠᱚ, ᱜᱚᱢᱠᱮ᱾ ᱟᱯᱮ ᱴᱷᱮᱱ ᱤᱧᱟᱹᱜ ᱟᱹᱰᱤ ᱟᱥ ᱢᱮᱱᱟᱜ ᱟᱠᱟᱫ ᱛᱤᱧᱟᱹ᱾ ᱢᱩᱦᱤᱢᱤ ᱨᱮ ᱯᱟᱲᱟᱣ ᱟᱠᱟᱱ ᱥᱟᱱᱛᱟᱲ ᱥᱟᱶᱛᱟ, ᱜᱚᱢᱠᱮ᱾ ᱥᱟᱱᱛᱟᱲ ᱥᱟᱦᱮᱫ, ᱥᱟᱱᱛᱟᱲ ᱡᱟᱹᱛᱤ ᱯᱮ ᱛᱚᱨᱟᱣ ᱨᱟᱠᱟᱵᱟ᱾ ᱜᱚᱢᱠᱮ᱾ ᱟᱯᱮ ᱜᱮᱛᱚ ᱥᱟᱶᱛᱟ ᱰᱷᱚᱸᱜᱟ ᱨᱤᱱ ᱞᱟᱹᱣᱲᱤᱭᱟ᱾ ᱱᱟᱯᱟᱭ ᱥᱟᱺᱦᱤᱡ ᱯᱟᱲᱦᱟᱜ ᱯᱮ, ᱱᱟᱯᱟᱭ ᱥᱟᱺᱦᱤᱡ ᱠᱟᱹᱢᱤ ᱯᱮ, ᱜᱩᱱ ᱢᱟᱱᱟᱣ ᱢᱟᱱᱚᱛ ᱯᱮ, ᱟᱢᱟᱜ ᱥᱟᱶᱛᱟ ᱫᱩᱞᱟᱹᱲᱟᱜ ᱢᱮ, ᱱᱟᱯᱟᱭ ᱥᱟᱺᱦᱤᱡ ᱵᱮᱸᱜᱮᱫ ᱢᱟᱨᱥᱟᱞ ᱠᱟᱛᱮ ᱩᱨᱩᱢ ᱛᱟᱢ ᱦᱳ, ᱟᱢᱟᱜ ᱡᱟᱹᱛᱤ ᱨᱮᱱᱟᱜ, ᱟᱢᱟᱜ ᱥᱟᱶᱛᱟ ᱨᱮᱱᱟᱜ, ᱟᱢᱟᱜ ᱩᱢᱮᱨ ᱨᱮᱱᱟᱜ ᱢᱟᱨᱥᱟᱞ ᱰᱟᱦᱟᱨ᱾ ᱚᱞᱚ ᱪᱤᱠᱤ᱾ ᱪᱤᱠᱤᱛᱮ ᱫᱮᱥᱮᱱ ᱚᱞᱚᱜ ᱢᱮ, ᱡᱟᱱᱟᱢ ᱟᱲᱟᱝ ᱛᱮ ᱫᱮᱥᱮ ᱨᱚᱲ ᱢᱮ, ᱯᱟᱹᱨᱥᱤ ᱛᱟᱢ ᱫᱚᱢ ᱫᱩᱞᱟᱹᱲ ᱨᱮ ᱥᱮ ᱦᱚᱲ ᱠᱚ ᱞᱮᱠᱟ ᱫᱚᱢ ᱞᱟᱦᱟ᱾ ᱯᱟᱹᱨᱥᱤ ᱛᱟᱢ ᱫᱚᱢ ᱫᱩᱞᱟᱹᱲ ᱨᱮ ᱥᱮ ᱦᱚᱲ ᱠᱚ ᱞᱮᱠᱟ ᱫᱚᱢ ᱞᱟᱦᱟ᱾ ᱯᱟᱹᱨᱥᱤ ᱛᱟᱢ ᱫᱚᱢ ᱫᱩᱞᱟᱹᱲ ᱨᱮ ᱥᱮ ᱦᱚᱲ ᱠᱚ ᱞᱮᱠᱟ ᱫᱚᱢ ᱞᱟᱦᱟ᱾